ᱦᱮᱞᱳ᱾ ᱦᱮᱸ, ᱵᱚᱭᱦᱟ᱾ ᱦᱮᱸ ᱫᱟ, ᱥᱤᱸᱜᱟᱹᱲ ᱵᱮᱲᱟ ᱨᱮᱱᱟᱜ ᱥᱟᱱᱛᱟᱲ ᱡᱟᱹᱛᱤ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱳᱭ ᱵᱚᱭᱦᱟ, ᱥᱟᱹᱜᱩᱱ ᱟᱛᱟᱝ ᱫᱟᱨᱟᱢ ᱜᱮ᱾ ᱦᱮᱸ, ᱟᱫᱚ ᱢᱤᱫᱴᱟᱝ ᱛᱮᱦᱮᱧ ᱩᱲᱤᱥᱥᱟ ᱠᱷᱚᱱ ᱢᱤᱫᱴᱮᱱ ᱜᱚᱢᱠᱮ ᱦᱚᱲᱮ ᱯᱷᱳᱱ ᱟᱹᱫᱤᱧ ᱛᱟᱦᱮᱱᱟ ᱦᱳᱣᱟᱴᱥᱮᱯ ᱛᱮ, ᱵᱩᱡᱽ ᱫᱟᱢ? ᱟᱪᱪᱷᱟ, ᱟᱪᱪᱷᱟ᱾ ᱟᱫᱚ ᱦᱳᱣᱟᱴᱥᱮᱯ ᱛᱮ ᱯᱷᱳᱱ ᱠᱷᱟᱹᱛᱤᱨ ᱛᱮ ᱟᱫᱚ ᱨᱮᱠᱚᱨᱰ ᱜᱮ ᱵᱟᱹᱧ ᱨᱮᱠᱚᱨᱰ ᱫᱟ, ᱵᱟᱨ ᱯᱮ ᱫᱷᱟᱣ ᱯᱷᱳᱱ ᱫᱟ ᱠᱷᱟᱹᱞᱤ ᱦᱳᱣᱟᱴᱥᱮᱯ ᱛᱮᱜᱮ, ᱤᱭᱟᱹ ᱛᱮᱜᱮ ᱟᱫᱚᱧ ᱯᱷᱳᱱ ᱠᱮᱫᱟᱭᱟ᱾ ᱦᱮᱸ, ᱦᱮᱸ, ᱦᱮᱸ᱾ ᱟᱫᱚ ᱩᱱᱤ ᱢᱤᱫᱴᱮᱱ ᱟᱹᱰᱤ ᱜᱷᱟᱹᱲᱤᱡ ᱜᱟᱞᱢᱟᱨᱟᱣ ᱠᱮᱫᱟᱞᱤᱧ, ᱯᱨᱟᱭ 20-30 ᱢᱤᱱᱤᱴ ᱞᱮᱠᱟ, ᱟᱫᱚ ᱵᱟᱹᱧ ᱨᱮᱠᱚᱨᱰ ᱫᱟᱲᱮᱭᱟᱜ ᱛᱟᱭᱟ᱾ ᱟᱪᱪᱷᱟ, ᱟᱪᱪᱷᱟ᱾ ᱦᱮᱸ, ᱟᱫᱚ ᱡᱟᱨ ᱡᱚᱱᱱᱮ ᱛᱮ ᱵᱟᱠᱷᱟᱱ ᱩᱱᱤᱭᱟᱜ ᱨᱮᱠᱚᱨᱰ ᱟᱲᱟᱜ ᱞᱮᱠᱷᱟᱱ ᱟᱨᱚ ᱟᱵᱚᱨᱮᱱ ᱥᱟᱹᱨᱤ ᱥᱟᱨᱱᱟ ᱥᱟᱱᱛᱟᱲ ᱵᱚᱭᱦᱟ ᱠᱚ ᱟᱨᱚ ᱵᱷᱟᱹᱞᱤ ᱵᱚᱱ ᱵᱩᱡᱽ ᱠᱮᱭᱟ᱾ ᱟᱫᱚ ᱩᱱᱤᱭᱟᱜ ᱢᱮᱱ ᱫᱚ ᱱᱚᱝᱠᱟ, ᱢᱮᱱᱫᱟᱭ, ᱟᱞᱮ ᱦᱚᱸ ᱥᱟᱹᱨᱤ ᱫᱷᱚᱨᱚᱢ ᱥᱟᱱᱛᱟᱲ ᱠᱟᱱ ᱜᱮᱭᱟᱞᱮ᱾ ᱛᱚ ᱢᱮᱱᱫᱟᱭ, ᱟᱞᱮ ᱱᱚᱛᱮ ᱨᱮᱦᱚᱸ ᱥᱟᱱᱛᱟᱲ ᱫᱚ ᱠᱤᱪᱷᱩ ᱫᱚ ᱱᱤᱛᱚᱜ ᱫᱚᱠᱚ ᱵᱩᱡᱽ ᱠᱟᱫᱟ ᱡᱮ ᱢᱩᱱᱰᱟᱹ ᱡᱟᱹᱛᱤᱭᱟᱜ ᱫᱷᱚᱨᱚᱢ ᱜᱮ ᱥᱟᱨᱱᱟ ᱫᱷᱚᱨᱚᱢ ᱫᱚ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱩᱱᱤ ᱢᱮᱱᱫᱟ, ᱟᱞᱮ ᱱᱚᱛᱮ ᱨᱮ ᱠᱤᱪᱷᱩ ᱦᱚᱲ ᱢᱟᱱᱮ ᱢᱩᱱᱰᱟᱹ ᱡᱟᱹᱛᱤ ᱴᱷᱮᱡ ᱠᱚ ᱱᱟᱹᱭᱦᱟᱹᱨ ᱟᱠᱟᱫᱟ᱾ ᱦᱮᱸ, ᱢᱟᱱᱮ ᱚᱱᱟ ᱠᱟᱨᱚᱱ ᱛᱮᱜᱮ ᱪᱮᱞᱮᱫ ᱟᱵᱚ ᱥᱟᱱᱛᱟᱲ ᱫᱚ ᱥᱚᱨᱟᱥᱚᱨᱤ ᱥᱟᱨᱱᱟ ᱵᱟᱠᱚ ᱞᱟᱹᱭ ᱫᱟᱲᱮᱭᱟᱜ ᱠᱟᱱᱟ, ᱠᱤᱪᱷᱩ ᱡᱩᱠᱛᱤ ᱟᱛᱮᱫ ᱥᱟᱱᱛᱟᱲ ᱥᱟᱹᱨᱤ ᱫᱷᱚᱨᱚᱢ ᱨᱮᱱ ᱦᱚᱲ ᱢᱟᱱᱮ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱠᱚ ᱠᱚᱱᱵᱷᱟᱨᱴ ᱮᱫ ᱠᱚᱣᱟ᱾ ᱟᱪᱪᱷᱟ, ᱟᱪᱪᱷᱟ᱾ ᱦᱮᱸ, ᱟᱫᱚ ᱱᱚᱜᱼᱚ ᱱᱟ ᱤᱫᱤ ᱠᱟᱛᱮ ᱟᱢ ᱪᱮᱫ ᱮᱢ ᱢᱮᱱᱟ? ᱱᱚᱣᱟ ᱫᱚ ᱡᱩᱠᱛᱤ ᱠᱟᱱᱟ, ᱟᱞᱟᱝ ᱫᱚ ᱫᱷᱚᱨᱚᱢ ᱫᱚ ᱡᱮ ᱥᱟᱨᱱᱟ ᱫᱚ ᱵᱟᱹᱲᱤᱡᱼᱟ ᱥᱮ ᱥᱟᱨᱱᱟ ᱫᱚ ᱢᱟᱱᱮ ᱤᱭᱟᱹ ᱫᱚ ᱵᱟᱝ, ᱢᱟᱱᱮ ᱡᱟᱦᱟᱸ ᱦᱚᱲ ᱩᱱᱤᱭᱮ ᱯᱷᱳᱱ ᱞᱮᱫᱟ, ᱡᱮ ᱢᱮᱱᱫᱟ ᱚᱱᱟ ᱫᱚ ᱚᱱᱮ ᱚᱱᱠᱟᱭ ᱞᱟᱹᱭᱫᱟ ᱡᱮ ᱱᱚᱣᱟ ᱫᱚ ᱢᱩᱱᱰᱟᱹ ᱡᱟᱹᱛᱤ, ᱟᱞᱮ ᱦᱚᱸᱞᱮ ᱵᱩᱡᱷᱟᱹᱣ ᱧᱟᱢ ᱠᱟᱫᱟ ᱱᱚᱣᱟ ᱫᱚ ᱢᱩᱱᱰᱟᱹ ᱡᱟᱹᱛᱤᱭᱟᱜ ᱥᱟᱨᱱᱟ ᱫᱷᱚᱨᱚᱢ ᱠᱟᱱᱟ᱾ ᱛᱚ ᱟᱫᱚ ᱟᱞᱮ ᱱᱚᱣᱟ ᱩᱲᱤᱥᱥᱟ, ᱡᱷᱟᱲᱠᱷᱚᱸᱰ, ᱵᱤᱦᱟᱨ ᱠᱚᱨᱮᱱ ᱥᱟᱱᱛᱟᱲ ᱫᱚ ᱢᱟᱱᱮ ᱠᱤᱪᱷᱩ ᱢᱩᱱᱰᱟᱹ ᱡᱟᱹᱛᱤ ᱴᱷᱮᱡ ᱠᱚ ᱱᱟᱹᱭᱦᱟᱹᱨ ᱵᱟᱲᱟ ᱟᱠᱟᱫ ᱠᱷᱟᱹᱛᱤᱨ ᱛᱮ ᱟᱫᱚ ᱥᱚᱨᱟᱥᱚᱨᱤ ᱵᱟᱠᱚ ᱞᱟᱹᱭ ᱫᱟᱲᱮᱭᱟᱜ ᱠᱟᱱᱟ ᱡᱮ ᱱᱚᱣᱟ ᱫᱚ ᱢᱟᱱᱮ ᱢᱩᱱᱰᱟᱹ ᱡᱟᱹᱛᱤᱭᱟᱜ ᱫᱷᱚᱨᱚᱢ ᱠᱟᱱᱟ᱾ ᱛᱚ ᱟᱹᱫᱤᱵᱟᱹᱥᱤ ᱧᱩᱛᱩᱢ ᱠᱟᱛᱮ ᱥᱟᱨᱱᱟ ᱠᱚ ᱞᱟᱹᱭᱫᱟ ᱟᱨ ᱠᱤᱪᱷᱩ ᱡᱩᱠᱛᱤ ᱮᱢ ᱠᱟᱛᱮ ᱠᱩᱲᱤ ᱫᱚ ᱥᱟᱨ ᱫᱚ ᱥᱟᱨᱱᱟ ᱠᱚ ᱢᱮᱱᱟ, ᱚᱱᱟᱛᱮ ᱥᱟᱨᱱᱟ ᱫᱷᱚᱨᱚᱢ, ᱚᱱᱟ ᱠᱚᱠᱚ ᱢᱮᱱ ᱠᱟᱛᱮ ᱡᱮ ᱚᱱᱟ ᱥᱟᱱᱛᱟᱲ ᱡᱟᱹᱛᱤ ᱥᱟᱹᱨᱤ ᱫᱷᱚᱨᱚᱢ ᱠᱷᱚᱡ ᱢᱟᱱᱮ ᱢᱩᱱᱰᱟᱹ ᱡᱟᱹᱛᱤ ᱥᱮ ᱟᱹᱫᱤᱵᱟᱹᱥᱤ ᱧᱩᱛᱩᱢ ᱠᱟᱛᱮ ᱥᱟᱨᱱᱟ ᱫᱷᱚᱨᱚᱢ ᱨᱮᱠᱚ ᱠᱚᱱᱵᱷᱟᱨᱴ ᱮᱫ ᱠᱚᱣᱟ, ᱚᱱᱮ ᱢᱩᱱᱰᱟᱹ ᱡᱟᱹᱛᱤ ᱴᱷᱮᱡ ᱠᱚ ᱱᱟᱹᱭᱦᱟᱹᱨ ᱠᱟᱫᱟ ᱢᱮᱱᱛᱮ, ᱱᱚᱜᱼᱚ ᱱᱚᱝᱠᱟ ᱮᱱᱟᱝ ᱜᱟᱞᱢᱟᱨᱟᱣ ᱞᱟᱹᱭ ᱠᱮᱜᱼᱟ᱾ ᱟᱫᱚ ᱚᱱᱮ ᱚᱱᱟᱜᱮ, ᱟᱞᱟᱝᱟᱜ ᱫᱚ ᱥᱟᱨᱱᱟ ᱨᱮᱦᱚᱸ ᱨᱟᱹᱜᱤ ᱟᱹᱲᱤᱥ ᱫᱚ ᱵᱟᱹᱱᱩᱜᱼᱟ, ᱥᱟᱹᱨᱤ ᱨᱮᱦᱚᱸ ᱵᱟᱝ, ᱵᱤᱫᱤᱱ ᱨᱮᱦᱚᱸ ᱵᱟᱝ, ᱟᱹᱫᱤᱵᱟᱹᱥᱤ ᱵᱟᱝ, ᱡᱚᱛᱚ ᱜᱮ ᱫᱷᱚᱨᱚᱢ ᱠᱟᱱᱟ, ᱮᱲᱮ ᱛᱚ ᱟᱨ ᱵᱟᱝ ᱠᱟᱱᱟ, ᱥᱟᱹᱨᱤ ᱠᱟᱱ ᱜᱮᱭᱟ᱾ ᱠᱤᱱᱛᱩ ᱱᱚᱜᱼᱚᱭ ᱡᱮ ᱦᱚᱲ ᱴᱷᱮᱱ ᱠᱷᱚᱱ ᱡᱟᱦᱟᱸ ᱠᱟᱛᱷᱟ ᱨᱟᱠᱟᱵ ᱠᱟᱱᱟ, ᱦᱮᱸ, ᱱᱚᱜᱼᱚ ᱱᱟ ᱠᱚ ᱤᱫᱤ ᱠᱟᱛᱮ ᱟᱢᱟᱜ ᱛᱤᱱᱟᱹᱜ ᱟᱭ ᱩᱢᱟᱹᱨ ᱨᱮ ᱢᱮᱱᱟᱜᱼᱟ? ᱡᱚᱦᱟᱨ ᱜᱚᱸᱥᱟᱭ ᱢᱟᱨᱟᱝ ᱵᱩᱨᱩ, ᱤᱧ ᱜᱮ ᱯᱨᱚᱥᱟᱱᱛᱚ ᱠᱩᱢᱟᱨ ᱥᱚᱨᱮᱱ᱾ ᱫᱤᱥᱚᱢ ᱡᱟᱠ ᱨᱮᱱ ᱟᱸᱡᱚᱢᱤᱭᱟᱹ ᱠᱚ, ᱧᱮᱧᱮᱞᱤᱭᱟᱹ ᱠᱚ, ᱥᱟᱱᱟᱢ ᱞᱟᱹᱴᱩ ᱵᱟ ᱛᱟᱠᱚ ᱴᱷᱮᱱ, ᱞᱟᱹᱴᱩ ᱫᱟᱫᱟ ᱛᱟᱠᱚ ᱴᱷᱮᱱ ᱤᱧᱟᱹᱜ ᱥᱟᱺᱜᱤᱧ ᱫᱤᱥᱚᱢ ᱨᱮᱱᱟᱜ ᱚᱛ ᱡᱟᱯᱟᱜ ᱜᱚᱰ ᱡᱚᱦᱟᱨ᱾ ᱟᱨ ᱠᱟᱹᱴᱤᱡ ᱠᱟᱹᱴᱤᱡ ᱢᱟᱹᱭ ᱵᱟᱹᱵᱩ ᱛᱟᱹᱠᱤᱱ ᱞᱟᱹᱜᱤᱫ ᱛᱟᱦᱮᱸᱭᱮᱱᱟ ᱤᱧᱟᱹᱜ ᱥᱟᱺᱜᱤᱧ ᱫᱤᱥᱚᱢ ᱠᱷᱚᱱ ᱛᱷᱩᱢ ᱟᱥᱤᱥ᱾ ᱛᱚᱵᱮ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱡᱟᱦᱟᱸ ᱟᱢᱮᱢ ᱢᱮᱱ ᱠᱮᱜᱼᱟ, ᱚᱱᱟ ᱨᱮᱱᱟᱜ ᱛᱮᱞᱟ ᱡᱟᱦᱟᱸ, ᱢᱟᱱᱮ ᱛᱮᱞᱟ ᱤᱧ ᱮᱢᱚᱜ ᱞᱟᱹᱜᱤᱫᱚᱜ ᱠᱟᱱᱟ, ᱚᱱᱟ ᱫᱚ ᱠᱟᱛᱷᱟ ᱫᱚ ᱱᱚᱝᱠᱟ ᱠᱟᱱᱟ ᱡᱮ ᱯᱷᱟᱨᱪᱟ ᱯᱷᱟᱨᱪᱤ ᱠᱟᱛᱷᱟ ᱫᱚ ᱱᱚᱝᱠᱟ ᱜᱮ ᱠᱟᱱᱟ, ᱡᱚᱱᱛᱚᱨ ᱢᱚᱱᱛᱚᱨ ᱨᱮ ᱫᱮᱵᱽ ᱠᱩᱢᱟᱨ ᱫᱷᱟᱱ ᱩᱱᱤ ᱮᱠᱫᱚᱢ ᱟᱭᱟᱜ ᱠᱚᱲᱟᱢ ᱨᱮ ᱛᱤ ᱴᱷᱩᱠᱟᱹᱣ ᱠᱟᱛᱮ ᱨᱚᱲ ᱟᱠᱟᱫᱟᱭ᱾ ᱛᱚᱠᱷᱚᱱ ᱚᱱᱟ ᱡᱚᱠᱷᱚᱱ ᱤᱧ ᱛᱟᱦᱮᱸ ᱞᱮᱱᱟ, ᱛᱚᱠᱷᱚᱱᱤᱧ ᱟᱸᱡᱚᱢ ᱟᱠᱟᱫᱮᱭᱟ, ᱞᱟᱹᱭ ᱟᱠᱟᱫᱟᱭ ᱡᱚᱱᱛᱚᱨ ᱢᱚᱱᱛᱚᱨ ᱨᱮ ᱡᱮ ᱥᱟᱨᱱᱟ ᱫᱷᱚᱨᱚᱢ ᱫᱚ ᱟᱞᱮᱭᱟᱜ ᱠᱟᱱᱟ ᱢᱮᱱᱛᱮ ᱟᱡ ᱫᱮᱵᱽ ᱠᱩᱢᱟᱨ ᱫᱷᱟᱱ ᱱᱤᱡᱮ ᱞᱟᱹᱭ ᱟᱠᱟᱫᱟᱭ᱾ 28 ᱯᱷᱮᱵᱽᱨᱩᱣᱟᱨᱤ ᱨᱮ᱾ ᱦᱮᱸ, 28 ᱯᱷᱮᱵᱽᱨᱩᱣᱟᱨᱤ ᱨᱮ᱾ ᱵᱚᱞᱮ ᱱᱚᱣᱟ ᱛᱟᱞᱟ ᱛᱮᱜᱮ ᱟᱨᱚ ᱯᱩᱥᱴᱟᱹᱣ ᱥᱟᱺᱦᱤᱡ ᱵᱟᱲᱟᱭ ᱧᱟᱢ ᱟᱠᱟᱱᱟ ᱡᱮ ᱥᱟᱨᱱᱟ ᱫᱷᱚᱨᱚᱢ ᱫᱚ ᱢᱩᱱᱰᱟᱹᱨᱤ ᱫᱷᱚᱨᱚᱢ ᱠᱟᱱᱟ ᱢᱮᱱᱛᱮ᱾ ᱟᱨᱦᱚᱸ ᱩᱱᱠᱩ ᱴᱷᱮᱡ ᱛᱩᱢᱟᱹᱞ ᱟᱠᱟᱱᱟ ᱠᱟᱛᱷᱟ ᱠᱚ ᱡᱮ ᱩᱱᱠᱩ ᱨᱮᱱ ᱢᱟᱱᱮ ᱵᱚᱝᱥᱚ ᱫᱚ, ᱢᱟᱱᱮ ᱡᱟᱦᱟᱸ ᱠᱚ ᱢᱮᱛᱟᱜ ᱠᱟᱱᱟ ᱥᱮ, ᱢᱟᱱᱮ ᱥᱤᱨᱡᱚᱱ ᱵᱚᱝᱥᱚ ᱡᱟᱦᱟᱸ ᱴᱷᱮᱱ ᱯᱷᱮᱰᱟᱛ ᱠᱟᱱ ᱛᱟᱠᱚᱣᱟ, ᱩᱱᱠᱩ ᱨᱮᱱ ᱫᱚ ᱠᱟᱱᱟ ᱠᱚ ᱵᱟᱝᱢᱟ ᱞᱩᱴᱠᱩ ᱦᱟᱲᱟᱢ ᱟᱨ ᱞᱩᱴᱠᱩ ᱵᱩᱰᱷᱤ᱾ ᱟᱨ ᱡᱟᱦᱟᱸ ᱟᱵᱚ ᱛᱮᱦᱮᱧ ᱵᱚᱱ ᱵᱟᱲᱟᱭ ᱧᱟᱢ ᱫᱟᱲᱮ ᱠᱟᱣᱫᱟ, ᱩᱱᱠᱩ ᱟᱵᱚ ᱡᱮᱢᱚᱱ ᱵᱚᱱ ᱢᱮᱱᱫᱟ ᱡᱟᱦᱮᱨ ᱛᱷᱟᱱ, ᱩᱱᱠᱩ ᱫᱚᱠᱚ ᱢᱮᱛᱟᱜ ᱠᱟᱱᱟ ᱥᱟᱨᱱᱟ ᱥᱛᱷᱚᱞ᱾ ᱟᱨ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱡᱟᱦᱟᱸ ᱞᱮᱠᱟ ᱵᱚᱱ ᱨᱚᱲ ᱠᱟᱱᱟ, ᱩᱱᱠᱩ ᱫᱚᱠᱚ ᱢᱮᱢᱮᱱ ᱠᱟᱱᱟ ᱫᱷᱚᱨᱢᱮᱥ ᱟᱨ ᱥᱟᱨᱱᱟ ᱢᱟᱭᱭᱟ᱾ ᱵᱤᱥᱚᱭ ᱫᱚ ᱦᱩᱭᱩᱜ ᱠᱟᱱᱟ ᱱᱚᱝᱠᱟ, ᱡᱮ ᱠᱟᱛᱷᱟ ᱫᱚ ᱦᱩᱭᱩᱜ ᱠᱟᱱᱟ ᱱᱚᱝᱠᱟ, ᱛᱤᱦᱤᱧ ᱡᱟᱦᱟᱸ ᱠᱟᱛᱷᱟ ᱴᱤᱠᱟᱹᱨᱟᱢ ᱵᱟᱹᱵᱩ ᱟᱢᱮᱢ ᱥᱟᱢᱟᱝ ᱠᱟᱫᱟ, ᱡᱟᱦᱟᱸ ᱠᱟᱛᱷᱟ ᱧᱟᱢ ᱟᱠᱟᱫ ᱫᱚ ᱢᱤᱫ ᱯᱮᱲᱟ ᱦᱚᱲ ᱴᱷᱮᱱ ᱠᱷᱚᱱ, ᱚᱱᱟ ᱠᱟᱛᱷᱟ ᱫᱚ ᱦᱩᱭᱩᱜ ᱠᱟᱱᱟ ᱱᱚᱝᱠᱟ, ᱡᱟᱦᱟᱸ ᱫᱚ ᱛᱤᱦᱤᱧ ᱟᱵᱚᱨᱮᱱ ᱦᱚᱲ ᱦᱚᱯᱚᱱ ᱠᱚ, ᱢᱟᱱᱮ ᱦᱚᱲ ᱦᱚᱯᱚᱱ ᱠᱚ, ᱥᱟᱱᱛᱟᱲ ᱦᱚᱯᱚᱱ ᱠᱚ, ᱛᱤᱦᱤᱧ ᱡᱟᱦᱟᱸᱭ ᱠᱚ ᱢᱩᱱᱰᱟᱹ ᱚᱲᱟᱜ ᱨᱮᱠᱚ ᱱᱟᱹᱭᱦᱟᱹᱨ ᱟᱠᱟᱫᱟ, ᱥᱟᱵᱷᱟᱵᱤᱠ ᱠᱟᱨᱚᱱᱮ ᱟᱡ ᱢᱟᱭ ᱟᱫ ᱮᱱ, ᱟᱫᱚ ᱟᱫ ᱮᱱ ᱠᱷᱟᱱᱮ ᱚᱱᱟ ᱢᱩᱱᱰᱟᱹ ᱴᱷᱮᱱᱮ ᱱᱟᱹᱭᱦᱟᱹᱨ ᱠᱮᱫᱟ, ᱢᱟᱱᱮ ᱩᱱᱤ ᱫᱚ ᱢᱟᱱᱮ ᱥᱟᱨᱱᱟ ᱫᱷᱚᱨᱢᱟᱞᱚᱢᱵᱤ ᱦᱚᱲᱮ ᱦᱩᱭᱩᱜ ᱢᱮᱱᱛᱮ ᱟᱡ ᱮ ᱟᱹᱭᱠᱟᱹᱣ ᱮᱫᱟ᱾ ᱟᱫᱚ ᱚᱱᱟᱛᱮ, ᱟᱫᱚ ᱩᱱᱤ ᱫᱚᱭ ᱪᱤᱠᱟᱹᱭᱮᱫᱟᱭ, ᱟᱨᱦᱚᱸ ᱮᱴᱟᱜ ᱠᱚ ᱡᱟᱦᱟᱸᱭ ᱥᱟᱹᱨᱤ ᱫᱷᱚᱨᱚᱢ ᱠᱚ ᱢᱮᱱᱟᱜ ᱠᱚᱣᱟ, ᱱᱩᱠᱩ ᱠᱚ ᱚᱱᱛᱮ ᱜᱚᱦᱚᱲ ᱤᱫᱤ ᱨᱮᱱᱟᱜ ᱮ ᱠᱩᱨᱩᱢᱩᱴᱩᱭᱮᱫᱟ᱾ ᱡᱟᱦᱟᱸ ᱫᱚ ᱮᱠᱫᱚᱢ ᱛᱚᱛᱛᱷᱚ ᱯᱨᱚᱢᱟᱱ ᱦᱮᱱᱟᱜᱼᱟ, ᱡᱟᱦᱟᱸ ᱫᱚ ᱠᱷᱨᱤᱥᱴᱟᱱ ᱠᱚᱣᱟᱜ ᱡᱟᱦᱟᱸ ᱠᱟᱱᱟ ᱥᱤᱥᱴᱮᱢ᱾ ᱱᱩᱠᱩ ᱠᱷᱨᱤᱥᱴᱟᱱ ᱠᱚᱦᱚᱸ ᱱᱚᱝᱠᱟ ᱠᱟᱛᱮ ᱠᱚ ᱦᱚᱲ ᱠᱚ ᱤᱫᱤ ᱟᱠᱟᱫ ᱠᱚᱣᱟ ᱦᱟᱱᱮ ᱮᱱᱟᱱ ᱵᱮᱲᱟ ᱠᱷᱚᱱ, ᱦᱟᱱᱮ ᱟᱹᱰᱤ ᱫᱤᱱ ᱵᱮᱲᱟ ᱠᱷᱚᱱ, ᱡᱟᱦᱟᱸ ᱠᱟᱛᱷᱟ ᱫᱚ ᱨᱳᱜᱽ ᱟᱡᱟᱨ ᱵᱟᱝ ᱦᱩᱭᱩᱜᱼᱟ, ᱚᱢᱩᱠ ᱵᱟᱝ ᱦᱩᱭᱩᱜᱼᱟ, ᱫᱟᱜ ᱧᱩ ᱛᱮ ᱵᱮᱵᱮᱥᱟ, ᱱᱟᱱᱟ ᱨᱚᱠᱚᱢ ᱢᱤᱫᱴᱟᱝ ᱦᱚᱲ ᱴᱷᱮᱱ ᱯᱨᱚᱞᱳᱵᱷᱚᱱ ᱩᱫᱩᱜ ᱠᱟᱛᱮ ᱩᱱᱠᱩ ᱠᱚ ᱠᱷᱨᱤᱥᱴᱟᱱ ᱟᱠᱟᱫ ᱠᱚᱣᱟ᱾ ᱴᱷᱤᱠ ᱱᱚᱝᱠᱟ ᱜᱮ ᱱᱩᱜᱼᱩ ᱱᱩᱠᱩ ᱟᱵᱚᱨᱮᱱ ᱦᱚᱲ ᱦᱚᱯᱚᱱ ᱠᱚ ᱡᱟᱦᱟᱸᱭ ᱢᱩᱰᱟᱹ ᱚᱲᱟᱜ ᱨᱮᱠᱚ ᱱᱟᱹᱭᱦᱟᱨ ᱠᱟᱫᱟ, ᱱᱩᱜᱼᱩ ᱱᱩᱠᱩ ᱦᱚᱲ ᱠᱚᱜᱮ ᱟᱵᱚᱨᱮᱱ ᱥᱟᱹᱨᱤ ᱫᱷᱚᱨᱚᱢ ᱦᱚᱲ ᱠᱚ, ᱱᱩᱠᱩ ᱚᱱᱟ ᱥᱟᱨᱱᱟ ᱫᱷᱚᱨᱚᱢ ᱛᱮᱠᱚ ᱤᱫᱤᱭᱮᱫ ᱠᱚᱣᱟ ᱠᱚ᱾ ᱱᱚᱣᱟ ᱜᱮ ᱠᱟᱱᱟ ᱠᱟᱛᱷᱟ᱾ ᱟᱨ ᱱᱚᱣᱟ ᱛᱮᱜᱮ ᱛᱤᱦᱤᱧ ᱥᱟᱹᱨᱤ ᱫᱷᱚᱨᱚᱢ ᱦᱚᱲ ᱦᱚᱯᱚᱱ, ᱥᱟᱱᱛᱟᱲ ᱦᱚᱲ ᱦᱚᱯᱚᱱ ᱫᱚ ᱱᱚᱣᱟ ᱠᱟᱛᱷᱟ ᱜᱮ ᱛᱤᱦᱤᱧ ᱨᱤᱦᱤᱴ ᱠᱟᱛᱮ ᱢᱮᱱᱟᱭᱟ, ᱡᱟᱦᱟᱸ ᱫᱚ ᱟᱞᱚ ᱥᱚᱞᱚᱝ ᱞᱚᱴᱚᱢᱚᱜ, ᱚᱱᱟ ᱵᱟᱠᱷᱨᱟ ᱛᱮᱜᱮ ᱥᱟᱹᱨᱤ ᱫᱷᱚᱨᱚᱢ ᱠᱚᱞᱚᱢ ᱠᱳᱰ ᱮ ᱠᱚᱭ ᱠᱟᱱᱟ᱾ ᱢᱟᱱᱮ ᱮᱠᱮᱱ ᱥᱟᱱᱛᱟᱲ ᱡᱟᱹᱛᱤ ᱞᱮᱠᱟ ᱠᱟᱛᱮ, ᱯᱤᱞᱪᱩ ᱦᱟᱲᱟᱢ ᱜᱟᱲᱟ ᱵᱚᱝᱥᱚ ᱞᱮᱠᱟ ᱠᱟᱛᱮ, ᱟᱠᱚ ᱞᱮᱠᱟ ᱠᱟᱛᱮ ᱛᱟᱦᱮᱱ ᱥᱟᱱᱟ ᱠᱚᱣᱟ, ᱟᱠᱚ ᱞᱮᱠᱟ ᱠᱟᱛᱮ ᱨᱟᱭᱨᱤᱛ ᱞᱮᱠᱟ ᱠᱟᱛᱮ ᱛᱟᱦᱮᱱ ᱥᱟᱱᱟ ᱠᱚᱣᱟ᱾ ᱯᱤᱞᱪᱩ ᱦᱟᱲᱟᱢ ᱜᱟᱲᱟ ᱵᱚᱝᱥᱚ ᱠᱚᱫᱚ ᱟᱠᱚ ᱛᱟᱞᱟ ᱨᱮᱜᱮ ᱵᱤᱦᱟᱹ ᱵᱟᱯᱞᱟ᱾ ᱱᱚᱣᱟ ᱠᱟᱛᱷᱟ ᱜᱮ ᱥᱤᱨᱡᱚᱱ ᱵᱮᱲᱟ ᱠᱷᱚᱱᱟᱜ ᱮ ᱥᱤᱥᱤᱨᱡᱟᱹᱣᱤᱡ ᱱᱚᱣᱟ ᱠᱟᱛᱷᱟ ᱜᱮ ᱨᱚᱲ ᱛᱟᱞᱟ ᱟᱠᱟᱫᱟᱭ᱾ ᱚᱱᱟ ᱦᱚᱛᱮᱡ ᱛᱮ ᱟᱵᱚ ᱫᱚ ᱦᱚᱲ ᱦᱚᱲ ᱛᱟᱞᱟ ᱨᱮᱜᱮ ᱦᱚᱲᱟᱜ ᱜᱮ ᱵᱤᱦᱟᱹ ᱵᱟᱯᱞᱟ ᱛᱟᱵᱚᱱ, ᱤᱧ ᱨᱮᱱ ᱫᱚ ᱟᱢ ᱟᱛᱮᱫ, ᱟᱢ ᱨᱮᱱ ᱫᱚ ᱤᱧ ᱟᱛᱮᱫ᱾ ᱱᱚᱣᱟ ᱜᱮ ᱠᱟᱱᱟ ᱥᱤᱥᱤᱨᱡᱟᱹᱣᱤᱡᱟᱜ ᱥᱤᱥᱴᱮᱢ ᱵᱟ ᱟᱹᱨᱤᱪᱟᱹᱞᱤ, ᱱᱚᱣᱟ ᱜᱮ ᱠᱟᱱ ᱛᱟᱭᱟ᱾ ᱟᱨ ᱱᱚᱣᱟ ᱟᱹᱨᱤᱪᱟᱹᱞᱤ ᱥᱟᱵ ᱨᱟᱠᱟᱵ ᱠᱟᱛᱮ, ᱥᱟᱵ ᱫᱚᱦᱚ ᱠᱟᱛᱮ ᱜᱮ ᱛᱤᱦᱤᱧ ᱯᱚᱨᱚᱢᱯᱚᱨᱟ ᱛᱤᱦᱤᱧ ᱦᱚᱸᱵᱚᱱ ᱦᱮᱡ ᱟᱹᱜᱩᱭᱮᱫᱟ᱾ ᱢᱮᱱᱠᱷᱟᱱ ᱵᱚᱨᱛᱚᱢᱟᱱ ᱫᱤᱱ ᱨᱮ ᱛᱤᱦᱤᱧ ᱦᱚᱲ ᱦᱚᱯᱚᱱ ᱠᱚ, ᱥᱟᱱᱛᱟᱲ ᱦᱚᱯᱚᱱ ᱠᱚ ᱛᱤᱦᱤᱧ ᱚᱱᱮ ᱚᱱᱠᱟ ᱠᱚ ᱠᱟᱹᱢᱤ ᱠᱟᱱᱟ ᱟᱨ ᱦᱚᱸ ᱚᱱᱠᱟ ᱠᱚ ᱠᱟᱹᱢᱤ ᱠᱟᱱᱟ, ᱱᱤᱡᱮᱨᱟᱜ ᱫᱷᱚᱨᱚᱢ ᱵᱟᱹᱜᱤ ᱠᱟᱛᱮ ᱮᱴᱟᱜ ᱦᱚᱲᱟᱜ ᱫᱷᱚᱨᱚᱢ ᱟᱯᱱᱟᱨ ᱠᱟᱛᱮ ᱚᱱᱛᱮ ᱮᱴᱟᱜ ᱥᱮᱫ ᱦᱚᱲ ᱠᱚᱠᱚ ᱜᱚᱦᱚᱲ ᱤᱫᱤᱭᱮᱫ ᱠᱚᱣᱟ ᱠᱚ᱾ ᱱᱚᱜᱼᱚ ᱱᱟ ᱠᱟᱱᱟ ᱠᱟᱛᱷᱟ᱾ ᱟᱫᱚ ᱥᱟᱨᱱᱟ ᱠᱟᱛᱷᱟ ᱨᱮᱱᱟᱜ ᱢᱤᱫᱴᱮᱡ ᱛᱩᱞᱚᱱᱟ ᱠᱟᱹᱴᱤᱡ ᱤᱧ ᱞᱟᱹᱭ ᱞᱮᱜᱮ᱾ ᱵᱮᱥ ᱠᱤᱪᱷᱩ ᱫᱤᱨᱜᱷᱚ ᱫᱤᱱ, ᱫᱤᱨᱜᱷᱚ ᱵᱚᱪᱷᱚᱨ ᱨᱮᱱᱟᱜ ᱠᱟᱛᱷᱟ ᱠᱟᱱᱟ, ᱡᱟᱦᱟᱸ ᱫᱚ ᱯᱚᱭᱨᱟᱱᱤ ᱥᱚᱨᱮᱱ, ᱱᱩᱭ ᱛᱚ ᱡᱟᱶᱟᱭ ᱚᱲᱟᱜ ᱠᱷᱚᱱᱮ ᱪᱷᱩᱰᱟᱹᱨ ᱩᱰᱩᱠ ᱮᱱᱟᱭ᱾ ᱦᱚᱲ ᱦᱚᱯᱚᱱ ᱴᱷᱮᱱ ᱜᱮ ᱡᱟᱶᱟᱭ ᱞᱮᱱᱟᱭ, ᱢᱮᱱᱠᱷᱟᱱ ᱛᱟᱭᱚᱢ ᱫᱟᱨᱟᱢ ᱩᱱᱤ ᱫᱚ ᱟᱨᱦᱚᱸ ᱞᱟᱲᱠᱟ ᱠᱚᱲᱟ ᱴᱷᱮᱱᱮ ᱡᱟᱶᱟᱭᱮᱱᱟ᱾ ᱢᱮᱱᱠᱷᱟᱱ ᱚᱱᱟ ᱤᱫᱤ ᱠᱟᱛᱮ ᱩᱲᱤᱥᱥᱟ ᱯᱚᱱᱚᱛ ᱨᱮᱱ ᱵᱤᱪᱟᱹᱨᱤᱭᱟᱹ ᱥᱩᱵᱟᱹᱫᱤᱭᱟᱹ ᱠᱚ ᱜᱟᱞᱚᱪ ᱜᱟᱞᱢᱟᱨᱟᱣ ᱞᱮᱫᱟ᱾ ᱢᱮᱱᱠᱷᱟᱱ ᱚᱱᱟ ᱜᱟᱞᱚᱪ ᱜᱟᱞᱢᱟᱨᱟᱣ ᱛᱟᱞᱟᱨᱮ ᱩᱱᱤ ᱡᱚᱵᱟᱵ ᱱᱤᱭᱟᱹᱭ ᱮᱢ ᱠᱮᱫᱟᱭ ᱯᱚᱭᱨᱟᱱᱤ ᱥᱚᱨᱮᱱ, ᱡᱮ ᱱᱩᱠᱩ ᱦᱚᱸᱛᱚ ᱥᱟᱨᱱᱟ ᱫᱷᱚᱨᱚᱢ ᱦᱚᱲ ᱠᱟᱱᱟ ᱠᱚ, ᱛᱟᱦᱞᱮ ᱱᱚᱰᱮ ᱡᱟᱶᱟᱭ ᱠᱟᱛᱮ ᱫᱚ ᱤᱧᱟᱹᱜ ᱠᱟᱹᱭ ᱫᱚ ᱪᱮᱫ ᱠᱟᱱᱟ ᱢᱮᱱᱛᱮ᱾ ᱮᱱᱠᱷᱟᱱ ᱚᱱᱠᱟᱱ ᱵᱮᱲᱟ ᱨᱮ ᱛᱮᱞᱟ ᱵᱟᱠᱚ ᱮᱢ ᱫᱟᱲᱮ ᱠᱟᱣᱫᱟ ᱩᱲᱤᱥᱥᱟ ᱯᱚᱱᱚᱛ ᱨᱮᱱ ᱢᱟᱹᱡᱷᱤ ᱯᱟᱨᱜᱟᱱᱟ ᱠᱚ ᱟᱨ ᱵᱟᱝ ᱥᱩᱵᱟᱹᱫᱤᱭᱟᱹ ᱥᱩᱥᱟᱹᱨᱤᱭᱟᱹ ᱠᱚ᱾ ᱱᱚᱜᱼᱚᱭ ᱠᱟᱱᱟ ᱱᱚᱣᱟ ᱨᱮᱱᱟᱜ ᱢᱩᱪᱟᱹᱫ ᱛᱮᱛᱮᱫ ᱫᱚ᱾ ᱱᱤᱭᱟᱹ ᱜᱮ ᱤᱧᱟᱹᱜ ᱠᱟᱛᱷᱟ ᱫᱚ᱾ ᱢᱟ ᱮᱱᱠᱷᱟᱱ ᱟᱨᱚ ᱛᱟᱭᱚᱢ ᱫᱟᱨᱟᱢᱤᱧ ᱞᱟᱹᱭᱟ, ᱟᱨᱚ ᱢᱮᱱ ᱢᱮ᱾ ᱦᱮᱸ, ᱟᱫᱚ ᱚᱱᱮ ᱚᱱᱟ ᱜᱮ ᱤᱧ ᱫᱚᱧ ᱦᱤᱲᱤᱧ ᱠᱟᱜ ᱛᱟᱦᱮᱱᱟ᱾ ᱚᱱᱟ ᱠᱟᱛᱷᱟ ᱜᱮ ᱩᱱᱤ ᱵᱟᱵᱟ ᱦᱚᱲ ᱦᱚᱸᱭ ᱥᱟᱵ ᱨᱟᱠᱟᱵ ᱠᱮᱫᱟ, ᱢᱮᱱᱫᱟ ᱱᱚᱜᱼᱚᱭ ᱡᱮ ᱩᱱᱤ ᱯᱚᱭᱨᱟᱱᱤ ᱥᱚᱨᱮᱱ ᱢᱟᱹᱭ ᱡᱮᱢᱚᱱ ᱚᱵᱷᱤᱨᱟᱢ ᱦᱮᱢᱵᱨᱚᱢ ᱴᱷᱮᱱᱮ ᱥᱟᱹᱨᱤ ᱫᱷᱚᱨᱚᱢ ᱢᱚᱛ ᱛᱮ ᱵᱟᱯᱞᱟ ᱛᱟᱦᱮᱸ ᱞᱮᱱᱟ᱾ ᱡᱚᱠᱷᱚᱱ ᱚᱸᱰᱮ ᱩᱱᱤ ᱞᱟᱲᱠᱟ ᱵᱟᱹᱵᱩ ᱴᱷᱮᱱᱮ ᱡᱟᱶᱟᱭᱮᱱᱟ, ᱩᱱᱠᱩ ᱢᱩᱱᱰᱟᱹ ᱠᱚᱨᱮᱱ ᱜᱮ ᱜᱩᱥᱴᱷᱤ, ᱩᱱ ᱥᱚᱢᱚᱭ ᱩᱱᱤ ᱞᱟᱹᱭ ᱩᱛᱟᱹᱨ ᱠᱮᱫᱟᱭ, ᱢᱮᱱᱫᱟᱭ, "ᱤᱧ ᱫᱚ ᱢᱤᱫ ᱫᱷᱚᱨᱚᱢ ᱟᱹᱫᱤᱵᱟᱹᱥᱤ ᱨᱮᱜᱮ ᱛᱤᱧ ᱡᱟᱶᱟᱭ ᱠᱟᱱᱟ, ᱥᱟᱨᱱᱟ ᱫᱷᱚᱨᱚᱢ ᱨᱮᱜᱮ᱾" ᱦᱮᱸ, ᱟᱫᱚ ᱱᱚᱣᱟ ᱦᱚᱸ ᱚᱸᱰᱮ ᱥᱟᱵ ᱨᱟᱠᱟᱵ ᱠᱮᱫᱟ᱾ ᱟᱨᱦᱚᱸ ᱚᱱᱠᱟ ᱢᱤᱫᱴᱤᱡ ᱵᱟᱨᱭᱟ ᱞᱟᱹᱭ ᱵᱟᱲᱟ ᱠᱮᱫᱟ, ᱡᱚᱛᱚ ᱫᱚ ᱵᱟᱹᱧ ᱫᱤᱥᱟᱹ ᱫᱟᱲᱮᱭᱟᱜ ᱠᱟᱱᱟ᱾ ᱢᱮᱱᱫᱟ, ᱟᱞᱮ ᱥᱮᱫ ᱵᱷᱩᱨᱤ ᱵᱷᱩᱨᱤ ᱚᱱᱠᱟ ᱜᱷᱚᱴᱚᱱᱟ ᱜᱷᱚᱴᱟᱣ ᱠᱟᱱᱟ᱾ ᱟᱫᱚ ᱢᱮᱱᱫᱟ, ᱡᱚᱛᱚ ᱩᱱᱤ ᱯᱚᱭᱨᱟᱱᱤ ᱥᱚᱨᱮᱱ ᱢᱟᱹᱭ ᱞᱮᱠᱟ, ᱢᱟᱱᱮ ᱥᱟᱱᱛᱟᱲ ᱥᱟᱹᱨᱤ ᱫᱷᱚᱨᱚᱢ ᱦᱚᱲ ᱜᱮᱞᱮ ᱛᱟᱦᱮᱸ ᱞᱮᱱᱟ, ᱟᱨ ᱚᱱᱮ ᱚᱱᱠᱟ ᱠᱚ ᱱᱟᱹᱭᱦᱟᱹᱨ ᱮᱫᱟ ᱚᱸᱰᱮ, ᱟᱨ ᱚᱱᱟ ᱥᱟᱹᱨᱤ ᱫᱷᱚᱨᱚᱢ ᱥᱟᱱᱛᱟᱲ ᱠᱷᱚᱱ ᱟᱞᱮ ᱢᱩᱱᱰᱟᱹ, ᱢᱟᱱᱮ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱠᱚ ᱠᱚᱱᱵᱷᱟᱨᱴ ᱮᱫ ᱞᱮᱭᱟ᱾ ᱟᱨ ᱡᱩᱠᱛᱤ ᱫᱚ ᱚᱱᱮ ᱚᱱᱟ ᱠᱚᱠᱚ ᱞᱟᱹᱭᱫᱟ᱾ ᱦᱮᱸ, ᱡᱮᱢᱚᱱ ᱚᱱᱮ ᱚᱱᱟ, ᱢᱟᱱᱮ ᱥᱟᱱᱛᱟᱲ ᱵᱩᱡᱷᱟᱹᱣ ᱞᱟᱹᱜᱤᱫ᱾ ᱦᱮᱸ, ᱥᱟᱱᱛᱟᱲ ᱜᱮ ᱥᱟᱱᱛᱟᱲ, ᱥᱟᱨᱱᱟ ᱫᱚ ᱵᱟᱠᱷᱟᱡ ᱫᱚ ᱥᱚᱨᱟᱥᱚᱨᱤ ᱞᱟᱹᱭ ᱞᱮᱠᱷᱟᱡ ᱛᱚ, ᱡᱮ ᱢᱩᱱᱰᱟᱹ ᱫᱷᱚᱨᱚᱢ, ᱢᱩᱱᱰᱟᱹ ᱡᱟᱹᱛᱤᱭᱟᱜ ᱫᱷᱚᱨᱚᱢ ᱥᱟᱨᱱᱟ ᱫᱷᱚᱨᱚᱢ ᱵᱚᱱ ᱪᱟᱞᱟᱜᱼᱟ, ᱛᱟᱦᱚᱞᱮ ᱫᱚ ᱵᱟᱠᱚ ᱪᱟᱞᱟᱜᱼᱟ᱾ ᱵᱟᱠᱚ ᱪᱟᱞᱟᱜᱼᱟ, ᱵᱟᱠᱚ ᱪᱟᱞᱟᱜᱼᱟ᱾ ᱟᱫᱚ ᱚᱱᱟᱛᱮ ᱚᱱᱮ ᱚᱱᱟ ᱫᱚ ᱡᱩᱠᱛᱤ ᱫᱚ ᱚᱱᱮ ᱚᱱᱟ ᱠᱤᱪᱷᱩ ᱠᱚ ᱟᱡ ᱦᱚᱸᱭ ᱞᱟᱹᱭ ᱵᱟᱲᱟ ᱠᱮᱫ ᱜᱮᱭᱟ᱾ ᱟᱫᱚ ᱤᱧ ᱦᱚᱸ ᱩᱱᱤᱭᱟᱜ ᱡᱟᱦᱟᱸ ᱠᱚ ᱠᱟᱞᱮᱠᱥᱚᱱ, ᱛᱮᱦᱮᱧ ᱟᱨ ᱢᱤᱫᱴᱮᱱ ᱞᱟᱹᱭ ᱠᱮᱫᱟᱭ, ᱢᱮᱱᱫᱟ ᱩᱱᱤ ᱡᱟᱦᱟᱸ ᱠᱚ ᱢᱮᱱᱫᱟ, ᱟᱞᱮ ᱡᱟᱦᱟᱸ ᱠᱚ ᱵᱩᱡᱷᱟᱹᱣᱮᱫ ᱞᱮᱭᱟ ᱚᱱᱟ ᱩᱲᱤᱥᱥᱟ ᱨᱮᱱ ᱥᱟᱱᱛᱟᱲ ᱠᱚ, ᱡᱷᱟᱲᱠᱷᱚᱸᱰ ᱨᱮᱱ, ᱵᱤᱦᱟᱨ ᱠᱚᱨᱮᱱ, ᱡᱮ ᱢᱮᱱᱫᱟ ᱱᱚᱜᱼᱚ ᱱᱟ, ᱚᱱᱮ ᱮᱱᱦᱤᱞᱳᱜ ᱡᱮᱢᱚᱱ ᱥᱟᱱᱛᱟᱲ ᱫᱷᱚᱨᱚᱢ ᱥᱟᱨᱱᱟ ᱫᱷᱚᱨᱚᱢ ᱟᱨ ᱢᱩᱱᱰᱟᱹ ᱫᱷᱚᱨᱚᱢ ᱥᱟᱨᱱᱟ ᱫᱷᱚᱨᱚᱢ ᱨᱮᱱᱟᱜ ᱛᱚᱯᱷᱟᱛ ᱵᱟᱞᱟᱝ ᱞᱟᱹᱭ ᱠᱮᱫᱟ? ᱦᱮᱸ, ᱦᱮᱸ᱾ ᱚᱱᱟ ᱠᱚᱨᱮ ᱜᱮ ᱛᱮᱦᱮᱧ ᱟᱨ ᱢᱤᱫᱴᱮᱱᱮ ᱞᱟᱹᱭ ᱠᱮᱫᱟ ᱡᱮ ᱥᱟᱨᱱᱟ ᱨᱮᱱᱟᱜ ᱥᱚᱵᱫᱚ ᱨᱮᱱᱟᱜ ᱫᱚ ᱵᱤᱯᱚᱨᱤᱛ ᱥᱚᱵᱫᱚ ᱵᱟᱹᱱᱩᱜᱼᱟ᱾ ᱟᱨ ᱥᱟᱹᱨᱤ ᱨᱮᱱᱟᱜ ᱫᱚ ᱵᱤᱯᱚᱨᱤᱛ ᱥᱚᱵᱫᱚ ᱮᱲᱮ ᱢᱮᱱᱟᱜᱼᱟ᱾ ᱦᱮᱸ, ᱦᱮᱸ᱾ ᱦᱮᱸ, ᱟᱫᱚᱭ ᱢᱮᱱᱫᱟ ᱚᱱᱟᱛᱮ, ᱟᱫᱚᱧ ᱢᱮᱱᱫᱟ ᱛᱟᱦᱚᱞᱮ ᱱᱚᱣᱟ ᱦᱚᱸ ᱢᱤᱫᱴᱮᱡ ᱡᱩᱠᱛᱤ ᱠᱟᱱ ᱜᱮᱭᱟ᱾ ᱢᱮᱱᱫᱟ ᱥᱟᱨᱱᱟ ᱨᱮᱱᱟᱜ ᱫᱚ ᱵᱤᱯᱚᱨᱤᱛ ᱥᱚᱵᱫᱚ ᱵᱟᱹᱱᱩᱜᱼᱟ᱾ ᱦᱮᱸ, ᱦᱮᱸ, ᱦᱮᱸ᱾ ᱟᱫᱚᱧ ᱢᱮᱱᱫᱟ ᱪᱤᱠᱟᱹᱛᱮ? ᱟᱫᱚᱧ ᱢᱮᱱᱫᱟ ᱥᱟᱨᱱᱟ ᱠᱟᱛᱷᱟ ᱫᱚ ᱪᱮᱫ ᱠᱟᱛᱷᱟ ᱠᱟᱱᱛᱮ ᱡᱮ ᱵᱤᱯᱚᱨᱤᱛ ᱥᱚᱵᱫᱚ ᱵᱟᱹᱱᱩᱜᱼᱟ? ᱦᱮᱸ, ᱟᱫᱚ ᱢᱮᱱᱫᱟᱭ ᱯᱨᱚᱛᱷᱚᱢ, ᱢᱟᱱᱮ 1 ᱱᱚᱢᱵᱚᱨ ᱡᱟᱦᱟᱸ, ᱛᱟᱦᱚᱞᱮ ᱱᱚᱰᱮ ᱚᱱᱮ ᱥᱟᱨᱱᱟ ᱨᱮᱱᱟᱜ ᱵᱤᱯᱚᱨᱤᱛ ᱥᱚᱵᱫᱚ ᱫᱚ ᱵᱟᱹᱱᱩᱜᱼᱟ᱾ ᱛᱟᱦᱚᱞᱮ ᱟᱫᱚ ᱢᱮᱱᱫᱟ ᱥᱟᱨᱱᱟ ᱥᱚᱵᱫᱚ ᱫᱚ ᱪᱮᱫ ᱥᱚᱵᱫᱚ ᱥᱮ ᱚᱠᱚᱭ ᱠᱚᱣᱟᱜ ᱠᱟᱛᱷᱟ ᱠᱟᱱ ᱠᱷᱟᱹᱛᱤᱨ ᱛᱮ ᱚᱱᱟ ᱨᱮᱱᱟᱜ ᱵᱤᱯᱚᱨᱤᱛ ᱥᱚᱵᱫᱚ ᱢᱮᱱᱟᱜᱼᱟ? ᱟᱨ ᱢᱮᱱᱫᱟ ᱤᱧ ᱢᱮᱛᱟᱭ ᱠᱟᱹᱱᱟᱹᱧ ᱡᱩᱫᱤᱧ ᱚᱰᱚᱠ ᱟᱢᱟ, ᱟᱫᱚ ᱵᱟᱹᱱᱩᱜ ᱜᱮᱭᱟ ᱚᱱᱟ ᱫᱚ᱾ ᱦᱮᱸ, ᱤᱧ ᱨᱤᱥᱟᱨᱪ ᱠᱟᱛᱮ, ᱟᱞᱮ ᱨᱤᱥᱟᱨᱪ ᱠᱟᱛᱮ ᱠᱚ ᱢᱮᱱ ᱫᱟᱠᱚ, ᱟᱞᱮ ᱡᱟᱦᱟᱸᱭ ᱞᱮ ᱯᱟᱥᱱᱟᱣ ᱮᱫᱟ, ᱚᱱᱟ ᱫᱚ ᱢᱮᱱᱫᱟ ᱠᱳᱱᱳ ᱵᱟᱹᱱᱩᱜ ᱜᱮᱭᱟ᱾ ᱟᱫᱚ ᱤᱧ ᱞᱟᱹᱭ ᱠᱟᱱᱟ, ᱛᱟᱦᱚᱞᱮ ᱥᱟᱨᱱᱟ ᱠᱟᱛᱷᱟ ᱚᱠᱟ ᱠᱷᱚᱱ ᱦᱮᱡ ᱟᱠᱟᱱᱟ? ᱟᱫᱚ ᱚᱸᱰᱮ ᱟᱡ ᱦᱚᱸᱭ ᱞᱟᱹᱭᱫᱟᱭ, ᱢᱮᱱᱫᱟᱭ ᱫᱷᱚᱨᱚᱢ ᱜᱮᱠᱚ ᱯᱤᱪᱷᱟᱹᱭᱮᱫ ᱛᱟᱦᱮᱱᱟ, ᱵᱟᱝ ᱠᱚ ᱧᱟᱢ ᱮᱫᱟ᱾ ᱩᱱᱤ ᱦᱮᱢᱵᱨᱚᱢ ᱠᱚ ᱨᱮᱲᱮᱫ ᱜᱩᱪᱩ ᱜᱮ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱫ ᱠᱚ ᱛᱩᱧ ᱜᱚᱫ ᱠᱟᱫᱟ᱾ ᱟᱨ ᱠᱚᱲᱟ ᱠᱩᱲᱤ ᱛᱮᱠᱚ ᱯᱟᱸᱡᱟᱭᱮᱫᱟ, ᱟᱫᱚ ᱯᱳᱭᱞᱳ ᱛᱮ ᱠᱩᱲᱤ ᱠᱚᱠᱚ ᱧᱮᱞ ᱧᱟᱢ ᱠᱮᱫᱟ, ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟᱛᱮ ᱥᱟᱨᱱᱟ ᱫᱷᱚᱨᱚᱢ᱾ ᱦᱮᱸ, ᱟᱫᱚᱧ ᱢᱮᱱᱫᱟ, ᱠᱚᱲᱟ ᱵᱟᱭ ᱛᱩᱧ ᱞᱮᱠᱷᱟᱱ ᱠᱩᱲᱤ ᱢᱟ ᱵᱟᱭ ᱧᱮᱞ ᱧᱟᱢ ᱠᱮᱭᱟ᱾ ᱟᱨ ᱛᱩᱧ ᱟᱨ ᱧᱮᱞ ᱧᱟᱢ ᱢᱟ ᱟᱹᱰᱤ ᱯᱚᱨᱮ ᱨᱮᱱᱟᱜ ᱠᱟᱛᱷᱟ, ᱠᱤᱱᱛᱩ ᱦᱚᱲ ᱜᱮ, ᱢᱟᱹᱱᱢᱤ ᱜᱮ ᱡᱩᱫᱤ ᱱᱩᱠᱩ ᱠᱚᱲᱟ ᱠᱩᱲᱤ ᱵᱟᱠᱚ ᱡᱚᱱᱢᱚ ᱠᱚᱜᱼᱟ᱾ ᱟᱫᱚᱧ ᱢᱮᱱᱫᱟ, ᱱᱚᱜᱼᱚᱭ ᱡᱮ ᱡᱟᱦᱟᱸ ᱠᱟᱛᱷᱟᱢ ᱞᱟᱹᱭ ᱠᱮᱫᱟ ᱡᱮ ᱠᱚᱲᱟ ᱠᱩᱲᱤ ᱠᱚ, ᱦᱮᱢᱵᱨᱚᱢ ᱠᱚ ᱨᱮᱲᱮᱫ ᱜᱩᱪᱩ ᱠᱚ ᱛᱩᱧ ᱜᱚᱫ ᱠᱮᱫᱟ, ᱛᱟᱦᱞᱮ ᱱᱚᱜᱼᱚᱭ ᱡᱮ ᱱᱚᱣᱟ ᱢᱩᱱᱰᱟᱹ ᱡᱟᱹᱛᱤᱭᱟᱜ ᱡᱮ ᱫᱷᱚᱨᱚᱢᱮᱢ ᱞᱟᱹᱭᱫᱟ, ᱛᱟᱦᱞᱮ ᱱᱚᱣᱟ ᱠᱤ ᱢᱩᱱᱰᱟᱹ ᱡᱟᱹᱛᱤ ᱵᱚᱭᱦᱟ ᱠᱚ ᱞᱟᱹᱭ ᱡᱮ ᱦᱮᱢᱵᱨᱚᱢ ᱠᱚ ᱨᱮᱲᱮᱫ ᱜᱩᱪᱩ ᱜᱮ ᱥᱟᱢᱟᱱᱚᱢ ᱠᱷᱟᱨ ᱥᱟᱯᱟᱱ ᱥᱟᱯᱟᱱ ᱥᱮ ᱩᱨᱩᱢ ᱵᱤᱨ ᱥᱮᱫ ᱛᱩᱧ ᱜᱚᱫ ᱠᱟᱫᱟᱭ, ᱟᱨ ᱥᱟᱱᱛᱟᱲ ᱠᱚᱲᱟ ᱠᱩᱲᱤ ᱫᱚᱠᱚ ᱯᱟᱸᱡᱟᱭᱮᱫ ᱛᱟᱦᱮᱱᱟ, ᱠᱩᱲᱤ ᱠᱚ ᱯᱳᱭᱞᱳ ᱛᱮᱠᱚ ᱧᱮᱞ ᱧᱟᱢ ᱠᱮᱫᱟ ᱦᱟᱱᱟ ᱱᱟᱱᱟ ᱥᱟᱱᱟ᱾ ᱛᱟᱦᱞᱮ ᱢᱩᱱᱰᱟᱹ ᱵᱚᱭᱦᱟ ᱠᱚᱦᱚᱸ ᱠᱤ ᱱᱚᱣᱟ ᱠᱟᱛᱷᱟ ᱠᱚ ᱞᱟᱹᱭᱟ? ᱟᱫᱚ ᱵᱟᱝ, ᱩᱱᱠᱩ ᱫᱚ ᱵᱟᱠᱚ ᱞᱟᱹᱭᱟ᱾ ᱟᱫᱚ ᱟᱡ ᱜᱮ ᱯᱚᱨᱮ ᱞᱟᱹᱭᱫᱟ᱾ ᱟᱫᱚᱧ ᱢᱮᱛᱟᱭ ᱠᱟᱱᱟ, ᱱᱚᱜᱼᱚᱭ ᱡᱮ ᱥᱟᱨᱱᱟ ᱠᱟᱛᱷᱟ ᱡᱟᱦᱟᱸᱢ ᱞᱟᱹᱭ ᱠᱮᱫᱟ, ᱛᱟᱦᱞᱮ ᱱᱚᱣᱟ ᱫᱚ ᱜᱚᱜᱚ ᱦᱚᱲ ᱢᱩᱞ ᱠᱟᱛᱷᱟ ᱦᱩᱭᱩᱜ ᱠᱟᱱᱟ ᱥᱟᱨ᱾ ᱟᱫᱚ ᱜᱚᱜᱚ ᱦᱚᱲᱮ ᱞᱟᱹᱭ ᱠᱮᱫᱟ ᱥᱟᱨ ᱠᱷᱚᱡ ᱥᱟᱨᱱᱟ, ᱛᱟᱦᱞᱮ ᱛᱚ ᱱᱚᱣᱟ ᱫᱚ ᱥᱟᱱᱛᱟᱲ ᱜᱚᱜᱚ ᱦᱚᱲᱟᱜ ᱠᱟᱛᱷᱟ ᱠᱟᱱᱟ, ᱥᱟᱱᱛᱟᱲ ᱟᱭᱳ ᱦᱚᱲᱟᱜ ᱠᱟᱛᱷᱟ, ᱥᱟᱨ ᱠᱷᱚᱱ ᱥᱟᱨᱱᱟᱭ ᱞᱟᱹᱭ ᱠᱮᱫᱟ᱾ ᱟᱫᱚᱧ ᱢᱮᱛᱟᱭ ᱠᱟᱱᱟ, ᱟᱢ ᱡᱮ ᱱᱤᱛᱚᱜ ᱮᱢ ᱞᱟᱹᱭᱫᱟ ᱡᱮ ᱱᱚᱣᱟ ᱫᱚ ᱥᱟᱨᱱᱟ ᱨᱮᱱᱟᱜ ᱵᱤᱯᱚᱨᱤᱛ ᱥᱚᱵᱫᱚ ᱵᱟᱹᱱᱩᱜᱼᱟ, ᱛᱟᱦᱞᱮ ᱤᱧ ᱡᱩᱫᱤᱧ ᱚᱰᱚᱠ ᱟᱢᱟ ᱥᱟᱨᱱᱟ ᱨᱮᱱᱟᱜ ᱵᱤᱯᱚᱨᱤᱛ ᱥᱚᱵᱫᱚ ᱥᱟᱨᱭᱟ, ᱠᱟᱨᱚᱱ ᱢᱩᱞ ᱠᱟᱛᱷᱟ ᱠᱷᱚᱱ ᱥᱟᱨ ᱠᱷᱚᱱ ᱜᱚᱜᱚ ᱦᱚᱲᱮ ᱞᱟᱹᱭ ᱫᱟᱠᱚ ᱥᱟᱨᱱᱟ, ᱛᱟᱦᱞᱮ ᱢᱩᱞ ᱠᱟᱛᱷᱟ ᱥᱟᱨ ᱠᱷᱚᱱ ᱵᱟᱵᱟ ᱦᱚᱲ ᱫᱚᱠᱚ ᱞᱟᱹᱭᱟ ᱥᱟᱨᱭᱟ᱾ ᱛᱟᱦᱞᱮ ᱟᱢ ᱪᱤᱠᱟᱹᱛᱮᱢ ᱞᱟᱹᱭ, ᱟᱯᱮ ᱪᱤᱠᱟᱹᱛᱮᱯᱮ ᱞᱟᱹᱭᱫᱟ ᱡᱮ ᱥᱟᱨᱱᱟ ᱨᱮᱱᱟᱜ ᱵᱤᱯᱚᱨᱤᱛ ᱣᱟᱨᱰ ᱵᱟᱹᱱᱩᱜᱼᱟ? ᱛᱟᱦᱞᱮ ᱤᱧ ᱛᱚᱧ ᱚᱰᱚᱠᱟᱜ ᱯᱮᱭᱟ ᱥᱟᱨᱭᱟ᱾ ᱦᱮᱸ? ᱛᱟᱦᱞᱮ ᱚᱸᱰᱮ ᱦᱚᱸ ᱢᱮᱱᱫᱟ, ᱦᱮᱸ, ᱚᱱᱟ ᱛᱚ ᱴᱷᱤᱠ ᱜᱮᱭᱟ᱾ ᱟᱫᱚᱭ ᱢᱮᱱᱫᱟ, ᱛᱟᱦᱞᱮ ᱯᱚᱨᱮ, ᱦᱮᱸ, ᱤᱱᱟᱹ ᱢᱤᱫᱴᱮᱡ ᱞᱟᱹᱭ ᱠᱮᱫᱟ᱾ ᱟᱨᱦᱚᱸ ᱚᱱᱠᱟ ᱡᱩᱠᱛᱤ ᱞᱟᱹᱭ ᱟᱹᱫᱤᱧᱟ, ᱛᱟᱦᱞᱮ ᱱᱚᱣᱟ ᱢᱤᱫᱴᱮᱡ ᱡᱩᱠᱛᱤ᱾ ᱛᱟᱦᱞᱮ ᱢᱮᱱᱫᱟ, ᱥᱟᱨᱱᱟ ᱨᱮᱱᱟᱜ ᱵᱤᱯᱚᱨᱤᱛ ᱥᱚᱵᱫᱚ ᱵᱟᱭ ᱧᱟᱢᱮᱫ ᱛᱟᱦᱮᱱᱟ, ᱥᱟᱨᱱᱟ ᱨᱮᱱᱟᱜ ᱵᱤᱯᱚᱨᱤᱛ ᱥᱚᱵᱫᱚ ᱥᱟᱨᱭᱟ ᱥᱚᱵᱫᱚᱧ ᱚᱰᱚᱠ ᱟᱫᱮᱭᱟ᱾ ᱛᱟᱦᱞᱮ ᱢᱮᱱᱫᱟ, ᱱᱚᱣᱟ ᱛᱚ ᱮᱠᱫᱚᱢ ᱵᱷᱩᱞ᱾ ᱛᱟᱦᱞᱮ ᱱᱩᱜᱼᱩ ᱱᱩᱠᱩ ᱡᱟᱦᱟᱸᱭ ᱠᱚᱠᱚ ᱱᱟᱹᱭᱦᱟᱹᱨᱮᱫ ᱛᱟᱞᱮᱭᱟ, ᱩᱱᱠᱩ ᱜᱮ ᱱᱚᱣᱟ ᱫᱚ ᱟᱞᱮ ᱥᱟᱹᱨᱤ ᱫᱷᱚᱨᱚᱢ ᱥᱟᱱᱛᱟᱲ ᱦᱚᱲ ᱜᱮᱞᱮ ᱛᱟᱦᱮᱸ ᱞᱮᱱᱟ, ᱧᱩᱛᱩᱢ ᱨᱮᱜᱮ ᱠᱚ ᱚᱱᱛᱮ ᱠᱟᱜ, ᱚᱱᱛᱮ ᱢᱟᱱᱮ ᱥᱚᱨᱟᱥᱚᱨᱤ ᱵᱟᱠᱚ ᱢᱮᱱ ᱫᱟᱲᱮᱭᱟᱜ ᱠᱟᱱᱟ, ᱟᱞᱮ ᱱᱚᱜᱼᱚ ᱱᱚᱝᱠᱟ ᱡᱩᱠᱛᱤ ᱠᱟᱛᱮ ᱚᱱᱛᱮᱭᱮᱫ ᱞᱮᱭᱟ ᱠᱚ᱾ ᱦᱮᱸ᱾ ᱟᱫᱚ ᱱᱟᱥᱮᱱᱟᱜ, ᱱᱟᱥᱮᱱᱟᱜ, ᱱᱟᱥᱮᱱᱟᱜ ᱛᱟᱞᱟᱝ᱾ ᱦᱮᱸ᱾ ᱠᱟᱛᱷᱟ ᱫᱚ ᱚᱸᱰᱮ ᱟᱢᱟᱜ ᱠᱟᱛᱷᱟ ᱨᱮᱜᱤᱧ ᱦᱮᱡ ᱞᱮᱱ ᱜᱮ, ᱥᱮ ᱩᱱᱤ ᱵᱟᱵᱟᱣᱟᱜ ᱠᱟᱛᱷᱟ ᱨᱮᱜᱤᱧ ᱦᱮᱡ ᱞᱮᱱ ᱜᱮ᱾ ᱦᱮᱸ᱾ ᱠᱟᱛᱷᱟ ᱫᱚ ᱦᱩᱭᱩᱜ ᱠᱟᱱᱟ ᱡᱮ ᱵᱟᱝᱢᱟ ᱫᱷᱚᱨᱚᱢ ᱧᱩᱛᱩᱢ ᱛᱮ ᱥᱟᱨ ᱠᱚ ᱟᱲᱟᱜ ᱠᱮᱫᱟ ᱠᱚᱲᱟ ᱠᱚ᱾ ᱦᱮᱸ᱾ ᱮᱨᱯᱚᱨ ᱟᱫᱚ ᱥᱟᱨ ᱠᱚ ᱟᱲᱟᱜ ᱠᱮᱫᱟ, ᱚᱠᱟ ᱥᱮᱫ ᱠᱚ ᱟᱲᱟᱜ ᱠᱮᱫᱟ, ᱵᱟᱠᱚ ᱟᱲᱟᱜ ᱠᱮᱫᱟ, ᱟᱫᱚ ᱟᱲᱟᱜ ᱜᱮᱛᱟ ᱠᱚ ᱩᱱᱠᱩᱣᱟᱜ ᱠᱟᱹᱢᱤ᱾ ᱟᱫᱚ ᱩᱱᱠᱩ ᱛᱚ ᱢᱤᱫᱴᱟᱝ ᱩᱫᱽᱫᱮᱥᱥᱚ ᱠᱟᱫᱟ ᱠᱚ ᱡᱮ ᱟᱲᱟᱜ ᱠᱮᱫᱟ ᱠᱚ ᱫᱷᱚᱨᱚᱢ ᱧᱩᱛᱩᱢ ᱛᱮ, ᱚᱠᱟᱨᱮ ᱦᱟᱲᱟᱨᱚᱜ ᱠᱟᱱᱟ, ᱚᱠᱟᱨᱮ ᱡᱷᱟᱜᱚᱜ ᱠᱟᱱᱟ, ᱚᱠᱟᱨᱮ ᱵᱚᱞᱚᱜ ᱠᱟᱱᱟ ᱥᱮ ᱪᱤᱠᱟᱹᱜ ᱠᱟᱱᱟ, ᱱᱚᱣᱟ ᱨᱮᱱᱟᱜ ᱫᱟᱭᱤᱛᱛᱚ ᱫᱚ ᱩᱱᱠᱩᱣᱟᱜ ᱵᱟᱹᱱᱩᱜ ᱛᱟᱠᱚᱣᱟ᱾ ᱩᱱᱠᱩ ᱫᱚ ᱵᱟᱠᱚ ᱯᱟᱸᱡᱟ ᱞᱮᱫᱟ, ᱠᱩᱲᱤ ᱠᱚ ᱧᱟᱢ ᱜᱚᱫ ᱠᱮᱫᱟ᱾ ᱱᱚᱣᱟ ᱫᱚ ᱚᱠᱟ ᱞᱮᱠᱟᱱ ᱜᱟᱞᱢᱟᱨᱟᱣ ᱠᱟᱱᱟ? ᱦᱮᱸ? ᱦᱮᱸ, ᱦᱮᱸ, ᱦᱮᱸ᱾ ᱱᱚᱣᱟ ᱱᱚᱰᱮ ᱤᱧᱟᱹᱜ ᱠᱚᱥᱪᱟᱱ ᱫᱚ ᱠᱟᱱᱟ, ᱞᱟᱹᱴᱩ ᱠᱚᱥᱪᱟᱱ᱾ ᱡᱮᱦᱮᱛᱩ ᱫᱷᱚᱨᱚᱢ ᱧᱩᱛᱩᱢ ᱛᱮ ᱥᱟᱨᱤᱧ ᱟᱲᱟᱜ ᱮᱫᱟ, ᱤᱧ ᱫᱚ ᱵᱟᱹᱧ ᱯᱟᱸᱡᱟᱭᱟ ᱚᱠᱟᱨᱮ ᱡᱷᱟᱜ ᱮᱱᱟ ᱵᱟᱝ ᱵᱷᱟᱭ, ᱛᱟᱦᱞᱮ ᱤᱧ ᱪᱤᱠᱟᱹᱛᱤᱧ, ᱢᱟᱱᱮ, ᱱᱚᱰᱮ ᱤᱧᱤᱧ, ᱢᱟᱱᱮ, ᱪᱮᱫ ᱠᱚ ᱢᱮᱱᱟ, ᱤᱧ ᱪᱤᱠᱟᱹᱛᱮ ᱱᱚᱰᱮᱧ, ᱢᱟᱱᱮ, ᱪᱮᱫ ᱠᱚ ᱢᱮᱱᱟ, ᱤᱧ ᱪᱤᱠᱟᱹᱛᱤᱧ ᱠᱞᱤᱭᱟᱨᱚᱜᱼᱟ ᱡᱮ ᱚᱠᱟᱨᱮ ᱦᱟᱲᱟᱨ ᱮᱱᱟ, ᱵᱟᱝ ᱦᱟᱲᱟᱨ ᱮᱱᱟ? ᱡᱩᱫᱤ ᱰᱷᱮᱞᱟ ᱫᱟᱨᱮ ᱨᱮᱜᱮ ᱦᱟᱲᱟᱨ ᱮᱱᱟ, ᱠᱤ ᱡᱩᱫᱤ ᱛᱮᱨᱮᱞ ᱫᱟᱨᱮ ᱨᱮᱜᱮ ᱦᱟᱲᱟᱨ ᱮᱱᱟ, ᱠᱤ ᱡᱩᱫᱤ ᱫᱷᱚᱨᱚ ᱵᱤᱵᱷᱤᱱᱱᱚ ᱨᱚᱠᱚᱢ ᱜᱟᱪᱷ ᱜᱟᱪᱷᱲᱟ ᱢᱮᱱᱟᱜᱼᱟ, ᱠᱤ ᱫᱟᱨᱮ ᱨᱮ ᱵᱟᱫ ᱠᱟᱛᱮ ᱚᱛ ᱨᱮᱦᱚᱸ ᱛᱚ ᱵᱚᱞᱚ ᱫᱟᱲᱮᱭᱟᱜ ᱜᱮᱭᱟ᱾ ᱚᱛ ᱨᱮᱦᱚᱸ ᱛᱚ ᱵᱚᱞᱚᱱ ᱜᱮᱭᱟ ᱥᱟᱨ᱾ ᱦᱮᱸ᱾ ᱫᱷᱚᱨᱚᱢ ᱧᱩᱛᱩᱢ ᱛᱮ ᱥᱟᱨ ᱟᱲᱟᱜ ᱠᱟᱫᱟ, ᱟᱢ ᱴᱷᱮᱱ ᱪᱮᱫ ᱢᱟᱥ ᱵᱤ ᱜᱮᱨᱮᱱᱴᱤ ᱢᱮᱱᱟᱜᱼᱟ ᱡᱮ ᱫᱟᱨᱮ ᱨᱮᱜᱮ ᱦᱟᱲᱟᱨᱚᱜᱼᱟ? ᱦᱮᱸ᱾ ᱦᱮᱸ, ᱛᱟᱦᱞᱮ ᱟᱨ ᱤᱧ ᱫᱚ ᱟᱨ ᱢᱤᱫᱴᱮᱡ ᱞᱟᱹᱭ ᱤᱧᱟᱹᱜ, ᱦᱟᱯᱮ, ᱦᱟᱯᱮ, ᱟᱹᱣᱨᱤᱧ ᱢᱩᱪᱟᱹᱫᱟ᱾ ᱤᱧ ᱥᱟᱨ ᱛᱚ ᱯᱟᱸᱡᱟ ᱨᱮᱱᱟᱜ ᱤᱧᱟᱹᱜ ᱫᱟᱭᱤᱛᱛᱚ ᱵᱟᱹᱱᱩᱜ ᱛᱤᱧᱟᱹ, ᱛᱟᱦᱞᱮ ᱪᱤᱠᱟᱹᱛᱮ ᱤᱧᱤᱧ ᱠᱞᱤᱭᱟᱨᱚᱜᱼᱟ ᱡᱮ ᱤᱧ ᱱᱚᱣᱟ ᱢᱤᱫᱴᱮᱡ ᱫᱷᱚᱨᱚᱢᱤᱧ ᱜᱚᱴᱟᱭᱟ ᱢᱮᱱᱛᱮ? ᱡᱮᱦᱮᱛᱩ ᱫᱷᱚᱨᱚᱢ ᱜᱚᱴᱟ ᱧᱩᱛᱩᱢ ᱛᱮ ᱥᱟᱨᱮᱢ ᱟᱲᱟᱜ ᱠᱟᱫᱟ, ᱡᱩᱫᱤ ᱚᱱᱟᱜᱮ ᱡᱩᱫᱤ ᱠᱟᱛᱷᱟ ᱦᱩᱭᱩᱜᱼᱟ, ᱛᱟᱦᱞᱮ ᱥᱟᱨ ᱯᱟᱸᱡᱟ ᱨᱮᱱᱟᱜ ᱫᱟᱭᱤᱛᱛᱚ ᱟᱢᱟᱜ ᱵᱟᱹᱱᱩᱜ ᱛᱟᱢᱟ? ᱦᱮᱸ? ᱦᱮᱸ᱾ ᱛᱟᱦᱞᱮ ᱟᱢᱟᱜ ᱥᱟᱨ ᱯᱟᱸᱡᱟ ᱨᱮᱱᱟᱜ ᱠᱳᱱᱳ ᱫᱟᱭᱤᱛᱛᱚ ᱵᱟᱹᱱᱩᱜ ᱛᱟᱢᱟ, ᱚᱨᱛᱷᱟᱛ ᱱᱚᱣᱟ ᱡᱩᱠᱛᱤ, ᱱᱚᱣᱟ ᱨᱚᱲ ᱫᱚ ᱢᱤᱪᱷᱟᱹ ᱜᱮᱛᱟᱢᱟ᱾ ᱛᱟᱨᱯᱚᱨᱮ ᱦᱟᱸᱰᱮᱢ ᱡᱩᱠᱛᱤᱢ ᱟᱹᱜᱩ ᱠᱮᱫᱟ, ᱦᱟᱸᱰᱮ ᱠᱩᱲᱤ ᱦᱚᱯᱚᱱ ᱠᱚᱠᱚ ᱪᱟᱞᱟᱜ ᱠᱟᱱᱟ ᱵᱤᱨ ᱨᱮ, ᱛᱚᱵᱮ ᱠᱷᱟᱱ ᱩᱱᱠᱩ ᱥᱟᱨ ᱠᱚ ᱧᱟᱢ ᱮᱫᱟ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱡᱟᱦᱟᱸᱭ ᱥᱟᱨᱮ ᱟᱲᱟᱜ ᱠᱟᱱᱟ ᱫᱷᱚᱨᱚᱢ ᱵᱟᱠᱷᱨᱟ ᱛᱮ, ᱦᱮᱸ, ᱩᱱ ᱫᱚ ᱩᱱᱤ ᱫᱚ ᱵᱟᱭ ᱯᱟᱸᱡᱟ ᱞᱮᱫᱟ᱾ ᱦᱮᱸ᱾ ᱮᱠᱫᱚᱢ ᱤᱧᱟᱹᱜ ᱫᱚ ᱯᱳᱭᱞᱳ ᱠᱷᱚᱱ ᱠᱚᱥᱪᱟᱱ ᱱᱚᱣᱟ ᱡᱟᱭᱜᱟ ᱨᱮᱜᱮ, ᱡᱟᱦᱟᱸᱭ ᱜᱮ ᱟᱢᱮ ᱢᱮᱱ ᱠᱟᱜ ᱢᱮᱭᱟ, ᱩᱱᱤ ᱴᱷᱮᱱ ᱤᱧ ᱱᱚᱣᱟ ᱠᱟᱛᱷᱟᱧ ᱨᱚᱲ ᱠᱟᱱᱟ ᱡᱮ ᱩᱱᱤ ᱱᱚᱣᱟ ᱡᱚᱵᱟᱵᱫᱟᱨ ᱮᱢᱚᱜ ᱞᱟᱜᱟᱣ ᱮᱭᱟ ᱡᱮ ᱡᱩᱫᱤ ᱫᱷᱚᱨᱚᱢ ᱧᱩᱛᱩᱢ ᱛᱮ ᱥᱟᱨᱮ ᱟᱲᱟᱜ ᱠᱮᱫᱟ, ᱚᱸᱰᱮ ᱟᱲᱟᱜ ᱠᱟᱛᱮ ᱯᱚᱨ ᱟᱫᱚ ᱧᱮᱞ ᱞᱟᱜᱟᱣ ᱮᱭᱟ ᱪᱮᱫ ᱫᱟᱨᱮ ᱨᱮ ᱡᱷᱟᱜ ᱮᱱᱟ, ᱛᱮᱨᱮᱞ ᱫᱟᱨᱮ ᱨᱮ, ᱛᱟᱨᱚᱵ ᱫᱟᱨᱮ ᱨᱮ, ᱥᱟᱨᱡᱚᱢ ᱫᱟᱨᱮ ᱨᱮ, ᱦᱮᱸ, ᱢᱟᱛᱠᱚᱢ ᱫᱟᱨᱮ ᱨᱮ, ᱢᱟᱛᱠᱚᱢ ᱫᱟᱨᱮ ᱨᱮ, ᱥᱟᱨᱡᱚᱢ ᱫᱟᱨᱮ ᱨᱮ, ᱛᱮᱨᱮᱞ ᱫᱟᱨᱮ ᱨᱮ, ᱛᱟᱨᱚᱵ ᱫᱟᱨᱮ ᱨᱮ, ᱱᱟᱱᱟ ᱨᱚᱠᱚᱢ ᱫᱟᱨᱮ ᱨᱮ ᱛᱚ ᱢᱮᱱᱟᱜᱼᱟ ᱵᱤᱨ ᱵᱩᱨᱩ ᱨᱮ, ᱦᱮᱸ? ᱦᱮᱸ᱾ ᱠᱤᱝᱵᱟ ᱚᱛ ᱨᱮᱦᱚᱸ ᱛᱚ ᱧᱩᱨᱩ ᱫᱟᱲᱮᱭᱟᱜᱼᱟ ᱫᱟᱫᱟ᱾ ᱦᱮᱸ᱾ ᱚᱱᱮ ᱚᱱᱟ ᱯᱟᱸᱡᱟ ᱠᱟᱛᱮᱫ ᱤᱧ ᱧᱟᱢᱟ, ᱧᱟᱢ ᱠᱟᱛᱮᱫ ᱤᱧ ᱧᱮᱞᱟ ᱚᱠᱟ ᱴᱷᱮᱱ ᱦᱟᱲᱟᱨ ᱨᱮᱱᱟᱜ, ᱚᱱᱠᱟ ᱢᱚᱛᱚ ᱛᱚ ᱤᱧ ᱫᱚᱧ ᱫᱷᱚᱨᱚᱢᱤᱧ ᱧᱩᱛᱩᱢᱟ᱾ ᱦᱮᱸ? ᱟᱫᱚ ᱠᱩᱲᱤ ᱠᱚᱫᱚ, ᱠᱚᱲᱟ ᱠᱚᱫᱚ ᱯᱟᱸᱡᱟ ᱨᱮᱱᱟᱜ ᱫᱟᱭᱤᱛᱛᱚ ᱫᱚ, ᱱᱳᱭᱛᱤᱠ ᱫᱟᱭᱤᱛᱛᱚ ᱵᱟᱹᱱᱩᱜ ᱛᱟᱠᱚᱣᱟ, ᱟᱲᱟᱜ ᱜᱮᱛᱟ ᱠᱚ ᱫᱟᱭᱤᱛᱛᱚ᱾ ᱠᱩᱲᱤ ᱠᱚ ᱯᱟᱸᱡᱟᱭᱟᱠᱚ᱾ ᱱᱚᱣᱟ ᱚᱠᱟ ᱞᱮᱠᱟᱱ ᱜᱟᱞᱢᱟᱨᱟᱣ ᱠᱟᱱᱟ ᱱᱚᱣᱟ ᱫᱚ? ᱱᱚᱣᱟ ᱫᱚ ᱢᱤᱫᱴᱮᱡ ᱡᱩᱠᱛᱤ ᱥᱚᱝᱜᱚᱛᱚ ᱠᱟᱛᱷᱟ ᱦᱩᱭᱱᱟ ᱠᱤ? ᱦᱮᱸ᱾ ᱱᱚᱣᱟ ᱫᱚ ᱠᱳᱱᱳ ᱡᱩᱠᱛᱤ ᱥᱚᱝᱜᱚᱛᱚ ᱠᱟᱛᱷᱟ ᱵᱟᱝ ᱠᱟᱱᱟ᱾ ᱟᱫᱚᱭ ᱢᱮᱱᱫᱟ ᱥᱟᱨᱡᱚᱢ ᱫᱟᱨᱮ ᱨᱮ ᱜᱟᱯᱛᱟᱣ ᱮᱱᱟ᱾ ᱟᱫᱚ ᱥᱟᱨᱡᱚᱢ ᱫᱟᱨᱮ ᱨᱮᱱᱟᱜ ᱧᱩᱛᱩᱢ ᱵᱟᱝ ᱛᱟᱦᱮᱸ ᱞᱮᱱᱟ, ᱚᱱᱟ ᱥᱟᱨ ᱮ ᱡᱚᱢ ᱠᱮᱫ ᱠᱷᱟᱹᱛᱤᱨ ᱛᱮ ᱥᱟᱨᱡᱚᱢ ᱫᱟᱨᱮ᱾ ᱦᱮᱸ, ᱟᱨ ᱡᱚᱢ ᱠᱟᱛᱷᱟ ᱪᱮᱫ ᱞᱮᱠᱟ? ᱢᱮᱛᱟᱭ ᱠᱟᱹᱱᱟᱹᱧ, ᱤᱧ 950 ᱴᱤ ᱫᱟᱨᱮ ᱱᱟᱹᱲᱤᱧ ᱨᱤᱥᱟᱨᱪ ᱮᱫᱟ ᱯᱤᱭᱳ ᱵᱳᱰᱤᱝᱟ᱾ ᱚᱸᱰᱮ 950, ᱡᱮᱢᱚᱱ ᱛᱮᱨᱮᱞ ᱫᱟᱨᱮ, ᱛᱟᱨᱚᱵ ᱫᱟᱨᱮ, ᱵᱟᱲᱮ ᱫᱟᱨᱮ, ᱯᱟᱠᱲᱟ ᱫᱟᱨᱮ, ᱦᱮᱸᱥᱟᱜ ᱫᱟᱨᱮ, ᱞᱚᱣᱟ ᱫᱟᱨᱮ, ᱢᱩᱨᱩᱫ ᱫᱟᱨᱮ, ᱱᱚᱝᱠᱟ ᱢᱮᱱᱟᱜᱼᱟ, ᱛᱮᱞᱦᱮᱫ ᱫᱟᱨᱮ, ᱱᱚᱝᱠᱟ 950᱾ ᱛᱟᱦᱞᱮ ᱚᱱᱟ ᱠᱚᱫᱚ ᱚᱠᱟᱴᱟᱜ ᱥᱟᱨᱮ ᱡᱚᱢ ᱞᱮᱫ ᱛᱮ ᱚᱱᱠᱟ ᱧᱩᱛᱩᱢ ᱮᱱᱟ? ᱡᱩᱫᱤ ᱥᱟᱨ ᱡᱚᱢ ᱠᱮᱫ ᱠᱷᱟᱹᱛᱤᱨ ᱛᱮ ᱥᱟᱨᱡᱚᱢ ᱫᱟᱨᱮ ᱧᱩᱛᱩᱢ ᱮᱱᱟ᱾ ᱡᱩᱫᱤ ᱥᱟᱨᱮ ᱚᱸᱰᱮ ᱡᱚᱢ ᱠᱮᱫᱟᱭ, ᱟᱪᱪᱷᱟ, ᱡᱚᱢᱮ ᱞᱟᱹᱭ ᱫᱟ ᱛᱚ, ᱡᱚᱢ ᱪᱮᱫ ᱠᱚ ᱢᱮᱛᱟᱜᱼᱟ? ᱡᱚᱢ ᱥᱚᱵᱫᱚ ᱨᱮᱱᱟᱜ ᱚᱨᱛᱷᱚ ᱪᱮᱫ ᱠᱟᱱᱟ? ᱟᱨ ᱡᱚᱥ, ᱦᱟᱲᱟᱨ, ᱵᱚᱞᱚ, ᱱᱚᱣᱟ ᱠᱚᱨᱮᱱᱟᱜ ᱥᱚᱵᱫᱚ ᱨᱮᱱᱟᱜ ᱚᱨᱛᱷᱚ ᱪᱮᱫ ᱠᱟᱱᱟ? ᱛᱟᱨ ᱢᱟᱱᱮ ᱠᱤ ᱡᱚᱢ ᱫᱚ ᱪᱮᱫ ᱞᱮᱠᱟ? ᱡᱚᱢ ᱫᱚ ᱫᱟᱨᱮ ᱡᱚᱢᱮᱭᱟᱭ ᱥᱟᱨ, ᱛᱚᱠᱷᱚᱱ ᱜᱮ ᱚᱱᱟ ᱫᱚ ᱡᱚᱢᱮᱢ ᱢᱮᱱ ᱜᱟᱱᱚᱜᱼᱟ᱾ ᱢᱮᱱᱠᱷᱟᱱ ᱟᱢ ᱫᱚᱢ ᱛᱩᱧ ᱟᱠᱟᱫ ᱫᱚ, ᱛᱟᱦᱞᱮ ᱚᱱᱟ ᱫᱚ ᱡᱚᱢ ᱦᱩᱭᱱᱟ ᱠᱤ? ᱤᱧ ᱢᱟᱱᱟᱣ ᱠᱮᱫᱮᱭᱟ, ᱟᱢᱮᱢ ᱛᱩᱧ ᱠᱮᱫᱟ, ᱥᱟᱨᱡᱚᱢ ᱫᱟᱨᱮ ᱨᱮ ᱦᱟᱲᱟᱨ ᱮᱱᱟ, ᱵᱚᱞᱚᱭᱮᱱᱟ, ᱟᱫᱚ ᱚᱱᱟ ᱫᱚ ᱡᱚᱢ ᱦᱩᱭᱱᱟ ᱠᱤ? ᱛᱟᱦᱞᱮ ᱡᱚᱢ ᱠᱟᱛᱷᱟ ᱨᱚᱲ ᱫᱚ ᱚᱠᱟ ᱞᱮᱠᱟ? ᱡᱚᱢ ᱨᱮᱱᱟᱜ ᱠᱟᱛᱷᱟ ᱨᱮᱱᱟᱜ ᱢᱟᱱᱮ ᱫᱚ, ᱢᱤᱱ ᱫᱚ ᱪᱮᱫ ᱠᱟᱱᱟ? ᱛᱟᱦᱞᱮ ᱠᱷᱟᱱ ᱚᱸᱰᱮ ᱫᱚ ᱦᱟᱲᱟᱨ ᱮᱱᱟ, ᱥᱮ ᱦᱟᱲᱟᱨ ᱟᱨ ᱡᱷᱟᱜ, ᱡᱷᱟᱜ᱾ ᱥᱮ ᱜᱟᱯᱪᱟᱣ ᱮᱱᱟ, ᱜᱟᱯᱪᱟᱣ ᱮᱱᱟ᱾ ᱜᱟᱯᱪᱟᱣ ᱮᱱᱟ, ᱡᱷᱟᱜ ᱮᱱᱟ, ᱵᱚᱞᱚᱭᱮᱱᱟ, ᱦᱮᱸ, ᱦᱟᱲᱟᱨ ᱮᱱᱟ, ᱱᱚᱜᱼᱚ ᱱᱤᱭᱟᱹ ᱜᱮ ᱠᱟᱛᱷᱟ ᱫᱚ᱾ ᱢᱮᱱᱠᱷᱟᱱ ᱡᱚᱢ ᱠᱟᱛᱷᱟ ᱫᱚ ᱵᱟᱝ ᱠᱟᱱᱟ᱾ ᱡᱚᱢ ᱠᱟᱛᱷᱟ ᱵᱟᱝ ᱠᱟᱱᱟ᱾ ᱟᱨ ᱢᱤᱫᱴᱮᱡ ᱠᱟᱛᱷᱟ ᱠᱟᱱᱟ ᱱᱤᱭᱟᱹ, ᱡᱟᱦᱟᱸ ᱠᱟᱛᱷᱟ ᱫᱚ ᱚᱱᱟ ᱵᱟᱫ ᱫᱤᱭᱮ ᱡᱟᱦᱟᱸ ᱛᱤᱱᱟᱹᱜ ᱵᱤᱨ ᱵᱩᱨᱩ ᱨᱮ ᱱᱤᱱᱟᱹᱜ ᱜᱟᱱ ᱫᱟᱨᱮ ᱢᱮᱱᱟᱜᱼᱟ, ᱡᱟᱦᱟᱸ ᱫᱚ ᱞᱮᱠᱷᱟ ᱡᱚᱠᱷᱟ ᱨᱮ ᱵᱟᱭ ᱢᱩᱪᱟᱹᱫᱚᱜᱼᱟ, ᱤᱱᱟᱹᱜ ᱜᱟᱱ ᱧᱩᱛᱩᱢ ᱦᱚᱸ ᱯᱟᱞᱮᱱ ᱵᱟᱵᱚ ᱵᱟᱲᱟᱭᱟ᱾ ᱥᱟᱱᱟᱢ ᱦᱚᱲ ᱫᱚ᱾ ᱢᱮᱱᱠᱷᱟᱱ ᱚᱱᱟ ᱠᱚ ᱫᱟᱨᱮ ᱨᱮᱱᱟᱜ ᱧᱩᱛᱩᱢ ᱫᱚ ᱛᱚᱵᱮ ᱚᱠᱟ ᱠᱷᱚᱱ ᱦᱮᱡ ᱮᱱᱟ? ᱚᱱᱟ ᱠᱚᱫᱚ ᱚᱠᱟ ᱠᱚ ᱥᱟᱨᱮ ᱡᱚᱢ ᱵᱚᱞᱚ ᱟᱠᱟᱱᱟ? ᱚᱱᱟ ᱠᱚᱫᱚ ᱚᱠᱟ ᱠᱚ ᱥᱟᱨᱮ ᱡᱚᱢ ᱟᱠᱟᱫᱟ? ᱟᱪᱪᱷᱟ, ᱚᱱᱟ ᱞᱟᱹᱭ ᱠᱮᱫᱟ, ᱢᱮᱱᱫᱟ ᱱᱚᱜᱼᱚ ᱱᱚᱝᱠᱟ ᱟᱞᱮ ᱱᱚᱣᱟ ᱠᱚ ᱵᱩᱡᱷᱟᱹᱣᱮᱫ ᱞᱮᱭᱟ᱾ 1 ᱱᱟᱢᱵᱟᱨ ᱡᱩᱠᱛᱤ ᱞᱟᱹᱭ ᱠᱮᱫᱟ᱾ 2 ᱱᱟᱢᱵᱟᱨ ᱡᱩᱠᱛᱤ ᱞᱟᱹᱭ ᱮᱫᱟ, ᱢᱮᱱᱫᱟ ᱚᱱᱟ ᱜᱚᱜᱚ ᱦᱚᱲ, ᱢᱟᱱᱮ ᱥᱟᱱᱛᱟᱲ ᱜᱮᱠᱚ ᱵᱩᱡᱷᱟᱹᱣᱮᱫ ᱞᱮᱭᱟ, ᱢᱮᱱᱫᱟᱭ ᱥᱟᱱᱛᱟᱲ ᱜᱮ, ᱢᱩᱱᱰᱟᱹ ᱦᱚᱲ ᱫᱚ ᱱᱤᱛᱚᱜ ᱯᱚᱨᱡᱚᱱᱛᱚ ᱢᱟᱱᱮ ᱫᱷᱚᱨᱚᱢ ᱨᱮ ᱠᱚᱱᱵᱷᱟᱨᱴᱚᱜ ᱠᱟᱱᱟᱞᱮ ᱵᱟᱹᱭ ᱵᱟᱹᱭᱛᱮ ᱥᱟᱱᱛᱟᱲ ᱠᱚ᱾ ᱢᱮᱱᱫᱟᱭ 2 ᱱᱟᱢᱵᱟᱨ ᱡᱩᱠᱛᱤ ᱫᱚ ᱢᱮᱱᱫᱟ ᱵᱩᱠᱟᱹ ᱜᱮᱫ ᱥᱚᱢᱚᱭ ᱟᱭᱳ ᱦᱚᱲ ᱠᱚ ᱢᱮᱱᱟ ᱫᱮᱱᱟ ᱫᱮᱱᱟ ᱥᱟᱨᱱᱟ ᱥᱟᱨᱱᱟ, ᱚᱱᱟᱛᱮ ᱥᱟᱨᱱᱟ ᱫᱷᱚᱨᱚᱢ᱾ ᱟᱫᱚ ᱱᱚᱝᱠᱟ ᱠᱚ ᱵᱩᱡᱷᱟᱹᱣᱮᱫ ᱞᱮᱭᱟ 2 ᱱᱚᱢᱵᱚᱨ᱾ 3 ᱱᱚᱢᱵᱚᱨ ᱨᱮ ᱞᱟᱹᱭ ᱞᱮᱫᱟ, ᱞᱟᱹᱭᱫᱟ ᱡᱮ ᱥᱟᱨ ᱫᱚ, ᱥᱟᱨ ᱛᱮᱜᱮ ᱥᱟᱹᱜᱩᱱ ᱮᱱᱟ, ᱥᱟᱨ ᱛᱮ ᱥᱟᱹᱜᱩᱱ ᱮᱱᱟ, ᱚᱱᱟᱛᱮ ᱥᱟᱨᱱᱟ ᱫᱷᱚᱨᱚᱢ᱾ 4 ᱱᱟᱢᱵᱟᱨ ᱞᱟᱹᱭᱫᱟᱭ ᱡᱮ ᱥᱟᱨᱟᱣᱱᱟ ᱵᱩᱨᱩ ᱠᱷᱚᱱ ᱜᱮ ᱥᱟᱨᱱᱟ ᱠᱟᱛᱷᱟ ᱫᱚ ᱦᱮᱡ ᱟᱠᱟᱱᱟ᱾ 5 ᱱᱟᱢᱵᱟᱨ ᱫᱚ ᱢᱮᱱᱫᱟ ᱥᱟᱨᱟ ᱥᱮᱸᱜᱮᱞ ᱨᱮᱵᱚ ᱨᱟᱯᱟᱜ ᱠᱚᱣᱟ, ᱚᱱᱟᱛᱮ ᱥᱟᱨᱱᱟ ᱠᱟᱛᱷᱟ ᱦᱮᱡ ᱟᱠᱟᱱᱟ, ᱢᱮᱱᱫᱟ ᱥᱟᱱᱛᱟᱲ ᱜᱮᱠᱚ ᱵᱩᱡᱷᱟᱹᱣᱮᱫ ᱞᱮᱭᱟ᱾ 6 ᱱᱟᱢᱵᱟᱨ ᱫᱚ ᱞᱟᱹᱭᱫᱟ ᱥᱟᱨᱱᱟ ᱨᱮᱱᱟᱜ ᱢᱟᱱᱮ ᱫᱚ ᱥᱟᱨ ᱫᱚ ᱥᱟᱨ ᱥᱟᱹᱜᱩᱱ ᱥᱟᱶᱛᱟ ᱥᱚᱢᱟᱡᱽ, ᱨᱚ ᱨᱮᱱᱟᱜ ᱫᱚ ᱨᱟᱭᱵᱟᱨ ᱨᱟᱭᱨᱤᱛ, ᱱᱟ ᱨᱮᱱᱟᱜ ᱫᱚ ᱱᱟᱯᱟᱭ ᱱᱟᱭᱠᱟ, ᱚᱱᱟᱛᱮ ᱥᱟᱨᱱᱟ ᱫᱷᱚᱨᱚᱢ᱾ ᱟᱫᱚ ᱚᱸᱰᱮᱧ ᱠᱩᱞᱤᱭᱮ ᱠᱟᱱᱟ, ᱛᱟᱦᱚᱞᱮ ᱱᱚᱣᱟ ᱫᱚ ᱚᱱᱠᱟ ᱡᱮ ᱟᱯᱮ ᱯᱮ ᱢᱟᱱᱮ ᱡᱚᱝᱚᱜ ᱠᱟᱱᱟ, ᱛᱟᱦᱚᱞᱮ ᱢᱩᱸᱰᱟᱹ ᱫᱚ ᱚᱱᱟ ᱫᱚᱠᱚ ᱵᱩᱡᱷᱟᱹᱣᱮᱫ ᱯᱮ ᱥᱮ? ᱢᱮᱱᱫᱟ, ᱩᱱᱠᱩ ᱫᱚ ᱵᱟᱠᱚ ᱵᱩᱡᱷᱟᱹᱣᱮᱫ ᱞᱮᱭᱟ᱾ ᱟᱫᱚ ᱟᱡ ᱚᱱᱟ ᱡᱚᱛᱚ ᱡᱩᱠᱛᱤ ᱟᱡ ᱜᱮᱭ ᱞᱟᱹᱭ ᱠᱮᱫᱟ᱾ ᱦᱮᱸ, ᱟᱨ ᱚᱱᱟ 6 ᱱᱟᱢᱵᱟᱨ ᱨᱮ ᱞᱟᱹᱭ ᱠᱮᱫᱟ, 7 ᱱᱟᱢᱵᱟᱨ ᱨᱮᱫᱚ ᱡᱟᱦᱟᱸᱭ ᱜᱮ ᱟᱜᱼᱥᱟᱨ ᱠᱚ ᱥᱟᱵᱟ, ᱩᱱᱠᱩ ᱜᱮ ᱟᱹᱫᱤᱵᱟᱹᱥᱤ ᱠᱚᱜᱮ ᱥᱟᱨᱱᱟ ᱫᱷᱚᱨᱚᱢ᱾ ᱟᱨ ᱢᱤᱫᱴᱮᱡ ᱚᱸᱰᱮ ᱦᱚᱸᱧ ᱢᱮᱛᱟᱭ ᱠᱟᱱᱟ ᱡᱮ, ᱨᱟᱢ ᱞᱚᱠᱠᱷᱚᱱ ᱦᱚᱸᱛᱚ ᱟᱜᱼᱥᱟᱨ ᱠᱤᱱ ᱥᱟᱵ ᱠᱟᱫᱟ, ᱩᱱᱠᱤᱱ ᱦᱤᱱᱫᱩ ᱫᱷᱚᱨᱚᱢ ᱨᱮ ᱦᱟᱱᱮ ᱨᱟᱢ ᱢᱚᱱᱫᱤᱨ ᱠᱟᱜ ᱠᱤᱱᱟ ᱠᱚ, ᱛᱟᱦᱚᱞᱮ ᱩᱱᱠᱤᱱ ᱦᱚᱸᱛᱚ ᱥᱟᱨᱱᱟ ᱠᱤᱱ ᱦᱩᱭᱩᱜᱼᱟ᱾ ᱟᱨᱚ ᱱᱚᱝᱠᱟ, ᱛᱟᱯᱚᱨᱮ ᱚᱱᱮ 7 ᱱᱟᱢᱵᱟᱨ ᱨᱮ ᱞᱟᱹᱭ ᱠᱮᱫᱟᱭ, ᱚᱱᱮ ᱚᱱᱟ ᱥᱟᱨᱱᱟ ᱫᱚ ᱱᱟᱣᱩᱱ ᱠᱟᱱᱟ, ᱚᱱᱟ ᱨᱮᱱᱟᱜ ᱚᱯᱳᱡᱤᱴ ᱥᱚᱵᱫᱚ ᱵᱟᱹᱱᱩᱜᱼᱟ, ᱚᱱᱟ ᱢᱟᱧ ᱞᱟᱹᱭ ᱟᱫᱮ᱾ ᱦᱮᱸ, 8 ᱱᱟᱢᱵᱟᱨ ᱨᱮᱢᱟ ᱟᱨ ᱦᱟᱱᱮ ᱟᱵᱚᱨᱮᱱ ᱵᱤᱨᱵᱚᱞ ᱵᱟᱹᱵᱩ ᱦᱚᱸᱭ ᱞᱟᱹᱭ ᱠᱟᱫᱟ ᱡᱮ, ᱤᱧ ᱵᱟᱵᱟ ᱤᱧᱮ ᱥᱚᱠᱛᱚ ᱛᱩᱧᱮ ᱛᱩᱧ ᱠᱮᱫᱮᱭᱟ, ᱚᱱᱟᱛᱮ ᱥᱟᱨᱱᱟ᱾ ᱟᱨ ᱱᱩᱭ ᱟᱨ 9 ᱱᱟᱢᱵᱟᱨ ᱩᱱᱤ ᱱᱮ ᱵᱤᱥᱱᱩ ᱯᱚᱫᱚ ᱥᱚᱨᱮᱱ, ᱦᱮᱸ, ᱮᱦᱮᱨ ᱮᱱᱟ, ᱡᱷᱟᱜ ᱮᱱᱟ, ᱦᱮᱸ, ᱮᱨ ᱮᱱᱟ, ᱚᱸᱰᱮ ᱠᱷᱚᱱ ᱜᱮ ᱡᱟᱦᱮᱨ ᱮᱱᱟ, ᱦᱮᱸ, ᱢᱟᱱᱮ ᱥᱟᱨᱱᱟ, ᱦᱮᱸ᱾ ᱟᱫᱚ ᱢᱮᱱᱫᱟ, ᱱᱚᱜᱼᱚ ᱱᱟ ᱠᱚ ᱡᱩᱠᱛᱤ ᱠᱟᱛᱮ ᱟᱞᱮ ᱥᱟᱱᱛᱟᱲ ᱜᱮ, ᱥᱟᱹᱨᱤ ᱥᱟᱱᱛᱟᱲ ᱜᱮ ᱟᱞᱮ ᱵᱩᱡᱷᱟᱹᱣ ᱵᱩᱡᱷᱟᱹᱣ ᱛᱮ ᱥᱟᱱᱛᱟᱲ ᱜᱮᱠᱚ ᱩᱱᱠᱩ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱠᱚ ᱤᱫᱤᱭᱮᱫ ᱞᱮᱭᱟ᱾ ᱢᱮᱱᱠᱷᱟᱱ ᱟᱞᱮ ᱫᱚ ᱱᱤᱛᱚᱜ ᱞᱮ ᱵᱩᱡᱽ ᱫᱟᱲᱮᱭᱟᱜ ᱠᱟᱱᱟ, ᱟᱢᱟᱜ ᱡᱩᱠᱛᱤ ᱠᱚ ᱟᱸᱡᱚᱢ ᱵᱟᱲᱟ ᱠᱟᱛᱮ, ᱡᱮ ᱟᱞᱮ ᱦᱚᱸ ᱥᱟᱹᱨᱤ ᱫᱷᱚᱨᱚᱢ ᱥᱟᱱᱛᱟᱲ ᱠᱟᱱ ᱜᱮᱭᱟᱞᱮ᱾ ᱟᱫᱚ ᱚᱱᱟ ᱟᱡ ᱯᱚᱨᱤᱥᱠᱟᱨ ᱚᱱᱟᱭ ᱞᱟᱹᱭ ᱩᱛᱟᱹᱨ ᱠᱮᱫᱟ, ᱚᱱᱮ ᱡᱮᱢᱚᱱ ᱯᱚᱭᱨᱟᱱᱤ ᱥᱚᱨᱮᱱ, ᱟᱫᱚ ᱵᱟᱹᱠᱤ ᱠᱚᱣᱟᱜ ᱦᱚᱸ ᱞᱟᱹᱭ ᱞᱮᱫᱟ, ᱟᱫᱚ ᱡᱚᱛᱚ ᱠᱚᱣᱟᱜ ᱫᱚ ᱵᱟᱹᱧ ᱞᱟᱹᱭᱫᱟ᱾ ᱡᱮᱢᱚᱱ ᱯᱚᱭᱨᱟᱱᱤ ᱥᱚᱨᱮᱱ ᱢᱩᱸᱰᱟᱹ ᱚᱲᱟᱜ ᱨᱮ ᱱᱟᱹᱭᱦᱟᱹᱨ ᱠᱮᱫ ᱠᱟᱛᱮ, ᱢᱩᱸᱰᱟᱹ ᱱᱟᱲᱠᱟ ᱚᱲᱟᱜ ᱨᱮ ᱱᱟᱹᱭᱦᱟᱹᱨ ᱠᱮᱫ ᱠᱟᱛᱮ, ᱩᱱᱤ ᱦᱚᱸᱭ ᱢᱮᱱᱟ, "ᱤᱧ ᱫᱚ ᱥᱟᱨᱱᱟ ᱫᱷᱚᱨᱚᱢ ᱜᱮᱛᱚ, ᱟᱹᱫᱤᱵᱟᱹᱥᱤ ᱨᱮᱜᱮ ᱛᱚᱧ ᱡᱟᱶᱟᱭ ᱠᱟᱱᱟ᱾" ᱟᱫᱚ ᱱᱚᱜᱼᱚ ᱱᱟ ᱠᱚ ᱤᱫᱤ ᱠᱟᱛᱮ ᱟᱨᱚ ᱢᱤᱫ ᱵᱟᱨ ᱠᱟᱛᱷᱟ ᱟᱢᱟᱜ ᱦᱩᱫᱤᱥ ᱨᱮ ᱪᱮᱫ ᱮᱢ ᱞᱟᱹᱭᱫᱟ? ᱛᱟᱦᱚᱞᱮ ᱱᱚᱣᱟᱛᱮ ᱤᱧᱟᱹᱜ ᱡᱩᱠᱛᱤ ᱨᱮ ᱡᱮ ᱫᱷᱚᱨᱚᱢ ᱱᱮᱜᱽᱞᱤᱡᱮᱱᱥ ᱦᱩᱭᱩᱜ ᱠᱟᱱᱟ, ᱱᱚᱣᱟ ᱫᱚ ᱵᱟᱝ, ᱡᱮ ᱥᱟᱹᱨᱤ ᱫᱷᱚᱨᱚᱢ ᱦᱩᱭᱩᱜ ᱛᱮ ᱩᱱᱠᱩᱣᱟᱜ ᱱᱮᱜᱽᱞᱤᱡᱮᱱᱥᱤ ᱠᱟᱛᱮ ᱧᱮᱞ ᱦᱩᱭᱩᱜ ᱠᱟᱱᱟ᱾ ᱛᱟᱦᱚᱞᱮ ᱱᱚᱜᱼᱚᱭ ᱛᱚ ᱟᱡ ᱜᱮ ᱞᱟᱹᱭᱫᱟᱭ, ᱢᱮᱱᱫᱟ, ᱛᱟᱦᱚᱞᱮ ᱛᱚ ᱟᱞᱮ ᱦᱚᱸ ᱛᱚ ᱡᱩᱠᱛᱤ ᱨᱮ ᱱᱤᱛᱚᱜ ᱟᱢᱟᱜ ᱡᱩᱠᱛᱤ ᱟᱸᱡᱚᱢ ᱟᱸᱡᱚᱢ ᱛᱮᱞᱮ ᱧᱮᱞ ᱮᱫᱟ ᱡᱮ ᱥᱟᱱᱛᱟᱲ ᱡᱟᱹᱛᱤ ᱥᱟᱹᱨᱤ ᱫᱷᱚᱨᱚᱢ ᱠᱷᱚᱱ ᱟᱞᱮ ᱦᱚᱸ ᱢᱩᱱᱰᱟᱹ ᱡᱟᱹᱛᱤ ᱥᱟᱨᱱᱟ ᱫᱷᱚᱨᱚᱢ ᱨᱮ ᱱᱩᱠᱩ ᱢᱩᱱᱰᱟᱹ ᱚᱲᱟᱜ ᱨᱮᱠᱚ ᱱᱟᱹᱭᱦᱟᱹᱨ ᱟᱠᱟᱫ ᱥᱟᱱᱛᱟᱲ ᱜᱮ ᱟᱞᱮ ᱠᱚ ᱚᱱᱟ ᱫᱷᱚᱨᱚᱢ ᱨᱮᱠᱚ ᱠᱚᱱᱵᱷᱟᱨᱴ ᱮᱫ ᱞᱮᱭᱟ, ᱚᱱᱠᱟᱭ ᱞᱟᱹᱭ ᱦᱚᱪᱚᱭᱮᱫᱟ᱾ ᱛᱚ ᱟᱢ ᱪᱮᱫ ᱮᱢ ᱞᱟᱹᱭᱫᱟ? ᱟᱨᱚ ᱫᱚᱦᱲᱟ ᱧᱚᱜ ᱵᱮᱥ ᱧᱚᱜ ᱛᱮ ᱞᱟᱹᱭ ᱢᱮ᱾ ᱦᱮᱸ, ᱟᱫᱚ ᱠᱟᱛᱷᱟ ᱫᱚ ᱱᱚᱝᱠᱟ ᱠᱟᱱᱟ, ᱱᱚᱜᱼᱚᱭ ᱛᱚ ᱫᱮᱵᱽ ᱠᱩᱢᱟᱨ ᱫᱷᱟᱱ ᱛᱚ ᱢᱮᱢᱮᱱ ᱠᱟᱱ ᱜᱮᱭᱟᱭ ᱡᱮ ᱱᱚᱣᱟ ᱫᱷᱚᱨᱚᱢ ᱫᱚ ᱟᱞᱮᱭᱟᱜ ᱠᱟᱱᱟ᱾ ᱟᱨ ᱡᱟᱣ ᱨᱮᱦᱚᱸ ᱫᱤᱞᱞᱤ ᱡᱚᱱᱛᱚᱨ ᱢᱚᱱᱛᱚᱨ ᱨᱮ ᱛᱤᱱᱟᱹᱜ ᱫᱷᱟᱣ ᱫᱮᱵᱽ ᱠᱩᱢᱟᱨ ᱫᱷᱟᱱᱮ ᱪᱟᱞᱟᱣᱱᱟ, ᱩᱱᱟᱹᱜ ᱫᱷᱟᱣ ᱜᱮ ᱱᱮ ᱦᱚᱲ ᱦᱚᱸ ᱪᱟᱞᱟᱣ ᱦᱩᱭᱱᱟ᱾ ᱛᱚ ᱚᱸᱰᱮ ᱫᱮᱵᱽ ᱠᱩᱢᱟᱨ ᱫᱷᱟᱱ ᱵᱟᱫ ᱠᱟᱛᱮ ᱨᱮᱦᱚᱸ ᱡᱟᱦᱟᱸ ᱛᱤᱱᱟᱹᱜ ᱩᱲᱤᱥᱥᱟ ᱯᱚᱱᱚᱛ ᱨᱮᱱ ᱥᱟᱱᱛᱟᱲ ᱠᱚ ᱛᱮᱦᱮᱧ ᱢᱟᱨᱟᱝ ᱢᱟᱨᱟᱝ ᱴᱚᱨᱚᱰᱟᱝ ᱞᱮᱠᱟ ᱪᱟᱦᱟᱵ ᱠᱟᱛᱮ ᱠᱚ ᱞᱟᱹᱞᱟᱹᱭ ᱠᱟᱱᱟ, ᱟᱨ ᱵᱟᱝ ᱯᱩᱨᱩᱞᱤᱭᱟᱹ ᱡᱮᱞᱟ ᱡᱟᱦᱟᱸ ᱛᱤᱱᱟᱹᱜ ᱢᱮᱱᱟᱜ ᱠᱚᱣᱟ ᱥᱟᱞᱠᱷᱟᱱ ᱨᱮᱱ ᱱᱩᱠᱩ ᱥᱟᱨᱱᱟ ᱫᱷᱚᱨᱚᱢ ᱜᱩᱥᱴᱤ ᱠᱚ, ᱱᱩᱠᱩ ᱦᱚᱸ ᱱᱚᱣᱟ ᱠᱚᱨᱮ ᱴᱚᱨᱚᱰᱟᱝ ᱞᱮᱠᱟ ᱢᱟᱨᱟᱝ ᱢᱟᱨᱟᱝ ᱠᱚ ᱪᱟᱯ ᱫᱟ᱾ ᱱᱩᱠᱩ ᱦᱚᱲ ᱛᱚ ᱢᱤᱫ ᱫᱤᱱ ᱦᱚᱸ ᱫᱤᱞᱞᱤ ᱡᱚᱱᱛᱚᱨ ᱢᱚᱱᱛᱚᱨ ᱨᱮ ᱛᱚ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱵᱟᱠᱷᱨᱟ ᱛᱮᱫᱚ ᱵᱟᱠᱚ ᱧᱮᱞ ᱞᱮᱱᱟ, ᱵᱟᱠᱚ ᱥᱟᱢᱟᱝ ᱞᱮᱱᱟ, ᱵᱟᱠᱚ ᱧᱮᱞ ᱞᱮᱱ ᱫᱚ᱾ ᱦᱮᱸ᱾ ᱚᱸᱰᱮ ᱫᱚ ᱠᱷᱟᱹᱞᱤ ᱫᱮᱵᱽ ᱠᱩᱢᱟᱨ ᱫᱷᱟᱱ ᱜᱮ ᱪᱟᱞᱟᱜ ᱠᱟᱱᱟᱭ, ᱚᱸᱰᱮ ᱫᱚ ᱥᱟᱱᱛᱟᱲ ᱦᱚᱯᱚᱱ ᱠᱚᱫᱚ ᱵᱟᱠᱚ ᱪᱟᱞᱟᱜ ᱠᱟᱱᱟ᱾ ᱩᱠᱩᱨ ᱠᱚ, ᱩᱠᱩᱨ ᱠᱚ, ᱢᱤᱫᱴᱟᱝ ᱦᱚᱸ ᱵᱟᱝᱠᱚ ᱨᱟᱱ ᱫᱷᱟᱹᱵᱤᱡ ᱵᱟᱠᱚ ᱧᱮᱞ ᱠᱟᱱᱟ᱾ ᱛᱟᱨ ᱢᱟᱱᱮ ᱱᱩᱠᱩ ᱫᱚ ᱵᱟᱦᱨᱮ ᱵᱟᱦᱨᱮ ᱛᱮ ᱯᱷᱚᱴᱠᱟ ᱠᱚ ᱚᱴᱮᱡ ᱵᱟᱲᱟᱭᱮᱫᱟ᱾ ᱵᱟᱝᱠᱚ ᱢᱮᱱᱟ ᱡᱮ ᱜᱷᱚᱨᱮ, ᱢᱟᱱᱮ ᱜᱟᱭᱮ ᱢᱟᱱᱮ ᱱᱟᱭ ᱟᱯᱱᱮ ᱢᱚᱲᱚᱞ᱾ ᱦᱮᱸ᱾ ᱜᱟᱭᱮ ᱢᱟᱱᱮ ᱱᱟᱭ ᱟᱯᱱᱮ ᱢᱚᱲᱚᱞ ᱫᱚ ᱥᱟᱹᱨᱤᱱ ᱜᱮ, ᱥᱟᱹᱨᱤ ᱠᱟᱛᱷᱟ ᱫᱚ ᱱᱚᱣᱟ ᱜᱮ ᱠᱟᱱᱟ, ᱥᱟᱹᱨᱤ ᱥᱟᱱᱛᱟᱲ ᱦᱚᱯᱚᱱ ᱠᱚᱣᱟᱜ ᱡᱩᱫᱤ ᱥᱟᱨᱱᱟ ᱫᱷᱚᱨᱚᱢ ᱦᱩᱭᱩᱜᱼᱟ, ᱛᱟᱦᱚᱞᱮ ᱠᱷᱟᱱ ᱛᱚ ᱟᱹᱰᱤ ᱥᱟᱥᱛᱟ ᱡᱚᱢᱮᱞᱟᱭ ᱠᱚ ᱪᱟᱞᱟᱣ ᱠᱚᱜᱼᱟ ᱡᱚᱱᱛᱚᱨ ᱢᱚᱱᱛᱚᱨ ᱨᱮ ᱥᱟᱱᱛᱟᱲ ᱦᱚᱯᱚᱱ ᱠᱚ᱾ ᱚᱱᱟ ᱦᱚᱛᱮᱡ ᱛᱮ ᱵᱟᱠᱚ ᱪᱟᱞᱟᱜ ᱠᱟᱱᱟ᱾ ᱫᱮᱵᱽ ᱠᱩᱢᱟᱨ ᱫᱷᱟᱱ ᱛᱚ ᱯᱚᱨᱤᱥᱠᱟᱨᱮ ᱞᱟᱹᱞᱟᱹᱭ ᱠᱟᱱᱟ ᱩᱱᱤ᱾ ᱱᱚᱜᱼᱚᱭ ᱛᱚ ᱟᱵᱚ ᱵᱚᱱ ᱪᱟᱞᱟᱣ ᱞᱮᱱ ᱡᱚᱦᱚᱜ, ᱚᱱᱟ ᱢᱟᱲᱟᱝ ᱟᱨᱚ ᱛᱟᱭᱚᱢ ᱫᱷᱟᱨᱟ ᱵᱚᱱ ᱪᱟᱞᱟᱣ, ᱛᱚᱠᱷᱚᱱ ᱦᱚᱸᱛᱚ ᱫᱮᱵᱽ ᱠᱩᱢᱟᱨ ᱫᱷᱟᱱᱮ ᱛᱟᱦᱮᱸ ᱠᱟᱱᱟ, ᱛᱚᱠᱷᱚᱱ ᱦᱚᱸᱛᱚ ᱚᱱᱟ ᱠᱟᱛᱷᱟ ᱜᱮ ᱞᱟᱹᱞᱟᱹᱭ ᱠᱟᱱᱟ᱾ ᱵᱤᱥᱚᱭ ᱫᱚ ᱱᱚᱝᱠᱟ ᱠᱟᱱᱟ, ᱟᱨ ᱡᱟᱦᱟᱸ ᱠᱟᱛᱷᱟᱢ ᱢᱮᱱᱫᱟ, ᱟᱠᱚ ᱠᱚ ᱢᱮᱱᱫᱟ ᱥᱟᱨ ᱠᱷᱚᱱ ᱥᱟᱹᱜᱩᱱ ᱮᱱᱟ, ᱚᱱᱟ ᱠᱟᱛᱷᱟ ᱫᱚ ᱵᱷᱩᱞ ᱠᱟᱛᱷᱟ ᱠᱟᱱᱟ᱾ ᱡᱟᱦᱟᱸ ᱫᱚ ᱛᱤᱦᱤᱧ ᱟᱵᱚ ᱦᱚᱲ ᱦᱚᱯᱚᱱ ᱛᱟᱞᱟᱨᱮ, ᱯᱤᱞᱪᱩ ᱦᱟᱲᱟᱢ ᱜᱟᱲᱟ ᱵᱚᱝᱥᱚ ᱛᱟᱞᱟᱨᱮ ᱡᱟᱦᱟᱸ ᱥᱟᱹᱜᱩᱱ ᱥᱩᱯᱟᱹᱲᱤ ᱡᱟᱦᱟᱸ ᱠᱟᱛᱷᱟ ᱢᱮᱱᱟᱜ ᱛᱟᱵᱚᱱᱟ, ᱟᱨ ᱵᱟᱝ ᱚᱸᱰᱮ ᱠᱷᱚᱱ ᱜᱮᱵᱚᱱ ᱦᱮᱡ ᱟᱹᱜᱩ ᱟᱠᱟᱫᱟ ᱥᱟᱹᱜᱩᱱ ᱞᱚᱴᱟ ᱫᱟᱜ᱾ ᱥᱟᱹᱜᱩᱱ ᱞᱚᱴᱟ ᱫᱟᱜ ᱨᱮᱜᱮ ᱯᱟᱞᱮᱱ ᱟᱵᱚ ᱡᱟᱦᱟᱸ ᱛᱤᱥᱚᱜ, ᱢᱟᱱᱮ, ᱵᱟᱨᱭᱟ ᱚᱲᱟᱜ ᱡᱚᱠᱷᱚᱱ ᱵᱚᱱ ᱢᱤᱫ ᱴᱷᱮᱱᱟ, ᱟᱭᱳ ᱦᱚᱲ ᱛᱟᱠᱚ ᱡᱟᱦᱟᱸ ᱞᱚᱴᱟ ᱫᱟᱜ ᱠᱚ ᱟᱹᱜᱩ ᱦᱚᱴᱚ ᱠᱟᱜᱼᱟ, ᱚᱱᱟ ᱨᱮᱜᱮ ᱵᱚᱱ ᱯᱚᱨᱤᱠᱠᱷᱟ ᱱᱤᱨᱤᱠᱠᱷᱟᱭᱟ ᱡᱮ ᱱᱚᱰᱮ ᱫᱚ ᱥᱟᱹᱜᱩᱱ ᱪᱮᱫ ᱞᱮᱠᱟ ᱵᱚᱱ ᱧᱟᱢ ᱮᱫᱟ ᱢᱮᱱᱛᱮ, ᱚᱱᱟ ᱞᱚᱴᱟ ᱫᱟᱜ ᱜᱮ ᱱᱟᱦᱟᱜ ᱮ ᱞᱟᱹᱭᱟᱭ᱾ ᱟᱵᱚ ᱡᱚᱠᱷᱚᱱ ᱵᱮᱸᱜᱟᱲ ᱠᱚᱪᱟ ᱵᱚᱱ ᱩᱰᱩᱠᱚᱜᱼᱟ, ᱵᱮᱸᱜᱟᱲ ᱠᱚᱪᱟ ᱠᱷᱚᱱ ᱦᱮᱡ ᱠᱟᱛᱮ ᱚᱱᱮ ᱡᱮ ᱞᱚᱴᱟ ᱫᱟᱜ ᱨᱮ ᱥᱟᱲᱮ, ᱢᱟᱱᱮ ᱯᱮᱨᱮᱡ ᱞᱚᱴᱟ ᱫᱟᱜ ᱛᱟᱦᱮᱱᱟ, ᱚᱱᱟ ᱯᱮᱨᱮᱡ ᱞᱚᱴᱟ ᱫᱟᱜ ᱨᱩᱣᱟᱹᱲ ᱦᱮᱡ ᱠᱟᱛᱮ ᱵᱚᱱ ᱧᱮᱞᱟ ᱚᱱᱠᱟ ᱜᱮ ᱛᱟᱦᱮᱱ᱾ ᱡᱩᱫᱤ ᱚᱱᱟ ᱞᱚᱴᱟ ᱫᱟᱜ ᱨᱮ ᱠᱳᱱᱳ ᱡᱚᱵᱽᱨᱟ ᱟᱨ ᱵᱟᱝ ᱦᱮᱡ ᱠᱟᱛᱮ ᱵᱚᱱ ᱧᱮᱞᱟ ᱫᱟᱜ ᱟᱹᱪᱩᱨᱚᱜ, ᱮᱸᱰᱮ ᱠᱷᱟᱱ ᱜᱮ ᱟᱫᱚ ᱵᱚᱱ ᱢᱮᱱᱟ ᱚᱸᱰᱮ ᱫᱚ ᱥᱟᱹᱜᱩᱱ ᱫᱚ ᱵᱟᱹᱱᱩᱜᱼᱟ᱾ ᱛᱟᱦᱚᱞᱮ ᱥᱟᱹᱜᱩᱱ ᱫᱚ ᱪᱮᱫ ᱨᱮ ᱢᱮᱱᱟᱜᱼᱟ? ᱥᱟᱹᱜᱩᱱ ᱫᱚ ᱢᱮᱱᱟᱜᱼᱟ ᱫᱟᱜ ᱨᱮ ᱟᱨ ᱢᱤᱫᱴᱟᱝ ᱯᱟᱛᱨᱚ, ᱥᱟᱹᱜᱩᱱ ᱥᱩᱯᱟᱹᱲᱤ ᱚᱛᱷᱚᱵᱟ ᱞᱚᱴᱟ᱾ ᱛᱟᱦᱚᱞᱮ ᱫᱟᱜ ᱨᱮᱜᱮ ᱵᱚᱱ ᱧᱮᱞᱟ ᱥᱟᱹᱜᱩᱱ᱾ ᱥᱮ ᱪᱮᱫ ᱞᱮᱠᱟ? ᱦᱮᱸ, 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 ᱦᱮᱸ᱾ ᱦᱮᱸ? ᱫᱟᱜ ᱨᱮᱜᱮ ᱥᱟᱹᱜᱩᱱ ᱵᱚᱱ ᱧᱮᱞ ᱮᱫᱟ ᱫᱟᱫᱟ, ᱱᱚᱰᱮ ᱛᱟᱦᱚᱞᱮ ᱥᱟᱨ ᱫᱚ ᱪᱤᱠᱟᱹᱛᱮ ᱦᱩᱭᱱᱟ? ᱦᱮᱸ? ᱦᱮᱸ᱾ ᱚᱠᱟ ᱞᱮᱠᱟᱱᱟᱜ ᱱᱚᱣᱟ ᱠᱚ ᱤᱭᱟᱹ ᱫᱚ ᱠᱟᱱᱟ, ᱡᱩᱠᱛᱤ ᱫᱚ ᱠᱟᱱᱟ? ᱦᱮᱸ, ᱚᱱᱟ ᱜᱮ ᱞᱟᱹᱭ ᱠᱮᱫᱟᱭ, ᱢᱮᱱᱫᱟ ᱟᱞᱮ ᱫᱚ ᱱᱩᱜᱼᱩ ᱱᱟᱹᱜ ᱜᱟᱱ ᱡᱩᱠᱛᱤ ᱟᱛᱮᱫ, ᱢᱟᱱᱮ ᱱᱚᱣᱟ ᱟᱞᱮ ᱥᱟᱱᱛᱟᱲ ᱜᱮ ᱥᱟᱱᱛᱟᱲ ᱠᱚ ᱵᱩᱡᱷᱟᱹᱣᱮᱫ ᱞᱮᱭᱟ ᱡᱮ ᱟᱵᱚᱣᱟᱜ ᱠᱟᱱᱟ, ᱟᱨ ᱟᱨ ᱱᱚᱜᱼᱚ ᱱᱟ ᱚᱸᱰᱮ ᱟᱫᱚ ᱯᱚᱨᱤᱥᱠᱟᱨ ᱟᱡ ᱜᱮ ᱞᱟᱹᱭ ᱠᱮᱫᱟᱭ, ᱢᱮᱱᱫᱟ ᱩᱱᱠᱩ ᱥᱟᱱᱛᱟᱲ ᱜᱮ ᱟᱞᱮ ᱫᱚ ᱩᱱᱠᱩ ᱡᱟᱦᱟᱸᱭ ᱟᱵᱚᱨᱮᱱ ᱥᱟᱱᱛᱟᱲ ᱥᱟᱹᱨᱤ ᱫᱷᱚᱨᱚᱢ ᱥᱟᱱᱛᱟᱲ ᱩᱱᱠᱩ ᱠᱚᱴᱷᱮᱱ ᱠᱚ ᱱᱟᱹᱭᱦᱟᱹᱨ ᱠᱟᱫᱟ ᱠᱚ, ᱡᱟᱶᱟᱭ ᱵᱟᱲᱟ ᱠᱟᱱᱟ ᱠᱚ, ᱩᱱᱠᱩ ᱜᱮ ᱟᱞᱮ ᱫᱚ ᱥᱟᱨᱱᱟ ᱫᱷᱚᱨᱚᱢ ᱱᱚᱜᱼᱚ ᱱᱚᱝᱠᱟ ᱡᱩᱠᱛᱤ ᱠᱟᱛᱮ ᱠᱚ ᱠᱚᱱᱵᱷᱟᱨᱴ ᱮᱫ ᱞᱮᱭᱟ᱾ ᱢᱮᱱᱠᱷᱟᱱ ᱢᱩᱱᱰᱟᱹ ᱡᱟᱹᱛᱤ ᱫᱚ ᱱᱤᱛᱚᱜ ᱯᱚᱨᱡᱚᱱᱛᱚ ᱟᱹᱫᱤᱵᱟᱹᱥᱤ ᱧᱩᱛᱩᱢ ᱠᱟᱛᱮ ᱟᱞᱮ ᱫᱚ ᱵᱟᱠᱚ ᱵᱩᱡᱷᱟᱹᱣ ᱟᱠᱟᱫ ᱞᱮᱭᱟ ᱥᱟᱱᱛᱟᱲ ᱫᱚ ᱡᱮ ᱢᱟᱱᱮ ᱥᱟᱨᱱᱟ ᱫᱷᱚᱨᱚᱢ ᱫᱚ ᱡᱚᱛᱚ ᱟᱹᱫᱤᱵᱟᱹᱥᱤ ᱠᱚᱣᱟᱜ ᱠᱟᱱᱟ ᱟᱨ ᱱᱚᱣᱟ ᱠᱚ ᱡᱩᱠᱛᱤ, ᱦᱮᱸ᱾ ᱟᱫᱚ ᱛᱟᱦᱚᱞᱮ ᱱᱚᱜᱼᱚ ᱱᱚᱝᱠᱟᱭ ᱞᱟᱹᱭ ᱠᱮᱫᱟ᱾ ᱦᱳᱭ, ᱟᱫᱚ ᱠᱟᱛᱷᱟ ᱫᱚ ᱱᱚᱝᱠᱟ ᱠᱟᱱᱟ, ᱡᱮ ᱟᱵᱚᱣᱟᱜ ᱫᱚ ᱚᱱᱮ ᱢᱮᱱ ᱠᱤᱫᱟᱹᱧ, ᱚᱱᱮ ᱚᱸᱰᱮ ᱠᱷᱚᱱᱟᱜ ᱜᱮ ᱟᱵᱚᱣᱟᱜ ᱫᱚ ᱥᱟᱹᱜᱩᱱ ᱠᱟᱛᱷᱟ ᱫᱚ ᱚᱸᱰᱮ ᱠᱷᱚᱱᱟᱜ ᱦᱮᱡ ᱟᱠᱟᱱᱟ᱾ ᱦᱮᱸ, ᱟᱨ ᱥᱟᱨ ᱠᱟᱛᱷᱟ ᱫᱚ ᱟᱞᱟᱫᱟ ᱠᱟᱛᱷᱟ ᱠᱟᱱᱟ, ᱦᱮᱸ᱾ ᱠᱟᱛᱷᱟ ᱫᱚ ᱟᱞᱟᱫᱟ ᱠᱟᱱᱟ᱾ ᱦᱮᱸ᱾ ᱥᱟᱨ ᱠᱟᱛᱷᱟ ᱟᱞᱟᱫᱟ, ᱥᱟᱹᱜᱩᱱ ᱠᱟᱛᱷᱟ ᱟᱞᱟᱫᱟ ᱠᱟᱱᱟ᱾ ᱡᱮ ᱱᱚᱰᱮ ᱱᱚᱣᱟ ᱠᱟᱛᱷᱟ ᱜᱮ ᱦᱩᱭᱱᱟ ᱥᱟᱨ ᱥᱟᱹᱜᱩᱱ, ᱚᱱᱟ ᱠᱟᱛᱷᱟ ᱫᱚ ᱵᱟᱝ ᱠᱟᱱᱟ᱾ ᱥᱟᱨ ᱫᱚ ᱱᱚᱣᱟ ᱦᱚᱛᱮᱡ ᱛᱮ ᱚᱸᱰᱮ ᱠᱚ ᱥᱚᱝᱡᱩᱠᱛᱚ ᱠᱚᱨᱚᱱ ᱟᱠᱟᱫᱟ, ᱡᱟᱦᱟᱸ ᱫᱚ ᱛᱮᱦᱮᱧ ᱟᱵᱚ ᱵᱚ ᱧᱮᱞᱮᱜᱼᱟ, ᱜᱤᱫᱟᱹᱨ ᱠᱚ ᱟᱭᱳ ᱜᱚᱨᱵᱷᱚᱵᱚᱛᱤ ᱛᱟᱦᱮᱸ ᱞᱮᱠᱷᱟᱱ ᱦᱚᱥᱯᱤᱴᱟᱞ ᱨᱮᱜᱮ ᱡᱚᱱᱚᱢᱮ ᱦᱩᱭᱩᱜ ᱛᱟᱭᱟ᱾ ᱠᱤᱱᱛᱩ ᱟᱜᱮ ᱫᱤᱱ ᱫᱚ ᱱᱚᱣᱟ ᱵᱮᱵᱚᱥᱛᱷᱟᱯᱚᱱᱟ, ᱵᱤᱜᱽᱜᱟᱱ ᱯᱨᱚᱡᱩᱠᱛᱤ ᱵᱮᱵᱚᱥᱛᱷᱟ ᱩᱱᱱᱚᱛᱤ ᱵᱟᱝ ᱛᱟᱦᱮᱸ ᱠᱟᱱ ᱠᱷᱟᱹᱛᱤᱨ ᱮᱱᱟᱱ ᱫᱤᱱ ᱚᱱᱮ ᱚᱱᱟ ᱩᱜᱽᱞᱤ ᱥᱟᱨ ᱛᱮᱜᱮ ᱵᱩᱠᱟᱹ ᱠᱚ ᱜᱮᱫ ᱮᱫ ᱛᱟᱵᱚᱱ ᱛᱟᱦᱮᱸᱫ᱾ ᱟᱫᱚ ᱩᱱᱫᱚ ᱦᱟᱥᱯᱟᱛᱟᱞ ᱦᱚᱸᱛᱚ ᱵᱟᱝ ᱛᱟᱦᱮᱸ ᱞᱮᱱᱟ, ᱡᱮᱢᱚᱱ ᱤᱧ ᱦᱚᱸ ᱚᱲᱟᱜ ᱨᱮᱜᱮ ᱦᱩᱭ ᱠᱟᱱᱟ, ᱟᱞᱮ ᱡᱚᱛᱚ ᱤᱧ ᱟᱭᱳ, ᱟᱞᱮ ᱡᱚᱛᱚ ᱱᱩᱱᱟᱹᱜ ᱜᱤᱫᱽᱨᱟᱹ ᱛᱟᱞᱮ, ᱤᱧ ᱵᱟᱵᱟ ᱨᱮᱱ ᱢᱤᱫ ᱜᱟᱱᱰᱟ ᱵᱟᱨᱭᱟ, ᱢᱟᱱᱮ ᱠᱤ ᱪᱷᱚᱴᱤ ᱜᱤᱫᱽᱨᱟᱹ᱾ ᱦᱮᱸ᱾ ᱯᱚᱱᱭᱟ ᱟᱞᱮ ᱵᱟᱵᱟ ᱛᱟᱠᱚ ᱟᱨ ᱵᱟᱨᱭᱟ ᱟᱹᱠᱤᱱ ᱢᱟᱱᱮ ᱫᱟᱹᱭ ᱛᱟᱹᱠᱤᱱ᱾ ᱦᱮᱸ᱾ ᱛᱟᱦᱞᱮ ᱟᱞᱮᱭᱟᱜ ᱫᱚ ᱤᱧ ᱟᱭᱳ ᱢᱮᱱᱟᱭ, ᱡᱚᱛᱚ ᱜᱮ ᱢᱟᱱᱮ ᱚᱱᱟ, ᱢᱟᱱᱮ ᱩᱜᱽᱞᱤ ᱥᱟᱨ ᱛᱮᱜᱮ ᱜᱟᱥᱟᱣ ᱫᱷᱟᱨ ᱠᱟᱛᱮ ᱚᱱᱟ ᱛᱮᱜᱮ ᱵᱩᱠᱟᱹ ᱠᱚ ᱜᱮᱫ ᱟᱠᱟᱫᱟ᱾ ᱩᱠᱩᱨ ᱱᱤᱛ ᱱᱟᱭ ᱜᱮ ᱱᱟᱯᱟᱭ ᱜᱮ, ᱱᱚᱜᱼᱚᱭ ᱠᱳᱱᱳ ᱫᱷᱚᱱᱩᱥ ᱴᱚᱝᱠᱟᱨ ᱵᱟᱹᱱᱩᱜ, ᱪᱮᱫ ᱵᱟᱹᱱᱩᱜ, ᱱᱟᱱᱟ ᱨᱚᱠᱚᱢ ᱠᱳᱱᱳ ᱨᱚᱠᱚᱢ ᱮᱴᱠᱮᱴᱚᱬᱮ ᱜᱮ ᱵᱟᱹᱱᱩᱜᱼᱟ᱾ ᱦᱮᱸ, ᱦᱮᱸ, ᱦᱮᱸ᱾ ᱦᱮᱸ? ᱦᱮᱸ᱾ ᱛᱟᱦᱞᱮ ᱱᱚᱣᱟ ᱱᱟ ᱦᱚᱛᱮᱡ ᱛᱮ ᱚᱱᱟ ᱵᱚᱦᱚᱜ ᱫᱷᱟᱨᱮ ᱨᱮ ᱡᱟᱦᱟᱸ ᱛᱤᱱᱟᱹᱜ ᱫᱤᱱ ᱩᱱᱤ ᱦᱟᱢᱟᱞ ᱦᱚᱲᱢᱚ ᱟᱵᱚᱨᱮᱱ ᱟᱭᱳ ᱛᱟᱦᱮᱱᱟᱭ, ᱚᱱᱟ ᱯᱟᱨᱠᱚᱢ ᱨᱮ ᱜᱤᱛᱤᱡ ᱫᱚᱭ, ᱡᱟᱹᱯᱤᱫ ᱫᱚᱭ, ᱚᱱᱮ ᱚᱱᱟ ᱨᱮᱜᱮ ᱚᱱᱟ ᱥᱟᱨ ᱫᱚ ᱛᱟᱦᱮᱱᱟ ᱚᱸᱰᱮ, ᱟᱨ ᱫᱟᱛᱨᱚᱢ ᱛᱟᱦᱮᱱᱟ᱾ ᱦᱮᱸ᱾ ᱫᱟᱛᱨᱚᱢ ᱫᱚ ᱠᱟᱴᱟ ᱥᱮᱫ, ᱵᱟᱠᱷᱟᱱ ᱵᱚᱦᱚᱜ ᱥᱮᱫ, ᱟᱨ ᱢᱤᱫ ᱫᱷᱟᱨᱮ ᱫᱚ ᱥᱟᱨ ᱛᱟᱦᱮᱱᱟ, ᱢᱤᱫ ᱫᱷᱟᱨᱮ ᱫᱚ ᱫᱟᱛᱨᱚᱢ ᱛᱟᱦᱮᱱᱟ᱾ ᱦᱮᱸ᱾ ᱟᱫᱚ ᱫᱟᱛᱨᱚᱢ ᱫᱚ ᱪᱮᱫ ᱞᱟᱹᱜᱤᱫ ᱛᱟᱦᱮᱱᱟ? ᱱᱚᱣᱟ ᱨᱮᱱᱟᱜ ᱦᱚᱸ ᱛᱮᱛᱮᱫ ᱢᱮᱱᱟᱜᱼᱟ᱾ ᱞᱟᱹᱭ, ᱱᱚᱣᱟ ᱫᱚ ᱠᱟᱨᱟᱢ ᱵᱤᱱᱛᱤ ᱠᱟᱛᱷᱟ ᱫᱚ ᱵᱟᱹᱧ ᱞᱟᱹᱭ ᱮᱫᱟ ᱤᱧ ᱫᱚ᱾ ᱟᱨ ᱠᱟᱨᱟᱢ ᱵᱤᱱᱛᱤ ᱠᱚ ᱤᱧ ᱫᱚ ᱵᱟᱹᱧ ᱵᱟᱲᱟᱭᱟ᱾ ᱱᱚᱣᱟ ᱫᱚ ᱤᱧᱟᱹᱜ ᱩᱭᱦᱟᱹᱨ ᱵᱷᱟᱵᱽᱱᱟ ᱪᱮᱫᱟᱜ ᱠᱚ ᱫᱚᱦᱚ ᱞᱮᱫᱟ, ᱚᱸᱰᱮ ᱠᱷᱚᱱᱤᱧ ᱵᱤᱪᱟᱹᱨ ᱵᱤᱥᱞᱮᱥᱚᱱ ᱠᱟᱫᱟ᱾ ᱤᱧ ᱡᱟᱦᱟᱸᱧ ᱵᱩᱡᱽ ᱠᱟᱫᱟ ᱚᱱᱟᱧ ᱞᱟᱹᱭ ᱮᱫᱟ, ᱡᱮ ᱥᱟᱨ ᱫᱚ ᱦᱩᱭᱩᱜ ᱠᱟᱱᱟᱭ ᱠᱮᱪᱟᱜ ᱫᱟᱛ, ᱢᱟᱱᱮ ᱢᱤᱫᱴᱟᱝ ᱠᱮᱪᱟᱜ ᱪᱟᱸᱫᱚ, ᱢᱟᱱᱮ ᱡᱟᱦᱟᱸ ᱫᱟᱛᱨᱚᱢ, ᱫᱟᱛᱨᱚᱢ ᱫᱚ ᱠᱮᱪᱟᱜ ᱪᱟᱸᱫᱚ, ᱫᱟᱛᱨᱚᱢ ᱫᱚ ᱢᱤᱫᱴᱟᱝ ᱠᱮᱪᱟᱜ ᱪᱟᱸᱫᱚ᱾ ᱦᱮᱸ᱾ ᱪᱟᱸᱫᱚ ᱡᱚᱠᱷᱚᱱᱮ ᱨᱟᱠᱟᱵᱼᱟ, ᱚᱱᱠᱟ ᱜᱮ ᱨᱟᱠᱟᱵᱟᱭ ᱥᱮ? ᱦᱮᱸ, ᱦᱮᱸ, ᱦᱮᱸ᱾ ᱦᱮᱸ? ᱚᱱᱠᱟ ᱜᱮ ᱨᱟᱠᱟᱵᱟᱭ᱾ ᱚᱱᱟ ᱨᱮᱱᱟᱜ ᱜᱮ ᱢᱤᱫᱴᱟᱝ ᱚᱱᱩᱥᱚᱨᱚᱱ ᱠᱟᱛᱮᱫ ᱩᱱᱤ, ᱢᱟᱱᱮ ᱪᱟᱸᱫᱚ ᱵᱚᱸᱜᱟ ᱚᱸᱰᱮ ᱚᱱᱟ ᱞᱮᱠᱟ ᱠᱟᱛᱮᱫ ᱚᱸᱰᱮ ᱠᱚ ᱫᱚᱦᱚ ᱟᱠᱟᱫᱮᱭᱟ᱾ ᱦᱮᱸ᱾ ᱚᱱᱟ ᱟᱠᱨᱤᱛᱤ ᱱᱚᱰᱮ ᱠᱚ ᱫᱚᱦᱚ ᱟᱠᱟᱫᱟ᱾ ᱦᱮᱸ᱾ ᱟᱨ ᱥᱟᱨ ᱫᱚ ᱚᱱᱮ ᱚᱱᱟ ᱠᱟᱹᱢᱤ ᱨᱮ ᱞᱟᱜᱟᱜᱼᱟ, ᱩᱜᱽᱞᱤ ᱥᱟᱨ ᱫᱚ᱾ ᱦᱮᱸ᱾ ᱚᱱᱟ ᱵᱩᱠᱟᱹ ᱜᱮᱫ ᱵᱟᱠᱷᱨᱟ ᱛᱮ᱾ ᱱᱮᱜᱼᱮ ᱱᱤᱭᱟᱹ ᱠᱟᱱᱟ ᱠᱟᱛᱷᱟ᱾ ᱦᱮᱸ᱾ ᱛᱚ ᱱᱚᱣᱟ ᱟᱹᱫ ᱵᱩᱱᱤᱭᱟᱹᱫ ᱨᱮᱱ ᱟᱵᱚᱨᱮᱱ ᱵᱤᱨᱟᱹᱫᱟᱹᱞᱤ ᱠᱚ ᱱᱚᱣᱟ ᱠᱚ ᱫᱤᱥ ᱦᱩᱫᱤᱥ ᱥᱤᱥᱤᱨᱡᱟᱹᱣ ᱴᱷᱮᱱ ᱠᱷᱚᱱᱟᱜ ᱜᱮᱠᱚ ᱧᱟᱢ ᱪᱟᱞ ᱟᱹᱜᱩ ᱟᱠᱟᱫᱟ᱾ ᱟᱨ ᱚᱱᱠᱟ ᱠᱟᱛᱮ ᱠᱚ ᱠᱟᱹᱢᱤ ᱟᱹᱜᱩ ᱟᱠᱟᱫ ᱛᱮ ᱱᱟᱭ ᱱᱟᱯᱟᱭ ᱜᱮᱵᱚᱱ ᱛᱟᱦᱮᱸ ᱠᱟᱱᱟ ᱩᱱᱫᱤᱱ᱾ ᱟᱭᱢᱟ ᱠᱚ ᱦᱮᱡ ᱟᱠᱟᱱ ᱛᱟᱵᱚᱱᱟ, ᱟᱭᱢᱟ ᱠᱚ ᱪᱟᱞᱟᱣ ᱟᱠᱟᱱ ᱛᱟᱵᱚᱱᱟ᱾ ᱪᱟᱸᱫᱚ ᱡᱟᱦᱟᱸ ᱞᱮᱠᱟ ᱜᱮ ᱥᱮᱛᱟᱜ ᱮ ᱨᱟᱠᱟᱵ ᱠᱟᱱᱟ, ᱟᱹᱭᱩᱵ ᱠᱷᱟᱱ ᱜᱮ ᱰᱩᱵᱩᱡᱚᱜ ᱠᱟᱱᱟᱭ, ᱟᱨ ᱵᱟᱝ ᱪᱟᱸᱫᱚ ᱦᱚᱸᱛᱚᱭ ᱱᱟᱣᱟ ᱢᱟᱨᱮᱜ ᱠᱟᱱᱟ᱾ ᱪᱟᱸᱫᱚ ᱦᱚᱸᱛᱚᱭ ᱱᱟᱣᱟ ᱢᱟᱨᱮᱜ ᱠᱟᱱᱟ᱾ ᱟᱢᱵᱟᱵᱟᱹᱥᱭᱟᱹ ᱠᱷᱚᱱ ᱟᱨᱦᱚᱸ ᱛᱚᱭ ᱯᱩᱨᱱᱤᱢᱟᱜ ᱠᱟᱱᱟ, ᱯᱩᱨᱱᱤᱢᱟ ᱠᱷᱚᱱ ᱟᱨᱦᱚᱸ ᱛᱚᱭ ᱚᱱᱠᱟ ᱜᱮ ᱢᱩᱞᱩᱜ ᱠᱟᱛᱮ ᱟᱨᱦᱚᱸᱭ ᱯᱩᱨᱱᱤᱢᱟᱜ ᱠᱟᱱᱟ, ᱟᱨᱦᱚᱸᱭ ᱟᱢᱵᱟᱵᱟᱹᱥᱭᱟᱹᱜ ᱠᱟᱱᱟ᱾ ᱚᱱᱠᱟ ᱜᱮ ᱦᱤᱡᱩᱜ ᱪᱟᱞᱟᱜ ᱢᱟᱹᱱᱢᱤ ᱦᱚᱸ ᱦᱮᱱᱟᱜ ᱵᱚᱱᱟ ᱱᱟᱣᱟ ᱢᱟᱨᱮ᱾ ᱪᱟᱸᱫᱚ ᱪᱮᱫ ᱞᱮᱠᱟᱭ ᱱᱟᱣᱟ ᱢᱟᱨᱮᱜ ᱠᱟᱱᱟ, ᱯᱨᱟᱠᱨᱤᱛᱤᱠ ᱨᱮᱱᱟᱜ ᱯᱨᱚᱠᱨᱤᱛᱚ ᱥᱤᱥᱴᱮᱢ ᱧᱮᱞ ᱢᱮ, ᱥᱤᱥᱤᱨᱡᱟᱹᱣᱤᱡᱟᱜ ᱪᱮᱫ ᱞᱮᱠᱟᱱ ᱦᱟᱦᱟᱲᱟᱜ ᱪᱤᱛᱟᱹᱨ ᱛᱟᱭ, ᱦᱟᱦᱟᱲᱟᱜ ᱜᱮᱢ ᱵᱩᱡᱷᱟᱹᱣ ᱠᱮᱭᱟ᱾ ᱟᱪᱪᱷᱟ, ᱟᱨ ᱢᱤᱫᱴᱤᱡ ᱠᱟᱛᱷᱟ ᱞᱟᱹᱭ ᱠᱮᱫᱟᱭ, ᱢᱮᱱᱫᱟᱭ ᱡᱮᱢᱚᱱ ᱩᱱᱠᱩ ᱢᱩᱱᱰᱟᱹ ᱡᱟᱹᱛᱤᱭᱟᱜ ᱥᱟᱨᱱᱟ ᱫᱷᱚᱨᱚᱢ ᱨᱮᱱᱟᱜ ᱡᱷᱟᱱᱰᱟ ᱢᱮᱱᱟᱜᱼᱟ, ᱚᱱᱟ ᱢᱚᱪᱲᱟ ᱢᱚᱪᱲᱟ ᱯᱟᱸᱡᱽᱨᱟ ᱞᱮᱠᱟ᱾ ᱦᱮᱸ, ᱟᱫᱚ ᱢᱮᱱᱫᱟᱭ ᱱᱚᱣᱟ ᱠᱚᱛᱚ ᱟᱞᱮ ᱦᱚᱸᱛᱚ ᱥᱟᱹᱨᱤ ᱥᱟᱹᱨᱤ ᱜᱮ ᱱᱚᱣᱟ ᱠᱚᱫᱚ ᱵᱟᱝᱞᱮ ᱚᱴᱟᱣ ᱵᱟᱲᱟ ᱟᱠᱟᱫᱟ᱾ ᱱᱤᱛᱚᱜ ᱦᱚᱸᱛᱚ ᱵᱟᱵᱚᱱ ᱧᱮᱞᱮᱫ ᱛᱟᱠᱚᱣᱟ, ᱟᱵᱚ ᱦᱚᱸᱛᱚ ᱵᱟᱵᱚᱱ ᱧᱮᱞᱮᱫ ᱛᱟᱠᱚ ᱜᱮᱭᱟ, ᱩᱱᱠᱩ ᱫᱚ ᱩᱠᱩᱨ ᱠᱚ ᱥᱟᱵ ᱮᱫᱟ? ᱦᱮᱸ? ᱟᱫᱚ ᱢᱮᱱᱫᱟ ᱥᱟᱹᱨᱤ ᱫᱷᱚᱨᱚᱢ ᱨᱮᱱᱟᱜ ᱡᱷᱟᱱᱰᱟ ᱫᱚ ᱪᱮᱫ? ᱟᱫᱚ ᱤᱧ ᱫᱚ ᱥᱟᱹᱨᱤ ᱫᱷᱚᱨᱚᱢ ᱨᱮᱱᱟᱜ ᱫᱚ ᱤᱧ ᱜᱤᱧ ᱨᱤᱥᱟᱨᱪ ᱮᱫᱟ ᱛᱚ, ᱥᱟᱹᱨᱤ ᱫᱷᱚᱨᱚᱢ ᱢᱟᱱᱮ ᱛᱚ ᱢᱤᱫᱴᱤᱡ ᱢᱚᱛᱚ ᱛᱚ ᱥᱟᱹᱨᱤ ᱫᱚ ᱵᱟᱝ ᱠᱟᱱᱟ, ᱡᱚᱛᱚ ᱜᱮ ᱥᱟᱹᱨᱤ ᱠᱟᱱᱟ᱾ ᱦᱮᱸ, ᱦᱮᱸ᱾ ᱛᱚ ᱮᱠᱷᱚᱱ ᱛᱚ ᱟᱵᱚ ᱛᱚ ᱱᱤᱛᱚᱜ ᱫᱚ ᱚᱱᱟ ᱥᱟᱨᱡᱚᱢ ᱫᱟᱨᱮ ᱜᱮ ᱦᱟᱸᱜ ᱱᱤᱛᱚᱜ ᱫᱚ ᱤᱭᱟᱹ ᱠᱟᱱᱟ, ᱛᱟᱨᱯᱚᱨᱮ ᱫᱮᱠᱷᱤ ᱨᱚᱝ ᱞᱮᱠᱟᱛᱮ ᱧᱮᱞ ᱦᱩᱭᱩᱜᱼᱟ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱫᱚ ᱜᱚᱵᱮᱥᱚᱱᱟ ᱨᱮ ᱤᱧ ᱦᱚᱸ ᱢᱤᱱᱟᱹᱧᱟ᱾ ᱛᱚ ᱚᱱᱮ ᱚᱱᱠᱟᱭ ᱞᱟᱹᱭᱫᱟ, ᱢᱮᱱᱫᱟ ᱩᱱᱠᱩᱣᱟᱜ ᱫᱚ ᱚᱱᱟ ᱡᱷᱟᱱᱰᱟ, ᱟᱨ ᱟᱞᱮ ᱢᱟ ᱚᱱᱟ ᱢᱟ ᱵᱟᱝᱞᱮ ᱥᱟᱵ ᱵᱟᱲᱟᱭᱟ, ᱢᱚᱪᱲᱟᱣ ᱡᱷᱟᱱᱰᱟ᱾ ᱦᱮᱸ, ᱟᱫᱚ ᱛᱟᱦᱞᱮ ᱟᱨᱚ ᱢᱮᱱᱫᱟ, ᱛᱟᱦᱞᱮ ᱟᱨᱚ ᱵᱤᱥᱮᱥ ᱠᱤᱪᱷᱩ, ᱛᱟᱦᱞᱮ ᱥᱟᱱᱛᱟᱲ ᱡᱟᱹᱛᱤᱭᱟᱜ ᱱᱚᱜᱼᱚᱭ ᱡᱮ ᱟᱯᱮ ᱯᱮ ᱞᱟᱹᱭᱮᱫ ᱛᱟᱯᱮᱭᱟ, ᱟᱢᱮᱢ ᱞᱟᱹᱭᱫᱟ, ᱵᱤᱥᱮᱥ ᱠᱚᱨᱮ ᱤᱧ ᱜᱮ ᱥᱟᱵᱤᱧ ᱠᱟᱱᱟ, ᱡᱮ ᱟᱢ ᱡᱟᱦᱟᱸ ᱡᱩᱠᱛᱤ ᱠᱚᱢ ᱞᱟᱹᱭᱫᱟ, ᱚᱠᱚᱭᱟᱜ ᱛᱚ ᱫᱷᱚᱨᱚᱢ ᱛᱚ ᱤᱧ, ᱟᱨ ᱯᱩᱨᱟᱹ ᱨᱮᱜᱮ ᱢᱮᱛᱟᱭ ᱠᱟᱱᱟ ᱡᱮ ᱤᱧᱟᱹᱜ ᱥᱮ ᱟᱵᱚᱣᱟᱜ ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱱᱚᱣᱟ ᱚᱫᱷᱤᱠᱟᱨ ᱵᱟᱭ ᱮᱢ ᱠᱟᱫᱤᱧᱟ ᱡᱮ ᱤᱧ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢᱤᱧ ᱢᱟᱱᱟᱣ ᱵᱟᱛᱟᱣ ᱟᱨᱤᱧ ᱯᱨᱚᱪᱟᱨᱮᱫ ᱠᱷᱟᱡ, ᱦᱚᱲᱟᱜ ᱫᱷᱚᱨᱚᱢ ᱫᱚ ᱠᱟᱹᱴᱤᱡ ᱫᱷᱚᱨᱚᱢ ᱫᱚ ᱠᱟᱹᱴᱤᱡ ᱱᱚᱡᱚᱨ ᱛᱤᱧ ᱧᱮᱞᱟ, ᱡᱮ ᱥᱟᱹᱨᱤ ᱫᱷᱚᱨᱚᱢ ᱫᱚ ᱥᱟᱹᱨᱤᱭᱟ ᱟᱨ ᱮᱴᱟᱜ ᱫᱷᱚᱨᱚᱢ ᱫᱚ ᱮᱲᱮᱭᱟ, ᱱᱚᱣᱟ ᱚᱫᱷᱤᱠᱟᱨ ᱵᱟᱭ ᱮᱢ ᱠᱟᱹᱧᱟ᱾ ᱚᱱᱟ ᱫᱚ ᱵᱟᱝᱞᱟ ᱛᱮ ᱟᱨᱤᱧ ᱞᱟᱹᱭᱫᱟ ᱡᱮ আমার সাঁওতাল জাতির সারি ধর্মের মূলনীতি আর আদর্শ হলো নিজের সাঁওতাল জাতির সারি ধর্মকে ধারণ করে সকল ধর্মের প্রতি সহানুভূতি ও সমমর্যাদা প্রদান করা, কোনো ধর্মই ছোট নয়, সব ধর্মই সমান। ᱚᱱᱟ ᱵᱟᱝᱞᱟ ᱛᱮᱦᱚᱸᱧ ᱞᱟᱹᱭ ᱟᱫᱮᱭᱟ᱾ ᱛᱚ ᱥᱮᱭ ᱨᱚᱠᱚᱢ ᱜᱮ ᱟᱫᱚᱭ ᱢᱮᱱᱫᱟ, ᱛᱟᱦᱞᱮ ᱱᱚᱜᱼᱚᱭ ᱡᱮ ᱫᱚᱢᱮ ᱞᱮ ᱠᱚᱱᱵᱷᱟᱨᱴ ᱟᱠᱟᱱᱟ, ᱟᱞᱮ ᱪᱤᱠᱟᱹ ᱛᱮᱞᱮ ᱨᱩᱣᱟᱹᱲᱟ? ᱟᱫᱚ ᱢᱮᱱᱫᱟ, ᱨᱩᱣᱟᱹᱲ ᱢᱟᱱᱮ ᱪᱮᱫ ᱞᱮᱠᱟ? ᱧᱮᱞ ᱯᱮ, ᱠᱚᱱᱵᱷᱟᱨᱴ ᱢᱟᱱᱮ ᱪᱮᱫ? ᱟᱯᱮ ᱫᱷᱚᱨᱚᱢ ᱢᱟᱱᱮ ᱱᱟᱯᱟᱭ ᱛᱟᱦᱮᱱ ᱞᱟᱹᱜᱤᱫ, ᱛᱟᱦᱞᱮ ᱱᱟᱹᱭᱦᱟᱹᱨ ᱟᱠᱟᱫ ᱠᱷᱟᱡ ᱯᱮ ᱛᱚᱵᱮ ᱱᱟᱯᱟᱭ ᱜᱮ ᱥᱮ, ᱚᱸᱰᱮ ᱯᱮ ᱥᱚᱝᱥᱟᱨ ᱮᱫᱟ, ᱜᱤᱫᱽᱨᱟᱹ ᱯᱤᱫᱽᱨᱟᱹ ᱡᱚᱛᱚ ᱠᱤᱪᱷᱩ ᱠᱟᱱᱟ, ᱚᱱᱟ ᱦᱚᱸᱛᱚ ᱫᱷᱚᱨᱚᱢ ᱠᱟᱱ ᱜᱮᱭᱟ᱾ ᱟᱫᱚᱧ ᱢᱮᱱᱫᱟ, ᱧᱮᱞ ᱯᱮ, ᱮᱠᱷᱚᱱ ᱡᱩᱫᱤ ᱚᱱᱟ ᱥᱟᱨᱱᱟ ᱫᱷᱚᱨᱚᱢ ᱟᱯᱮ ᱡᱩᱫᱤ ᱯᱮ ᱢᱮᱱ ᱮᱫᱟ ᱡᱮ ᱢᱩᱱᱰᱟᱹ ᱡᱟᱹᱛᱤᱭᱟᱜ ᱥᱟᱨᱱᱟ ᱫᱷᱚᱨᱚᱢ ᱠᱟᱱᱟ, ᱦᱮᱸ ᱠᱟᱱ, ᱟᱯᱮ ᱜᱮᱯᱮ ᱞᱟᱹᱭ ᱮᱫᱟ ᱡᱮ ᱩᱱᱠᱩᱣᱟᱜ ᱠᱟᱱᱟ, ᱦᱮᱸ ᱠᱟᱱ ᱜᱮᱭᱟ, ᱠᱤᱱᱛᱩ ᱫᱷᱚᱨᱚᱢ ᱛᱚ ᱡᱟᱦᱟᱸ ᱡᱟᱹᱛᱤᱭᱟᱜ ᱜᱮ ᱦᱩᱭᱩᱜ, ᱫᱷᱚᱨᱚᱢ ᱫᱚ ᱜᱨᱚᱦᱚᱱ ᱠᱟᱛᱮᱢ ᱯᱟᱞᱚᱱ ᱫᱟᱲᱮᱭᱟᱜᱼᱟ ᱱᱟᱯᱟᱭ ᱛᱟᱦᱮᱱ ᱞᱟᱹᱜᱤᱫ᱾ ᱛᱚ ᱚᱱᱟ ᱞᱮᱠᱟ ᱠᱟᱛᱮ ᱡᱩᱫᱤ ᱟᱯᱮ ᱡᱮᱢᱚᱱ ᱯᱮ ᱱᱟᱹᱭᱦᱟᱹᱨ ᱠᱟᱫᱟ ᱯᱮ, ᱡᱟᱶᱟᱭ ᱠᱟᱱᱟ ᱯᱮ, ᱡᱮᱢᱚᱱ ᱚᱱᱟ ᱯᱚᱭᱨᱟᱱᱤ ᱥᱚᱨᱮᱱᱟᱜ ᱠᱟᱛᱷᱟ ᱦᱚᱸᱭ ᱞᱟᱹᱭ ᱨᱟᱠᱟᱵ ᱠᱮᱫᱟ, ᱛᱟᱦᱞᱮ ᱚᱸᱰᱮ ᱟᱯᱮ ᱱᱟᱯᱟᱭ ᱢᱮᱱᱟᱜ ᱯᱮᱭᱟ ᱚᱱᱟ ᱫᱷᱚᱨᱚᱢ ᱛᱮ, ᱛᱟᱦᱞᱮ ᱵᱟᱹᱲᱤᱡ ᱨᱮᱫᱚ ᱟᱨ ᱵᱟᱹᱱᱩᱜ ᱯᱮᱭᱟ ᱛᱚ᱾ ᱦᱮᱸ, ᱛᱟᱦᱞᱮ ᱟᱵᱚ ᱥᱟᱹᱨᱤ ᱫᱷᱚᱨᱚᱢ ᱥᱟᱱᱛᱟᱲ ᱠᱚ ᱡᱩᱫᱤ ᱚᱸᱰᱮ ᱥᱟᱨᱱᱟ ᱫᱷᱚᱨᱚᱢ ᱥᱟᱱᱛᱟᱲ, ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱯᱮ ᱪᱟᱞᱟᱣ ᱟᱠᱟᱱᱟ, ᱢᱮᱱᱠᱷᱟᱱ ᱫᱷᱚᱨᱚᱢ ᱯᱮ ᱯᱟᱞᱚᱱ ᱮᱫᱟ ᱱᱟᱯᱟᱭ ᱛᱟᱦᱮᱱ ᱞᱟᱹᱜᱤᱫ᱾ ᱚᱱᱠᱟᱜᱮ ᱟᱯᱮ ᱟᱵᱚ ᱥᱟᱹᱨᱤ ᱫᱷᱚᱨᱚᱢ ᱥᱟᱱᱛᱟᱲ ᱜᱮᱛᱚ ᱡᱚᱛᱚ ᱜᱮᱵᱚᱱ ᱪᱟᱞᱟᱣ ᱟᱠᱟᱱᱟ᱾ ᱥᱟᱹᱨᱤ ᱫᱷᱚᱨᱚᱢ ᱥᱟᱱᱛᱟᱲ ᱠᱚ ᱱᱤᱛᱚᱜ ᱟᱯᱮ ᱜᱮᱯᱮ ᱞᱟᱹᱞᱟᱹᱭ ᱠᱟᱱᱟ ᱡᱮ ᱟᱞᱮ ᱦᱚᱸ ᱥᱟᱹᱨᱤ ᱫᱷᱚᱨᱚᱢ ᱦᱚᱲ ᱠᱟᱱ ᱜᱮᱭᱟᱞᱮ᱾ ᱡᱮᱢᱚᱱ ᱥᱟᱹᱨᱤ ᱫᱷᱚᱨᱚᱢ ᱥᱟᱱᱛᱟᱲ ᱜᱮ ᱦᱟᱱᱮ ᱠᱷᱨᱤᱥᱴᱟᱱ ᱫᱷᱚᱨᱚᱢ ᱨᱮᱠᱚ ᱪᱟᱞᱟᱣ ᱟᱠᱟᱱᱟ, ᱢᱮᱨᱤ ᱦᱟᱸᱥᱫᱟᱜ ᱛᱟᱠᱚ᱾ ᱥᱟᱹᱨᱤ ᱫᱷᱚᱨᱚᱢ ᱥᱟᱱᱛᱟᱲ ᱜᱮ ᱦᱟᱱᱮ ᱱᱟ ᱤᱥᱞᱟᱢ ᱫᱷᱚᱨᱚᱢ ᱨᱮᱠᱚ ᱪᱟᱞᱟᱣ ᱟᱠᱟᱱᱟ, ᱢᱨᱤᱛᱩᱧᱡᱚᱭ ᱢᱩᱨᱢᱩ, ᱟᱨ ᱩᱱᱤ ᱢᱤᱫᱴᱮᱡ ᱫᱚᱢᱮ ᱚᱱᱮ ᱡᱚᱞᱥᱟᱭᱮᱫ ᱮ, ᱦᱮᱸ? ᱧᱮᱞ ᱠᱟᱫᱟᱢ ᱛᱚ? ᱟᱨᱚ ᱥᱟᱹᱨᱤ ᱫᱷᱚᱨᱚᱢ ᱥᱟᱱᱛᱟᱲ ᱜᱮ ᱦᱤᱱᱫᱩ ᱫᱷᱚᱨᱚᱢ ᱨᱮᱠᱚ ᱪᱟᱞᱟᱣ ᱟᱠᱟᱱᱟ, ᱦᱟᱱᱮ ᱠᱚᱢᱚᱞᱮᱥᱚᱨᱚᱱ ᱜᱩᱨᱩ ᱢᱟ᱾ ᱦᱮᱸ, ᱟᱫᱚ ᱱᱚᱝᱠᱟ ᱜᱮ ᱟᱯᱮ ᱦᱚᱸᱯᱮ ᱪᱟᱞᱟᱣ ᱟᱠᱟᱱ ᱠᱷᱟᱱ ᱚᱱᱟ ᱫᱚ ᱵᱟᱹᱲᱤᱡ ᱡᱤᱱᱤᱥ ᱫᱚ ᱵᱟᱝ ᱠᱟᱱᱟ᱾ ᱛᱚᱵᱮ ᱧᱮᱞ ᱯᱮ, ᱟᱞᱮ ᱫᱚ ᱵᱟᱝᱞᱮ ᱢᱮᱛᱟ ᱯᱮᱭᱟ᱾ ᱛᱚᱵᱮ ᱦᱮᱸ, ᱥᱟᱱᱛᱟᱲ ᱞᱮᱠᱟ ᱠᱟᱛᱮ ᱥᱟᱹᱨᱤ ᱫᱚ ᱫᱷᱚᱨᱚᱢ ᱫᱚ ᱠᱟᱱ ᱜᱮᱭᱟ᱾ ᱱᱤᱭᱟᱹ ᱜᱮ᱾ ᱦᱮᱸ, ᱤᱧ ᱫᱚ ᱴᱤᱠᱟᱹᱨᱟᱢ ᱵᱟᱹᱵᱩ, ᱤᱧ ᱫᱚ ᱱᱚᱣᱟ, ᱟᱢ ᱫᱚ ᱵᱟᱢ ᱢᱮᱛᱟ ᱠᱚ ᱠᱷᱟᱱ, ᱤᱧ ᱫᱚᱧ ᱢᱮᱛᱟ ᱠᱚᱣᱟ, ᱱᱚᱣᱟ ᱦᱚᱛᱮᱡ ᱛᱤᱧ ᱢᱮᱛᱟ ᱠᱚᱣᱟ ᱡᱮ ᱟᱢᱟᱜ ᱢᱟᱛᱨᱤ ᱵᱷᱟᱥᱟ, ᱡᱟᱦᱟᱸ ᱡᱚᱱᱢᱚᱜᱚᱛᱚ ᱢᱟᱛᱨᱤ ᱵᱷᱟᱥᱟ, ᱱᱚᱣᱟ ᱠᱤᱱᱛᱩ ᱡᱟᱦᱟᱸ ᱛᱤᱱᱟᱹᱜ ᱡᱟᱦᱟᱸ ᱫᱷᱚᱨᱚᱢ ᱨᱮᱢ ᱪᱟᱞᱟᱜ, ᱡᱟᱦᱟᱸ ᱛᱤᱱᱟᱹᱜ ᱫᱷᱚᱨᱚᱢ ᱥᱤᱠᱨᱤᱛᱤ ᱧᱟᱢ ᱟᱠᱟᱫᱟᱭ ᱱᱚᱣᱟ ᱫᱤᱥᱚᱢ ᱨᱮ, ᱚᱱᱟ ᱫᱷᱚᱨᱚᱢ ᱨᱮ ᱪᱟᱞᱟᱜ ᱢᱮ, ᱤᱧᱟᱹᱜ ᱠᱳᱱᱳ ᱵᱟᱫᱷᱟ ᱵᱟᱹᱱᱩᱜᱼᱟ, ᱠᱤᱱᱛᱩ ᱤᱧᱟᱹᱜ ᱡᱟᱦᱟᱸ ᱡᱚᱱᱢᱚᱜᱚᱛᱚ ᱡᱟᱢᱟᱜ ᱵᱷᱟᱥᱟ, ᱱᱚᱣᱟ ᱠᱤᱱᱛᱩ ᱵᱮᱵᱚᱦᱟᱨ ᱫᱚ ᱵᱟᱢ ᱧᱟᱢᱟ᱾ ᱡᱚᱠᱷᱚᱱ ᱜᱮ ᱱᱚᱣᱟ ᱵᱷᱟᱥᱟᱢ ᱵᱮᱵᱚᱦᱟᱨᱟ, ᱡᱚᱠᱷᱚᱱ ᱜᱮ ᱱᱚᱣᱟ, ᱪᱮᱫᱟᱜ ᱮᱢ ᱵᱮᱵᱚᱦᱟᱨᱟ? ᱱᱚᱣᱟ ᱵᱷᱟᱥᱟ ᱨᱮᱱᱟᱜ ᱨᱟᱭᱨᱤᱛ ᱜᱮ ᱵᱟᱢ ᱠᱩᱥᱤᱭᱟᱫᱟ, ᱱᱚᱣᱟ ᱵᱷᱟᱥᱟ ᱨᱮᱱᱟᱜ ᱟᱹᱨᱤᱪᱟᱹᱞᱤ ᱜᱮ ᱵᱟᱢ ᱠᱩᱥᱤᱭᱟᱫᱟ, ᱚᱱᱟ ᱦᱚᱛᱮᱡ ᱛᱮ ᱮᱴᱟᱜ ᱨᱮ ᱡᱮᱦᱮᱛᱩᱢ ᱪᱟᱞᱟᱜ ᱠᱟᱱᱟ, ᱛᱟᱦᱚᱞᱮ ᱵᱷᱟᱥᱟ ᱪᱮᱛᱟᱱ ᱨᱮ ᱟᱢᱟᱜ ᱜᱚᱨᱚᱡᱽ ᱫᱚ ᱛᱟᱢ ᱪᱮᱫ? ᱪᱮᱫ ᱞᱟᱹᱜᱤᱫ ᱱᱚᱣᱟ ᱵᱷᱟᱥᱟᱢ ᱵᱮᱵᱚᱦᱟᱨᱟ? ᱟᱨ ᱪᱮᱫ ᱞᱟᱹᱜᱤᱫ ᱵᱟᱝ ᱱᱚᱣᱟ 12ᱴᱤ ᱯᱟᱹᱨᱤᱥ ᱨᱮᱱᱟᱜ ᱡᱟᱦᱟᱸ ᱠᱟᱱᱟ ᱯᱟᱹᱨᱤᱥ, ᱢᱩᱨᱢᱩ, ᱢᱟᱱᱰᱤ, ᱥᱚᱨᱮᱱ ᱮᱢᱟᱱ ᱪᱮᱛᱟᱱ, ᱱᱚᱣᱟ ᱠᱚᱦᱚᱸ ᱚᱞᱚᱜ ᱫᱚ ᱠᱤᱱᱛᱩ ᱵᱟᱢ ᱧᱟᱢᱟ, ᱞᱟᱹᱭ ᱦᱚᱸ ᱵᱟᱢ ᱧᱟᱢᱟ᱾ ᱦᱮᱸ, ᱟᱨ ᱢᱤᱫᱴᱮᱡ ᱠᱩᱞᱤ ᱠᱤᱫᱤᱧᱟᱭ, ᱥᱤᱫᱷᱟ ᱠᱟᱛᱷᱟ, ᱥᱤᱫᱷᱟ ᱠᱟᱛᱷᱟ, ᱥᱚᱡᱷᱮ ᱠᱟᱛᱷᱟ, ᱟᱢ ᱪᱟᱞᱟᱣ ᱟᱠᱟᱱ ᱠᱷᱟᱱᱮᱢ ᱪᱟᱞᱟᱣ ᱩᱛᱟᱹᱨᱚᱜ ᱢᱮ ᱵᱷᱟᱹᱭ᱾ ᱫᱟᱜ ᱨᱮᱢ, ᱢᱟᱱᱮ, ᱠᱟᱴᱟᱝ ᱨᱮᱢ ᱴᱟᱸᱰᱟ ᱟᱠᱟᱫ ᱠᱷᱟᱱ ᱦᱟᱱᱟ ᱫᱷᱟᱨᱮ ᱜᱮ ᱯᱟᱨᱚᱢ ᱩᱛᱟᱹᱨᱚᱜ ᱢᱮ, ᱵᱟᱱᱟᱨ ᱫᱷᱟᱨᱮ ᱫᱚ ᱟᱞᱚᱢ ᱴᱟᱸᱰᱟ ᱠᱟᱜᱼᱟ, ᱦᱟᱱᱟ ᱫᱷᱟᱨᱮ ᱱᱚᱣᱟ ᱫᱷᱟᱨᱮ ᱟᱞᱚᱢ ᱴᱟᱸᱰᱟ ᱠᱟᱜᱼᱟ᱾ ᱪᱮᱫᱟᱜ ᱥᱮ ᱴᱟᱸᱰᱟ ᱠᱟᱜ ᱠᱷᱟᱱᱮᱢ ᱧᱩᱨ ᱩᱛᱟᱹᱨᱚᱜᱼᱟ᱾ ᱱᱚᱣᱟ ᱫᱚ ᱮᱠᱫᱚᱢ ᱯᱷᱟᱨᱪᱟ ᱯᱷᱟᱨᱪᱤ ᱠᱟᱛᱷᱟ ᱠᱟᱱᱟ᱾ ᱦᱮᱸ ᱥᱮ? ᱛᱟᱦᱚᱞᱮ ᱚᱸᱰᱮ, ᱢᱟᱱᱮ, ᱟᱫᱚ ᱥᱟᱱᱛᱟᱲ ᱡᱟᱹᱛᱤᱭᱟᱜ, ᱥᱟᱱᱛᱟᱲ ᱯᱤᱞᱪᱩ ᱦᱟᱲᱟᱢ ᱜᱟᱲᱟ ᱵᱚᱝᱥᱚ ᱠᱚᱣᱟᱜ ᱢᱟᱨᱟᱝ ᱩᱛᱟᱹᱨ ᱢᱤᱫᱴᱟᱝ ᱩᱱᱠᱩ ᱴᱷᱮᱡ ᱱᱚᱣᱟ ᱨᱮᱱᱟᱜ ᱮᱞᱟᱝ ᱦᱤᱡᱩᱜ ᱠᱟᱱᱟ, ᱡᱟᱦᱟᱸ ᱫᱚ ᱟᱢ ᱢᱤᱫᱴᱮᱡ ᱦᱚᱲ ᱦᱚᱯᱚᱱ ᱦᱩᱭ ᱠᱟᱛᱮᱫ ᱦᱚᱲ ᱛᱮᱢ ᱨᱚᱲᱟ, ᱦᱚᱲᱟᱜ ᱮᱴᱟᱜ ᱫᱷᱚᱨᱚᱢᱮᱢ ᱢᱟᱱᱟᱣᱟ, ᱱᱚᱣᱟ ᱫᱚ ᱟᱨ ᱠᱟᱛᱷᱟ ᱫᱚ ᱵᱟᱝ ᱠᱟᱱᱟ᱾ ᱱᱚᱣᱟ ᱠᱟᱛᱷᱟ ᱫᱚ ᱵᱟᱝ ᱠᱟᱱᱟ᱾ ᱤᱧ ᱫᱚ ᱱᱚᱰᱮ ᱠᱷᱚᱱᱟᱜ ᱤᱠᱟᱹ ᱫᱚ ᱦᱟᱸᱜ ᱤᱧ ᱫᱚ ᱵᱟᱹᱧ ᱮᱢᱟ ᱠᱚᱣᱟ᱾ ᱪᱮᱫᱟᱜ ᱥᱮ ᱨᱚᱲ ᱵᱚᱱᱫᱚᱭ ᱢᱮ ᱟᱨ ᱢᱩᱨᱢᱩ ᱢᱟᱱᱰᱤ ᱚᱞᱚᱜ ᱵᱚᱱᱫᱚᱭ ᱢᱮ, ᱵᱮᱥ᱾ ᱟᱢ ᱡᱟᱦᱟᱸ ᱮᱴᱟᱜ ᱫᱷᱚᱨᱚᱢ ᱨᱮᱢ ᱪᱟᱞᱟᱣᱱᱟ, ᱡᱟᱦᱟᱸ ᱫᱷᱚᱨᱚᱢ ᱛᱮᱢ ᱪᱟᱞᱟᱜ, ᱚᱱᱟ ᱫᱷᱚᱨᱚᱢ ᱫᱚ ᱨᱚᱲ ᱫᱚ ᱵᱟᱹᱱᱩᱜᱼᱟ, ᱚᱱᱟ ᱫᱷᱚᱨᱚᱢ ᱨᱮᱱᱟᱜ ᱫᱚ ᱠᱤ ᱯᱟᱹᱨᱤᱥ ᱫᱚ ᱵᱟᱹᱱᱩᱜᱼᱟ? ᱚᱱᱟ ᱚᱞᱚᱜ ᱛᱮᱫᱚ ᱚᱠᱟᱴᱷᱮᱱ ᱦᱟᱹᱥᱩᱭᱮᱫ ᱢᱮᱭᱟ ᱟᱢ ᱫᱚ? ᱦᱮᱸ? ᱤᱧᱟᱹᱜ ᱠᱞᱤᱭᱟᱨᱞᱤ ᱠᱟᱛᱷᱟ ᱫᱚ ᱱᱚᱣᱟᱴᱟᱜ ᱠᱟᱱᱟ, ᱫᱤᱥᱚᱢ ᱦᱚᱲ ᱠᱚ ᱟᱸᱡᱚᱢ ᱦᱚᱪᱚᱣᱟᱱ᱾ ᱤᱧᱟᱹᱜ ᱞᱟᱹᱞᱟᱹᱭ ᱛᱮᱫᱚ ᱠᱳᱱᱳ ᱢᱤᱫ ᱡᱟᱸᱜᱟ ᱦᱚᱸ ᱵᱟᱹᱧ ᱯᱟᱹᱪᱷᱞᱟᱹᱜᱼᱟ, ᱵᱟᱨ ᱡᱟᱸᱜᱟᱧ ᱞᱟᱦᱟᱜᱼᱟ, ᱢᱤᱫ ᱡᱟᱸᱜᱟ ᱦᱚᱸ ᱵᱟᱹᱧ ᱯᱟᱹᱪᱷᱞᱟᱹᱜᱼᱟ᱾ ᱠᱟᱛᱷᱟ ᱫᱚ ᱤᱧᱟᱹᱜ ᱫᱚ ᱱᱤᱭᱟᱹ ᱠᱟᱱᱟ, ᱡᱚᱱᱢᱚᱜᱚᱛᱚ ᱟᱢᱟᱜ ᱢᱟᱛᱨᱤ ᱵᱷᱟᱥᱟ ᱛᱮᱜᱽ ᱢᱮ ᱟᱨ 12ᱴᱤ ᱡᱟᱦᱟᱸ ᱠᱷᱚᱸᱰ ᱨᱮᱱᱟᱜ ᱤᱭᱟᱹ ᱡᱟᱦᱟᱸ ᱯᱟᱹᱨᱤᱥ ᱠᱟᱱ ᱛᱟᱵᱚᱱᱟ, ᱚᱱᱟ ᱯᱟᱹᱨᱤᱥ ᱚᱞᱚᱜ ᱟᱞᱚᱢ ᱚᱞᱚᱜᱼᱟ᱾ ᱡᱟᱦᱟᱸ ᱫᱷᱚᱨᱚᱢ ᱛᱮᱢ ᱪᱟᱞᱟᱜᱼᱟ, ᱚᱱᱟ ᱫᱷᱚᱨᱚᱢ ᱨᱮᱱᱟᱜ ᱡᱚᱛᱷᱮᱥᱴᱚ ᱯᱟᱹᱨᱤᱥ ᱢᱮᱱᱟᱜᱼᱟ, ᱡᱚᱛᱷᱮᱥᱴᱚ ᱵᱷᱟᱥᱟ ᱢᱮᱱᱟᱜᱼᱟ, ᱚᱱᱟ ᱤᱭᱩᱡᱽ ᱢᱮ, ᱚᱱᱟ ᱵᱮᱵᱚᱦᱟᱨ ᱢᱮ, ᱪᱮᱫ ᱦᱚᱸ ᱵᱟᱹᱧ ᱢᱮᱛᱟᱢᱟ ᱤᱧ᱾ ᱟᱨ ᱵᱟᱠᱷᱟᱱ ᱛᱚᱸᱜᱮ ᱜᱮ ᱛᱟᱦᱮᱱᱟ ᱱᱚᱣᱟ ᱨᱮᱱᱟᱜ ᱨᱚᱲ ᱫᱚ᱾ ᱦᱮᱸ, ᱟᱫᱚ ᱛᱟᱦᱚᱞᱮ ᱱᱚᱰᱮ ᱟᱨᱚ ᱢᱤᱛᱟᱹᱧ ᱠᱟᱱᱟ, ᱛᱟᱦᱚᱞᱮ ᱴᱤᱠᱟᱹᱨᱟᱢ ᱵᱟᱹᱵᱩ, ᱟᱢ ᱛᱚ ᱫᱷᱚᱨᱚᱢ ᱧᱩᱛᱩᱢ ᱴᱷᱮᱡ ᱠᱷᱚᱡ ᱱᱚᱜᱼᱚᱭ ᱜᱚᱴᱟ ᱵᱤᱥᱥᱚ ᱞᱮ ᱵᱟᱲᱟᱭᱮᱫ ᱢᱮᱭᱟ, ᱛᱟᱦᱚᱞᱮ ᱥᱟᱱᱛᱟᱲ ᱡᱟᱹᱛᱤ ᱥᱟᱹᱨᱤ ᱫᱷᱚᱨᱚᱢ ᱟᱨ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱱᱟᱜ ᱛᱚᱯᱷᱟᱛ ᱠᱚ ᱡᱩᱫᱤ ᱠᱟᱹᱴᱤᱡ ᱮᱢ ᱞᱟᱹᱭᱟᱹᱧᱟ, ᱛᱟᱦᱚᱞᱮ ᱟᱨᱚ ᱵᱷᱟᱹᱞᱤᱜᱼᱟ, ᱟᱨᱚ ᱞᱮ ᱯᱚᱨᱤᱥᱠᱟᱨᱚᱜᱼᱟ᱾ ᱟᱫᱚᱧ ᱞᱟᱹᱭ ᱟᱫᱮᱭᱟ, ᱢᱮᱱᱫᱟᱹᱧ, ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱫᱚ ᱟᱵᱚ ᱡᱚᱱᱢᱚ ᱯᱚᱨᱤᱪᱚᱭ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱤᱨᱟᱹᱫᱟᱹᱞᱤ ᱦᱟᱸᱥᱫᱟᱜ ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱠᱩ ᱠᱟᱱᱟ ᱵᱚᱱ᱾ ᱮᱠᱷᱚᱱ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱫᱚ ᱩᱱᱠᱩ ᱞᱩᱴᱠᱩ ᱦᱟᱲᱟᱢ ᱞᱩᱴᱠᱩ ᱵᱩᱲᱦᱤ ᱴᱷᱮᱡ ᱠᱷᱚᱡ ᱠᱚ ᱛᱤᱱᱟᱹᱜ ᱠᱚ ᱡᱚᱱᱢᱚ ᱟᱠᱟᱱᱟ, 12 ᱵᱮᱴᱟ ᱥᱮ 12 ᱵᱤᱴᱤ, ᱚᱱᱟ ᱢᱟ ᱦᱟᱸᱜ ᱵᱟᱲᱟᱭ ᱢᱟ ᱵᱟᱹᱱᱩᱜ ᱛᱟᱵᱚᱱᱟ᱾ ᱛᱟᱦᱞᱮ ᱡᱚᱱᱢᱚ ᱯᱚᱨᱤᱪᱚᱭ ᱫᱚ ᱩᱱᱠᱩ ᱫᱚ ᱞᱩᱴᱠᱩ ᱦᱟᱲᱟᱢ ᱞᱩᱴᱠᱩ ᱵᱩᱲᱦᱤ᱾ ᱛᱟᱦᱞᱮ 1 ᱱᱚᱢᱵᱚᱨ᱾ ᱛᱟᱨᱯᱚᱨᱮ ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱫᱚ ᱱᱚᱜᱼᱚᱭ ᱥᱟᱱᱛᱟᱲᱤ ᱯᱟᱹᱨᱥᱤ ᱛᱮ ᱥᱟᱱᱛᱟᱲ ᱥᱟᱱᱛᱟᱲ ᱵᱚᱱ ᱨᱚᱯᱚᱲ ᱠᱟᱱᱟ᱾ ᱮᱠᱷᱚᱱ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱫᱚ ᱩᱱᱠᱩ ᱫᱚ ᱢᱩᱱᱰᱟᱹᱨᱤ ᱵᱷᱟᱥᱟ ᱛᱮ ᱟᱠᱚ ᱟᱠᱚ ᱠᱚ ᱨᱚᱯᱚᱲ ᱠᱟᱱᱟ ᱠᱚ᱾ 2 ᱱᱟᱢᱵᱟᱨ ᱦᱩᱭᱱᱟ᱾ ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱫᱚ ᱢᱟᱱᱮ 2 ᱱᱟᱢᱵᱟᱨ ᱫᱚ ᱟᱵᱚᱣᱟᱜ ᱥᱟᱱᱛᱟᱲᱤ ᱯᱟᱹᱨᱥᱤ, ᱢᱟᱱᱮ ᱥᱟᱱᱛᱟᱲᱤ ᱢᱟᱛᱨᱤ ᱵᱷᱟᱥᱟ᱾ ᱟᱨ ᱢᱩᱱᱰᱟᱹ ᱡᱟᱹᱛᱤ ᱠᱚᱫᱚ ᱢᱩᱱᱰᱟᱹᱨᱤ ᱢᱟᱛᱨᱤ ᱵᱷᱟᱥᱟ᱾ 3 ᱱᱟᱢᱵᱟᱨ ᱦᱩᱭᱩᱜ ᱠᱟᱱᱟ ᱥᱟᱱᱛᱟᱲ ᱡᱟᱹᱛᱤ ᱫᱚ ᱥᱟᱝᱥᱠᱨᱤᱛᱤᱠ ᱠᱟᱞᱪᱟᱨ ᱛᱟᱵᱚᱱ ᱫᱚ ᱫᱚᱝ, ᱞᱟᱜᱽᱲᱮ, ᱢᱟᱱᱮ ᱮᱱᱮᱡ ᱥᱮᱨᱮᱧ, ᱥᱟᱹᱨᱤ ᱫᱷᱚᱨᱚᱢ ᱮᱱᱮᱡ ᱥᱮᱨᱮᱧ, ᱢᱟᱱᱮ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱟᱨ, ᱜᱚᱞᱟᱨᱤ, ᱱᱚᱝᱠᱟ ᱢᱮᱱᱟᱜ ᱛᱟᱵᱚᱱᱟ᱾ ᱮᱠᱷᱚᱱ ᱢᱩᱱᱰᱟᱹ ᱡᱟᱹᱛᱤ ᱥᱟᱨᱱᱟ ᱫᱷᱚᱨᱚᱢ ᱫᱚ ᱟᱠᱚ ᱪᱮᱫ ᱪᱮᱫ ᱮᱱᱮᱡ ᱥᱮᱨᱮᱧ ᱠᱚ ᱧᱩᱛᱩᱢ ᱠᱟᱫᱟ, ᱫᱚᱝ ᱥᱮ ᱟᱵᱚ, ᱩᱱᱠᱩ ᱴᱷᱮᱱ ᱫᱚ ᱫᱚᱝ ᱛᱚ ᱵᱟᱹᱧ ᱟᱸᱡᱚᱢ ᱵᱟᱲᱟ ᱟᱠᱟᱫᱟ, ᱦᱮᱸ, ᱚᱱᱟ ᱫᱚ ᱩᱱᱠᱩ ᱠᱚ ᱵᱟᱲᱟᱭᱟ᱾ 3 ᱱᱟᱢᱵᱟᱨᱤᱧ ᱞᱟᱹᱭ ᱟᱫᱮᱭᱟ᱾ ᱛᱟᱦᱞᱮ 4 ᱱᱟᱢᱵᱟᱨᱤᱧ ᱞᱟᱹᱭᱫᱟ, ᱥᱟᱱᱛᱟᱲ ᱠᱚᱣᱟᱜ ᱡᱟᱹᱛᱤ ᱧᱩᱛᱩᱢ ᱫᱚ ᱥᱟᱱᱛᱟᱲ ᱡᱟᱹᱛᱤ᱾ ᱟᱨ ᱢᱩᱱᱰᱟᱹ ᱠᱚᱣᱟᱜ ᱡᱟᱹᱛᱤ ᱧᱩᱛᱩᱢ ᱫᱚ ᱢᱩᱱᱰᱟᱹ ᱡᱟᱹᱛᱤ᱾ ᱦᱮᱸ, ᱥᱟᱹᱨᱤ ᱫᱷᱚᱨᱚᱢ ᱨᱮᱱ ᱥᱟᱱᱛᱟᱲ ᱠᱚᱣᱟᱜ ᱥᱚᱢᱟᱡᱽ ᱧᱩᱛᱩᱢ ᱫᱚ ᱥᱟᱱᱛᱟᱲ ᱥᱚᱢᱟᱡᱽ᱾ ᱟᱨ ᱥᱟᱨᱱᱟ ᱫᱷᱚᱨᱚᱢ ᱨᱮ ᱢᱩᱱᱰᱟᱹ ᱡᱟᱹᱛᱤ ᱠᱚᱣᱟᱜ ᱥᱚᱢᱟᱡᱽ ᱧᱩᱛᱩᱢ ᱫᱚ ᱢᱩᱱᱰᱟᱹᱨᱤ ᱥᱚᱢᱟᱡᱽ ᱥᱮ ᱵᱷᱩᱢᱤ ᱥᱚᱢᱟᱡᱽ, ᱱᱚᱝᱠᱟ ᱛᱟᱠᱚ᱾ ᱢᱟᱱᱮ 5 ᱱᱟᱢᱵᱟᱨ᱾ ᱛᱟᱨᱯᱚᱨᱮ ᱥᱟᱱᱛᱟᱲ ᱡᱟᱹᱛᱤᱭᱟᱜ ᱫᱷᱚᱨᱚᱢ ᱛᱷᱟᱱ ᱫᱚ ᱦᱩᱭᱩᱜ ᱠᱟᱱᱟ ᱡᱟᱦᱮᱨ ᱛᱷᱟᱱ᱾ ᱟᱨ ᱢᱩᱱᱰᱟᱹ ᱡᱟᱹᱛᱤ ᱠᱚᱣᱟᱜ ᱫᱷᱚᱨᱢᱚ ᱥᱛᱷᱟᱱ ᱫᱚ ᱥᱟᱨᱱᱟ ᱥᱛᱷᱚᱞ᱾ ᱥᱟᱱᱛᱟᱲ ᱡᱟᱹᱛᱤ ᱨᱮᱱ ᱫᱷᱚᱨᱚᱢ ᱵᱚᱸᱜᱟ ᱵᱩᱨᱩ ᱫᱚᱠᱤᱱ ᱦᱩᱭᱩᱜ ᱠᱟᱱᱟ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ᱾ ᱟᱨ ᱢᱩᱱᱰᱟᱹ ᱡᱟᱹᱛᱤ ᱨᱮᱱ ᱵᱚᱸᱜᱟ ᱵᱩᱨᱩ ᱫᱚ ᱦᱩᱭᱩᱜ ᱠᱟᱱᱟ ᱫᱷᱚᱨᱢᱮᱥ, ᱥᱟᱨᱱᱟ ᱢᱟᱭᱟ᱾ ᱟᱪᱪᱷᱟ, ᱥᱟᱱᱛᱟᱲ ᱡᱟᱹᱛᱤ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱵᱩᱴᱟᱹ ᱨᱮᱠᱚ ᱵᱚᱸᱜᱟ ᱵᱩᱨᱩᱜᱼᱟ᱾ ᱟᱨ ᱩᱱᱠᱩ ᱫᱚ ᱦᱟᱸᱜ ᱚᱠᱟ ᱠᱚᱨᱮ ᱠᱚ ᱵᱚᱸᱜᱟ ᱵᱩᱨᱩᱜᱼᱟ ᱢᱩᱱᱰᱟᱹ ᱡᱟᱹᱛᱤ ᱫᱚ, ᱚᱱᱟ ᱫᱚ ᱤᱧᱟᱹᱜ ᱵᱟᱲᱟᱭ ᱵᱟᱹᱱᱩᱜᱼᱟ᱾ ᱚᱱᱟ ᱵᱟᱲᱮ ᱵᱩᱴᱟᱹ ᱠᱚᱨᱮ, ᱵᱟᱲᱮ ᱵᱩᱴᱟᱹ ᱠᱚᱨᱮ, ᱵᱟᱲᱮ ᱵᱩᱴᱟᱹ ᱠᱚᱨᱮ᱾ ᱛᱟᱨᱯᱚᱨᱮ ᱥᱟᱱᱛᱟᱲ ᱡᱟᱹᱛᱤ ᱥᱟᱹᱨᱤ ᱫᱷᱚᱨᱚᱢ ᱫᱚ ᱚᱞ ᱪᱤᱠᱤ ᱥᱠᱨᱤᱯᱴ ᱢᱮᱱᱟᱜ ᱛᱟᱵᱚᱱᱟ᱾ ᱦᱮᱸ᱾ ᱟᱨ ᱢᱩᱱᱰᱟᱹ ᱡᱟᱹᱛᱤ ᱥᱟᱨᱱᱟ ᱫᱷᱚᱨᱚᱢ ᱫᱚ ᱚᱞ ᱚᱱᱚᱞ ᱥᱠᱨᱤᱯᱴ ᱢᱮᱱᱟᱜ ᱛᱟᱠᱚᱣᱟ᱾ ᱟᱪᱪᱷᱟ, ᱥᱟᱱᱛᱟᱲ ᱡᱟᱹᱛᱤ ᱥᱟᱹᱨᱤ ᱫᱷᱚᱨᱚᱢ ᱫᱚ ᱡᱚᱢᱥᱤᱢ ᱵᱤᱱᱛᱤ ᱫᱷᱚᱨᱢᱚ ᱜᱨᱚᱱᱛᱷᱚ ᱢᱮᱱᱟᱜᱼᱟ᱾ ᱟᱨ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱫᱚ ᱟᱫᱤ ᱫᱷᱚᱨᱢᱚ ᱜᱨᱚᱱᱛᱷᱚ ᱢᱮᱱᱟᱜᱼᱟ᱾ ᱦᱮᱸ, ᱱᱚᱝᱠᱟ ᱤᱧ ᱞᱟᱹᱭᱮᱫ ᱠᱚᱣᱟ᱾ ᱟᱨ ᱥᱟᱱᱛᱟᱲ ᱡᱟᱹᱛᱤ ᱨᱮᱫᱚ ᱢᱟᱱᱮ ᱩᱱᱠᱩ 12 ᱠᱷᱚᱸᱰ ᱨᱮᱜᱮ ᱱᱤᱡᱮᱨ ᱠᱷᱚᱸᱰ ᱵᱟᱫ ᱠᱟᱛᱮ ᱠᱚ ᱵᱟᱯᱞᱟ ᱵᱤᱦᱟᱹᱜᱼᱟ᱾ ᱟᱨ ᱩᱱᱠᱩ ᱫᱚ ᱪᱮᱫ ᱞᱮᱠᱟ ᱠᱚ ᱵᱟᱯᱞᱟ ᱵᱤᱦᱟᱹᱜᱼᱟ, ᱚᱱᱟ ᱫᱚ ᱩᱱᱠᱩ ᱢᱩᱱᱰᱟᱹ ᱡᱟᱹᱛᱤ ᱫᱚ ᱟᱠᱚ ᱠᱚ ᱵᱟᱲᱟᱭᱟ᱾ ᱛᱟᱨᱯᱚᱨᱮ ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱫᱚ ᱢᱟᱹᱡᱷᱤ ᱯᱟᱨᱟᱱᱤᱠ ᱯᱟᱨᱜᱟᱱᱟ ᱥᱟᱥᱚᱱ ᱵᱮᱵᱚᱥᱛᱷᱟ ᱠᱚ ᱪᱟᱞᱟᱣᱟ, ᱥᱚᱢᱟᱡᱽ ᱫᱮᱠᱷᱵᱷᱟᱞ᱾ ᱟᱨ ᱢᱩᱱᱰᱟᱹ ᱡᱟᱹᱛᱤ ᱥᱟᱨᱱᱟ ᱫᱷᱚᱨᱚᱢ ᱨᱮᱫᱚ ᱩᱱᱠᱩ ᱯᱟᱦᱟᱱ, ᱪᱤᱞᱤ ᱠᱚ ᱢᱮᱱᱟᱜ ᱠᱚᱛᱟ ᱠᱚᱣᱟ, ᱩᱱᱠᱩ ᱠᱚ ᱪᱟᱞᱟᱣᱟ᱾ ᱥᱟᱱᱛᱟᱲ ᱡᱟᱹᱛᱤ ᱦᱚᱸ ᱠᱤᱱᱛᱩ ᱛᱚᱯᱚᱥᱤᱞᱤ ᱩᱯᱚᱡᱟᱹᱛᱤ ST category ᱠᱚ ᱯᱟᱲᱟᱜᱼᱟ᱾ ᱟᱨ ᱢᱩᱱᱰᱟᱹ ᱡᱟᱹᱛᱤ ᱦᱚᱸ ᱛᱚᱯᱚᱥᱤᱞᱤ ᱩᱯᱚᱡᱟᱹᱛᱤ ST category ᱠᱚ ᱯᱟᱲᱟᱜᱼᱟ᱾ ᱟᱪᱪᱷᱟ, ᱥᱟᱱᱛᱟᱲ ᱡᱟᱹᱛᱤᱭᱟᱜ ᱫᱚ 2003 ᱥᱟᱞ 22 ᱰᱤᱥᱮᱢᱵᱚᱨ ᱨᱮ ᱥᱟᱱᱛᱟᱲᱤ ᱵᱷᱟᱥᱟ ᱚᱥᱴᱚᱢ ᱛᱚᱯᱚᱥᱤᱞᱤ ᱨᱮ ᱥᱮᱞᱮᱫ ᱟᱠᱟᱱ ᱛᱟᱠᱚᱣᱟ᱾ ᱟᱨ ᱢᱩᱱᱰᱟᱹ ᱡᱟᱹᱛᱤᱭᱟᱜ ᱢᱩᱱᱰᱟᱹᱨᱤ ᱵᱷᱟᱥᱟ ᱫᱚ ᱚᱥᱴᱚᱢ ᱛᱚᱯᱚᱥᱤᱞᱤ ᱨᱮ ᱵᱟᱝ ᱥᱮᱞᱮᱫ ᱠᱟᱱ ᱛᱟᱠᱚᱣᱟ᱾ ᱱᱚᱣᱟ ᱠᱚ ᱯᱚᱨᱤᱥᱠᱟᱨ ᱥᱟᱺᱦᱤᱡ ᱤᱧ ᱞᱟᱹᱭ ᱟᱫᱮᱭᱟ᱾ ᱦᱮᱸ, ᱟᱫᱚᱧ ᱢᱮᱱᱫᱟ, ᱥᱚᱛᱛᱤᱠᱟᱨ ᱜᱮ ᱟᱞᱮ ᱫᱚ ᱥᱟᱱᱛᱟᱲ ᱥᱟᱹᱨᱤ ᱫᱷᱚᱨᱚᱢ ᱦᱚᱲ ᱠᱟᱱ ᱜᱮᱭᱟᱞᱮ, ᱮᱠᱫᱚᱢ ᱱᱚᱣᱟ ᱫᱚ ᱚᱱᱟ ᱟᱞᱮ ᱩᱲᱤᱥᱥᱟ ᱨᱮ ᱱᱤᱛᱚᱜ ᱟᱡ ᱜᱮ ᱞᱟᱹᱭᱫᱟ ᱡᱮ ᱟᱞᱮ ᱚᱱᱟ ᱢᱩᱱᱰᱟᱹ ᱡᱟᱹᱛᱤ ᱴᱷᱮᱱ ᱱᱟᱹᱭᱦᱟᱹᱨ ᱠᱟᱛᱮ ᱜᱮ ᱠᱤᱱᱛᱩ ᱟᱞᱮ ᱯᱨᱚᱠᱟᱨᱟᱱᱛᱮ ᱥᱟᱱᱛᱟᱲ ᱜᱮ ᱱᱚᱜᱼᱚ ᱱᱚᱝᱠᱟ ᱠᱟᱛᱮ ᱵᱩᱡᱷᱟᱹᱣᱮᱫ ᱞᱮᱭᱟ ᱠᱚ ᱟᱨ ᱩᱱᱠᱩᱣᱟᱜ ᱫᱷᱚᱨᱚᱢ ᱨᱮᱠᱚ ᱠᱚᱱᱵᱷᱟᱨᱴ ᱮᱫ ᱞᱮᱭᱟ᱾ ᱛᱚ ᱢᱮᱱᱫᱟ, ᱴᱤᱠᱟᱹᱨᱟᱢ ᱵᱟᱹᱵᱩ, ᱞᱟᱦᱟ ᱪᱟᱞᱟᱜ ᱢᱮ, ᱦᱮᱸ, ᱟᱞᱮ ᱢᱮᱱᱟᱜ ᱞᱮᱭᱟ, ᱟᱞᱮ ᱦᱚᱸ ᱥᱟᱹᱨᱤ ᱫᱷᱚᱨᱚᱢ ᱥᱟᱱᱛᱟᱲ ᱜᱮ ᱱᱤᱛᱚᱜ ᱫᱚᱞᱮ ᱵᱩᱡᱷᱟᱹᱣ ᱧᱟᱢ ᱠᱮᱫᱟ᱾ ᱛᱚ ᱟᱞᱮ ᱦᱚᱸ ᱜᱚᱲᱚ ᱨᱮ ᱢᱮᱱᱟᱜ ᱞᱮᱭᱟ᱾ ᱦᱮᱸ, ᱛᱟᱨᱯᱚᱨᱮ ᱚᱱᱟ ᱠᱚ, ᱛᱟᱨᱯᱚᱨᱮᱧ ᱢᱮᱱᱫᱟ, ᱡᱩᱫᱤ ᱱᱚᱜᱼᱚᱭ ᱟᱵᱚ ᱜᱮᱵᱚᱱ ᱢᱮᱱ ᱮᱫᱟ, ᱩᱱᱠᱩ ᱫᱚ ᱩᱠᱩᱨ ᱠᱚ ᱢᱮᱱᱫᱟ ᱡᱮ ᱚᱞ ᱪᱤᱠᱤ ᱛᱮᱜᱮ ᱛᱟᱦᱚᱞᱮ ᱵᱚᱱ ᱢᱤᱫᱚᱜᱼᱟ? ᱦᱮᱸ, ᱚᱱᱟ ᱞᱟᱹᱜᱤᱫ ᱛᱮ ᱥᱟᱱᱟᱢ ᱟᱹᱫᱤᱵᱟᱹᱥᱤ ᱞᱟᱹᱜᱤᱫ ᱛᱮ ᱮᱥᱮᱠᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱢᱮᱱᱟᱜᱼᱟ᱾ ᱩᱠᱩᱨ ᱱᱤᱛᱚᱜ ᱯᱚᱨᱡᱚᱱᱛᱚ ᱟᱹᱫᱤᱵᱟᱹᱥᱤ ᱠᱚ ᱢᱮᱥᱟᱜ ᱠᱟᱱᱟ? ᱟᱨ ᱦᱟᱸᱰᱮᱱᱟᱜ ᱠᱟᱹᱴᱤᱡ ᱤᱧ ᱨᱩᱣᱟᱹᱲ ᱟᱹᱜᱩ ᱟᱫᱮᱭᱟ, 2011 ᱥᱟᱞ ᱨᱮᱱᱟᱜ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ, ᱚᱸᱰᱮ 750 ᱡᱚᱱ ᱰᱮᱞᱤᱜᱮᱴ ᱨᱮ ᱢᱤᱫᱴᱮᱱ ᱦᱚᱸ ᱮᱴᱟᱜ ᱟᱹᱫᱤᱵᱟᱹᱥᱤ ᱢᱩᱱᱰᱟᱹ, ᱵᱷᱩᱢᱤᱡᱽ, ᱞᱟᱲᱠᱟ, ᱚᱥᱩᱨ, ᱵᱚᱭᱜᱟ, ᱵᱤᱫᱤᱭᱟ, ᱵᱤᱨᱟᱹᱡᱤᱭᱟ, ᱪᱟᱠᱢᱟ, ᱪᱮᱨᱮ, ᱪᱤᱠᱵᱟᱲᱮ, ᱜᱟᱨᱮ, ᱜᱚᱱᱰᱚ, ᱜᱚᱭᱴ, ᱦᱟᱡᱚᱝ, ᱦᱳ, ᱠᱟᱨᱢᱟᱞᱮ, ᱠᱷᱳᱨᱟ, ᱠᱷᱚᱱᱫᱟ, ᱠᱤᱥᱟᱱ, ᱠᱚᱲᱟ, ᱞᱮᱯᱪᱟ, ᱢᱟᱞᱢᱟᱲᱤᱭᱟ, ᱢᱮᱪᱚ, ᱥᱚᱨᱚ, ᱢᱩᱱᱰᱟ, ᱨᱟᱵᱷᱟ, ᱱᱩᱠᱩ ᱢᱤᱫᱴᱟᱝ ᱦᱚᱸ ᱚᱸᱰᱮ ᱚᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱠᱚ ᱥᱮᱴᱮᱨ ᱛᱟᱦᱮᱸ ᱞᱮᱱᱟ᱾ ᱟᱞᱮ 750 ᱡᱚᱱ ᱰᱮᱞᱤᱜᱮᱴ ᱨᱮ ᱚᱱᱟ ᱤᱧ ᱦᱳᱣᱟᱴᱥᱮᱯ ᱨᱤᱧ ᱯᱟᱴᱷᱟᱣ ᱟᱠᱟᱫ ᱢᱮᱭᱟ᱾ ᱦᱮᱸ, ᱚᱸᱰᱮ ᱧᱮᱞ ᱢᱮ, 750 ᱡᱚᱱ ᱰᱮᱞᱤᱜᱮᱴ ᱥᱟᱱᱛᱟᱲ ᱜᱮᱞᱮ ᱛᱟᱦᱮᱸ ᱞᱮᱱᱟ᱾ ᱥᱟᱱᱛᱟᱲ ᱚᱱᱟ ᱫᱷᱚᱨᱚᱢ ᱧᱩᱛᱩᱢ ᱨᱮ ᱚᱸᱰᱮ ᱫᱚᱢᱮ ᱞᱮ ᱰᱤᱵᱮᱴ ᱵᱟᱲᱟᱭᱮᱱᱟ᱾ ᱚᱸᱰᱮ 2 ᱫᱤᱱ ᱨᱮ ᱫᱚᱥᱟᱨ ᱦᱤᱞᱳᱜ 632 ᱡᱚᱱ ᱫᱚ ᱥᱟᱹᱨᱤ ᱫᱷᱚᱨᱚᱢ ᱧᱩᱛᱩᱢ, ᱥᱟᱱᱛᱟᱲ ᱡᱟᱹᱛᱤ ᱥᱟᱹᱨᱤ ᱫᱷᱚᱨᱚᱢ ᱧᱩᱛᱩᱢ ᱨᱮᱠᱚ ᱵᱷᱳᱴ ᱠᱚ ᱮᱢ ᱠᱮᱫᱟ, ᱟᱨ 51 ᱡᱚᱱ ᱫᱚ ᱢᱟᱱᱮ ᱚᱱᱟ ᱟᱹᱫᱤᱵᱟᱹᱥᱤ ᱥᱟᱨᱱᱟ ᱫᱷᱚᱨᱚᱢ ᱨᱮ, ᱥᱟᱱᱛᱟᱲ ᱠᱚᱜᱮ᱾ ᱛᱟᱨᱯᱚᱨᱮ 14 ᱡᱚᱱ ᱫᱚ ᱠᱷᱮᱨᱣᱟᱞᱤᱡᱚᱢ ᱨᱮ ᱟᱨ ᱯᱮ ᱦᱚᱲ ᱫᱚ ᱟᱫᱟᱨᱥ ᱨᱮ᱾ ᱟᱫᱚ ᱚᱸᱰᱮ ᱜᱮ ᱜᱚᱴᱟ ᱩᱛᱟᱹᱨ ᱮᱱᱟ᱾ ᱤᱧ ᱫᱚ ᱱᱚᱜᱼᱚᱭ ᱡᱮ ᱡᱟᱦᱟᱸ ᱠᱚ ᱤᱧ ᱫᱚ ᱮᱦᱚᱵ ᱠᱷᱚᱱᱤᱧ ᱛᱟᱦᱮᱸ ᱠᱟᱱ ᱦᱚᱛᱮᱡ ᱛᱮ ᱱᱩᱱᱟᱹᱜ ᱛᱚᱛᱛᱷᱚᱧ ᱞᱟᱹᱭ ᱫᱟᱲᱮᱭᱟᱜ ᱠᱟᱱᱟ, ᱵᱟᱠᱷᱟᱡ ᱫᱚ ᱪᱤᱠᱟᱹᱛᱮᱢ ᱧᱟᱢᱟ? ᱦᱮᱸ, ᱟᱫᱚ ᱛᱟᱦᱞᱮ ᱱᱚᱜᱼᱚ ᱱᱟ, ᱛᱟᱦᱞᱮ ᱱᱚᱰᱮ ᱩᱱᱤ ᱟᱡ ᱯᱚᱨᱤᱥᱠᱟᱨᱮ ᱞᱟᱹᱭ ᱠᱮᱫᱟ ᱡᱮ ᱟᱞᱮ ᱦᱚᱸ ᱥᱟᱹᱨᱤ ᱫᱷᱚᱨᱚᱢ ᱥᱟᱱᱛᱟᱲ ᱜᱮ ᱢᱩᱱᱰᱟᱹ ᱡᱟᱹᱛᱤ ᱛᱮ ᱱᱟᱹᱭᱦᱟᱹᱨ ᱠᱷᱟᱹᱛᱤᱨ ᱛᱮᱜᱮ ᱟᱞᱮ ᱥᱟᱹᱨᱤ ᱫᱷᱚᱨᱚᱢ ᱥᱟᱱᱛᱟᱲ ᱟᱞᱮ ᱱᱚᱜᱼᱚ ᱱᱚᱝᱠᱟ ᱡᱩᱠᱛᱤ ᱠᱟᱛᱮ ᱢᱩᱱᱰᱟᱹ ᱡᱟᱹᱛᱤ ᱜᱮ ᱥᱟᱨᱱᱟ ᱫᱷᱚᱨᱚᱢ ᱠᱚ ᱠᱚᱱᱵᱷᱟᱨᱴ ᱮᱫ ᱞᱮᱭᱟ᱾ ᱵᱩᱡᱽ ᱫᱟᱢ? ᱟᱫᱚ ᱡᱟᱠ, ᱚᱱᱟ ᱫᱚ ᱟᱫᱚᱧ ᱢᱮᱱᱫᱟ, ᱧᱮᱞ ᱯᱮ, ᱮᱠᱷᱚᱱ ᱠᱚᱱᱵᱷᱟᱨᱴ ᱮᱫ ᱯᱮᱭᱟ ᱠᱚ ᱥᱮ ᱪᱮᱫ ᱵᱟᱝ? ᱡᱩᱫᱤ ᱟᱞᱮ ᱱᱤᱛᱚᱜ ᱟᱞᱮ ᱥᱟᱨᱱᱟ ᱫᱷᱚᱨᱚᱢ ᱵᱮᱥᱤ ᱞᱮ ᱵᱤᱨᱳᱫᱷᱤ ᱛᱟᱭ ᱛᱟᱯᱮ, ᱟᱞᱮ ᱥᱟᱹᱨᱤ ᱫᱷᱚᱨᱚᱢ ᱦᱚᱲ, ᱩᱱ ᱫᱚᱠᱚ ᱢᱮᱱᱟ, ᱦᱟᱱᱮ ᱥᱟᱡᱟᱣ ᱠᱟᱛᱮ ᱴᱤᱠᱟᱹᱨᱟᱢ ᱵᱟᱹᱵᱩ ᱱᱟᱝᱠᱟ ᱦᱟᱱᱠᱟᱭ ᱞᱟᱹᱭᱫᱟ᱾ ᱵᱩᱡᱽ? ᱟᱞᱮ ᱫᱚ ᱥᱟᱡᱟᱣ ᱠᱟᱛᱮ ᱫᱚ ᱵᱟᱝ, ᱡᱟᱦᱟᱸ ᱥᱟᱹᱨᱤ ᱯᱮ ᱨᱚᱲ ᱮᱫᱟ, ᱥᱟᱹᱨᱤ ᱡᱩᱠᱛᱤ ᱡᱟᱦᱟᱸ, ᱚᱱᱟ ᱠᱚᱜᱮ ᱛᱚ ᱞᱟᱹᱭ ᱦᱩᱭᱩᱜ ᱠᱟᱱᱟ᱾ ᱦᱮᱸ, ᱟᱞᱮᱭᱟᱜ ᱡᱩᱫᱤ ᱱᱚᱰᱮ ᱥᱟᱹᱨᱤ ᱫᱷᱚᱨᱚᱢ ᱨᱮᱱᱟᱜ ᱜᱚᱞᱚᱛ ᱢᱮᱱᱟᱜ ᱠᱷᱟᱱ, ᱟᱞᱮ ᱦᱚᱸ ᱨᱚᱲ ᱟᱞᱮ ᱯᱮ ᱡᱮ ᱥᱟᱱᱛᱟᱲ ᱡᱟᱹᱛᱤ ᱵᱮᱜᱚᱨ ᱥᱟᱹᱨᱤ ᱫᱷᱚᱨᱚᱢ ᱫᱚ, ᱟᱨ ᱵᱟᱝᱠᱷᱟᱱ ᱞᱟᱹᱭ ᱯᱮ ᱡᱮ ᱥᱟᱱᱛᱟᱲ ᱡᱟᱹᱛᱤᱭᱟᱜ ᱜᱮ ᱥᱟᱨᱱᱟ ᱫᱷᱚᱨᱚᱢ ᱠᱟᱱᱟ, ᱚᱱᱠᱟᱧ ᱢᱮᱛᱟᱭ ᱠᱟᱱᱟ᱾ ᱦᱮᱸ, ᱵᱟᱝ, ᱟᱫᱚ ᱵᱟᱭ ᱞᱟᱹᱭ ᱫᱟᱲᱮᱭᱟᱜ ᱠᱟᱱᱟ ᱡᱮ ᱥᱟᱱᱛᱟᱲ ᱡᱟᱹᱛᱤᱭᱟᱜ ᱥᱟᱨᱱᱟ ᱫᱷᱚᱨᱚᱢ ᱫᱚ ᱵᱟᱝ ᱦᱩᱭ ᱫᱟᱲᱮᱭᱟᱜᱼᱟ, ᱟᱡ ᱦᱚᱸᱭ ᱞᱟᱹᱭ ᱮᱫᱟ᱾ ᱥᱟᱱᱛᱟᱲ ᱡᱟᱹᱛᱤᱭᱟᱜ ᱫᱚ ᱵᱟᱠᱚ ᱞᱟᱹᱭ ᱮᱫᱟ ᱛᱚ, ᱢᱮᱱ ᱫᱟᱠᱚ ᱛᱚ ᱟᱹᱫᱤᱵᱟᱹᱥᱤ᱾ ᱦᱮᱸ, ᱟᱹᱫᱤᱵᱟᱹᱥᱤᱭᱟᱜ᱾ ᱦᱮᱸ? ᱦᱮᱸ᱾ ᱟᱨ ᱟᱵᱚᱨᱮᱱ ᱠᱚᱦᱚᱸ ᱛᱚᱠᱚ ᱢᱮᱢᱮᱱ ᱠᱟᱱ ᱜᱮᱭᱟ ᱛᱚ ᱟᱹᱫᱤᱵᱟᱹᱥᱤ᱾ ᱦᱮᱸ, ᱦᱮᱸ, ᱦᱮᱸ᱾ ᱥᱟᱱᱛᱟᱲ ᱠᱟᱛᱷᱟ, ᱥᱟᱱᱛᱟᱲ ᱥᱚᱵᱫᱚ ᱜᱮ ᱵᱟᱝᱠᱚ ᱤᱭᱩᱡᱽ, ᱵᱟᱠᱚ ᱵᱮᱵᱚᱦᱟᱨ ᱮᱫᱟ ᱛᱚ᱾ ᱦᱮᱸ, ᱦᱮᱸ᱾ ᱦᱮᱸ? ᱦᱮᱸ᱾ ᱱᱚᱰᱮ ᱛᱤᱱ ᱢᱟᱨᱟᱝ ᱜᱚᱞᱚᱛ ᱠᱟᱛᱷᱟ ᱠᱟᱱᱟ᱾ ᱱᱚᱰᱮ ᱛᱤᱱ ᱢᱟᱨᱟᱝ ᱜᱚᱞᱚᱛ ᱠᱟᱛᱷᱟ ᱠᱟᱱᱟ᱾ ᱦᱮᱸ, ᱟᱹᱫᱤᱵᱟᱹᱥᱤ ᱠᱟᱛᱷᱟ ᱜᱮᱠᱚ ᱨᱚᱲ ᱠᱟᱱᱟ᱾ ᱟᱫᱚ ᱤᱧ ᱱᱩᱠᱩ ᱢᱮᱱ ᱥᱟᱱᱟᱧ ᱠᱟᱱᱟ, ᱢᱮᱢᱮᱱ ᱥᱟᱱᱟᱧ ᱠᱟᱱᱟ ᱡᱮ ᱟᱹᱫᱤᱵᱟᱹᱥᱤ ᱠᱟᱛᱷᱟ ᱫᱚ ᱚᱠᱟ ᱴᱷᱮᱱ ᱟᱵᱚ ᱚᱯᱥᱮᱱ ᱢᱮᱱᱟᱜᱼᱟ, ᱚᱠᱟ ᱴᱷᱮᱱ ᱵᱚᱱ ᱠᱟᱜᱚᱡᱽ ᱠᱚᱞᱚᱢ ᱨᱮᱵᱚᱱ ᱚᱞ ᱵᱤᱞ ᱮᱫᱟ? ᱡᱟᱦᱟᱸ ᱴᱷᱮᱱ ᱚᱯᱥᱮᱱ ᱢᱮᱱᱟᱜᱼᱟ ᱠᱤ? ᱵᱟᱹᱱᱩᱜᱼᱟ᱾ ᱛᱟᱦᱞᱮ ᱥᱩᱫᱷᱩ ᱛᱚ ᱢᱮᱱᱟᱜᱼᱟ᱾ ᱟᱨ ᱮᱱᱟ ᱢᱤᱫᱴᱮᱱ ᱤᱧ ᱥᱮᱭᱟᱨ ᱠᱟᱜ ᱢᱮᱭᱟ᱾ ᱛᱟᱦᱞᱮ ᱟᱹᱫᱤᱵᱟᱹᱥᱤ, ᱟᱹᱫᱤᱵᱟᱹᱥᱤ ᱠᱟᱛᱷᱟ ᱜᱮ ᱡᱮ ᱥᱚᱵ ᱥᱚᱢᱚᱭ ᱵᱚᱱ ᱞᱟᱹᱞᱟᱹᱭ ᱠᱟᱱ ᱫᱚ ᱟᱹᱫᱤᱵᱟᱹᱥᱤ, ᱟᱹᱫᱤᱵᱟᱹᱥᱤ, ᱟᱹᱫᱤᱵᱟᱹᱥᱤ ᱠᱚ ᱠᱳᱱᱳ ᱯᱷᱚᱨᱚᱢ ᱨᱮ ᱠᱳᱱᱳ ᱚᱯᱥᱮᱱ ᱚᱱᱠᱟᱱᱟᱜ ᱢᱮᱱᱟᱜᱼᱟ? ᱯᱷᱚᱨᱚᱢ ᱠᱚ ᱠᱟᱜᱚᱡᱽ ᱠᱚᱞᱚᱢ ᱨᱮ? ᱵᱟᱹᱱᱩᱜᱼᱟ, ᱵᱟᱹᱱᱩᱜᱼᱟ᱾ ᱛᱮᱦᱮᱧ ᱦᱮᱸ? ᱥᱮᱭᱟᱨ ᱠᱟᱜ ᱢᱮᱭᱟ᱾ ᱚᱱᱮ ᱚᱱᱟ ᱫᱮᱱ ᱤᱧ ᱚᱱᱞᱟᱴᱟᱞ ᱥᱟᱢᱟᱝ ᱤᱧ ᱦᱩᱭᱩᱜᱼᱟ, ᱛᱚᱵᱮ ᱛᱚ ᱤᱧ ᱢᱟᱱᱟᱣ ᱵᱟᱛᱟᱣᱟ᱾ ᱦᱮᱸ, ᱱᱚᱰᱮ ᱫᱚ ᱟᱵᱚ ᱪᱤᱞᱤ ᱠᱚ ᱢᱮᱛᱟ ᱵᱚᱱ ᱠᱟᱱᱟ? ᱢᱟ ᱠᱟᱹᱴᱤᱡ ᱞᱟᱹᱭᱟᱜ ᱢᱮᱥᱮ ᱢᱟ᱾ ᱛᱮᱦᱮᱧ ᱱᱟᱭ ᱤᱧ ᱞᱟᱹᱭᱟᱢ ᱠᱟᱱᱟ᱾ ᱛᱮᱦᱮᱧ ᱦᱟᱸᱜ ᱤᱧ ᱧᱮᱞ ᱠᱮᱫᱟ, ᱧᱮᱞ ᱢᱟ, ᱥᱮᱭᱟᱨᱟᱢ ᱠᱟᱹᱱᱟᱹᱧ᱾ ᱵᱟᱝ, ᱦᱟᱯᱮ, ᱤᱧ ᱡᱟᱦᱟᱸᱧ ᱠᱩᱞᱤ ᱠᱟᱜ ᱢᱮᱭᱟ, ᱚᱱᱟ ᱨᱮᱱᱟᱜ ᱞᱟᱦᱟ ᱛᱮᱞᱟ ᱠᱞᱤᱭᱟᱨ ᱞᱮᱢ᱾ ᱟᱢ ᱱᱚᱰᱮ ᱡᱟᱦᱟᱸ ᱟᱹᱫᱤᱵᱟᱹᱥᱤ ᱠᱟᱛᱷᱟ, ᱛᱮᱦᱮᱧ ᱤᱧ ᱛᱚ ᱚᱯᱥᱮᱱ ᱨᱮ ᱢᱤᱫᱴᱟᱝ ᱦᱚᱸ ᱵᱟᱹᱧ ᱧᱮᱞ ᱠᱟᱫᱟ, ᱟᱹᱫᱤᱵᱟᱹᱥᱤ ᱠᱟᱛᱷᱟ ᱵᱟᱹᱱᱩᱜ ᱟᱱᱟᱝ᱾ ᱟᱨ ᱱᱚᱰᱮ ᱫᱚ ᱪᱮᱫ ᱪᱮᱫ ᱢᱮᱱᱟᱜ ᱛᱟᱵᱚᱱᱟ, ᱢᱟᱥᱮ ᱠᱟᱹᱴᱤᱡ ᱞᱟᱹᱭᱟᱜ ᱢᱮ᱾ ᱚᱱᱟᱜᱤᱧ ᱞᱟᱹᱭᱟᱢ ᱠᱟᱱᱟ, ᱚᱱᱟᱜᱤᱧ ᱞᱟᱹᱭᱟᱢ ᱠᱟᱱᱟ, ᱥᱮᱭᱟᱨ ᱦᱚᱸᱧ ᱥᱮᱭᱟᱨ ᱠᱟᱜ ᱢᱮ, ᱡᱟᱦᱟᱸᱢ ᱠᱩᱞᱤᱧ ᱠᱟᱱᱟ ᱚᱱᱟᱜᱮ ᱩᱛᱛᱚᱨᱤᱧ ᱮᱢᱟᱢ ᱠᱟᱱᱟ᱾ ᱦᱮᱸ᱾ 29 ᱡᱩᱱ ᱛᱟᱹᱨᱤᱠᱷ ᱨᱮ ᱟᱵᱚ ᱯᱚᱥᱪᱤᱢ ᱵᱚᱝᱜᱚ ᱨᱟᱡᱽᱡᱚ ᱥᱚᱨᱠᱟᱨ ᱱᱤᱛᱚᱜ ᱢᱟᱱᱮ UCC civil code ᱚᱸᱰᱮᱭ ᱯᱟᱥ ᱮᱫᱟ, ᱡᱮ ᱮᱠ ᱫᱮᱥ, ᱮᱠ ᱟᱭᱤᱱ, ᱮᱠ ᱥᱚᱢᱟᱡᱽ ᱵᱮᱵᱚᱥᱛᱷᱟ, ᱮᱠ ᱵᱤᱦᱟ ᱵᱮᱵᱚᱥᱛᱷᱟ, ᱥᱚᱵ ᱠᱤᱪᱷᱩ᱾ ᱞᱟᱛᱟᱨ ᱨᱮ ᱚᱞ ᱢᱮᱱᱟᱜᱼᱟ, ᱚᱸᱰᱮᱧ ᱥᱮᱭᱟᱨ ᱫᱚᱦᱚ ᱠᱟᱜ ᱢᱮᱭᱟ, ᱚᱸᱰᱮ ᱢᱮᱱᱟᱜᱼᱟ, ᱢᱟᱱᱮ ST, ওরা আইনের বাইরে, ᱢᱟᱱᱮ ᱛᱚᱯᱚᱥᱤᱞᱤ ST ᱚᱸᱰᱮ ᱚᱞ ᱠᱟᱫᱟ, ᱯᱚᱨᱤᱥᱠᱟᱨ ᱚᱞ ᱠᱟᱫᱟ, ᱛᱚᱯᱚᱥᱤᱞᱤ ᱩᱯᱚᱡᱟᱛᱤ, ᱢᱟᱱᱮ ST ᱨᱮᱱᱟᱜ ᱥᱤᱰᱩᱞ ᱴᱨᱟᱭᱤᱵᱽ, ᱢᱟᱱᱮ ᱥᱤᱰᱩᱞ ᱴᱨᱟᱭᱤᱵᱽ ᱨᱮᱱᱟᱜ ᱯᱩᱨᱟᱹ ᱯᱷᱚᱨᱢ ᱦᱩᱭᱩᱜ ᱠᱟᱱᱟ ᱛᱚᱯᱚᱥᱤᱞᱤ ᱩᱯᱚᱡᱟᱛᱤ᱾ ᱚᱸᱰᱮ ᱥᱮᱭᱟᱨ ᱠᱟᱜ ᱢᱮᱭᱟ᱾ ᱛᱟᱦᱞᱮ ᱚᱱᱟ ST ᱢᱟᱱᱮ ᱛᱚ ᱫᱟᱫᱟ ᱟᱹᱫᱤᱵᱟᱹᱥᱤ ᱢᱟ ᱵᱟᱝ ᱠᱟᱱ᱾ ᱛᱚᱵᱮ? ᱛᱟᱦᱞᱮ ᱟᱵᱚ ᱫᱚ ᱥᱟᱱᱛᱟᱲ ᱫᱚ ᱟᱹᱫᱤᱵᱟᱹᱥᱤ ᱵᱟᱝ ᱠᱟᱱᱟ ᱵᱚᱱ᱾ ᱛᱟᱦᱞᱮ? ᱦᱮᱸ᱾ ᱟᱫᱚ ᱱᱩᱜᱼᱩ ᱱᱩᱠᱩ ᱫᱚ ᱚᱱᱮ ᱠᱚ ᱱᱟᱹᱭᱦᱟᱹᱨ ᱠᱟᱜ ᱠᱷᱟᱹᱛᱤᱨ ᱛᱮ ᱟᱫᱚ ᱚᱱᱮ ᱟᱹᱫᱤᱵᱟᱹᱥᱤ, ᱟᱹᱫᱤᱵᱟᱹᱥᱤ ᱠᱟᱛᱮ ᱠᱚ ᱞᱟᱹᱭᱫᱟ᱾ ᱦᱮᱸ, ᱟᱨ ᱱᱚᱰᱮ ᱮᱠᱫᱚᱢ ᱯᱚᱨᱤᱥᱠᱟᱨ ᱚᱱᱟ ᱧᱮᱞ ᱢᱮ, ᱫᱚᱢᱮ ᱥᱮᱭᱟᱨᱤᱧ ᱥᱮᱭᱟᱨ ᱟᱠᱟᱫᱟ ᱚᱱᱟ᱾ ᱦᱮᱸ᱾ ᱦᱮᱸ, ᱛᱚ ᱚᱱᱟ ᱠᱟᱛᱷᱟ ᱜᱮ ᱵᱚᱭᱦᱟ, ᱤᱧ ᱫᱩᱧ ᱪᱮᱫ ᱤᱧ ᱢᱮᱱᱫᱟ, ᱫᱤᱨᱜᱷᱚ ᱥᱚᱢᱚᱭ ᱜᱮ ᱟᱵᱚᱨᱮᱱ ᱵᱤᱵᱷᱤᱱᱱᱚ ᱥᱚᱝᱜᱚᱴᱷᱚᱱ ᱠᱚ ᱱᱚᱜᱼᱚ ᱱᱟᱴᱟᱜ ᱠᱟᱛᱷᱟ ᱜᱮ ᱵᱟᱹᱲᱛᱤ ᱮᱠᱫᱚᱢ ᱢᱚᱪᱟᱨᱮ ᱞᱟᱴᱷᱟ ᱟᱠᱟᱫ ᱠᱚᱣᱟ, ᱱᱚᱣᱟ ᱠᱚ ᱨᱚᱲ ᱠᱟᱱᱟ᱾ ᱮᱵᱚᱝ ᱩᱱᱠᱩ ᱫᱚ ᱢᱟᱱᱮ ᱡᱮ ᱮᱠᱵᱟᱨᱮ ᱪᱮᱫ ᱵᱟᱠᱚ ᱵᱩᱡᱟ ᱚᱱᱠᱟᱱ ᱦᱚᱲ ᱠᱟᱱᱟ ᱠᱚ, ᱱᱚᱝᱠᱟᱱ ᱠᱟᱛᱷᱟ ᱫᱚ ᱵᱟᱝ ᱠᱟᱱᱟ᱾ ᱡᱟᱦᱟᱸᱭ ᱠᱚ ᱟᱹᱜᱩᱣᱟᱹᱱᱫᱟᱨ ᱠᱚ, ᱟᱵᱚᱨᱮᱱ ᱱᱚᱣᱟ ᱟᱹᱫᱤᱵᱟᱹᱥᱤ ᱠᱟᱛᱷᱟ ᱠᱚ ᱨᱚᱲ ᱠᱟᱱᱟ᱾ ᱟᱫᱚ ᱤᱧᱤᱧ ᱢᱮᱱᱫᱟ, ᱦᱮᱸ ᱟᱯᱩᱧ, ᱟᱵᱚ ᱡᱮ ᱟᱹᱫᱤᱵᱟᱹᱥᱤ ᱠᱟᱱᱟ ᱵᱚᱱ ᱢᱮᱱᱛᱮ ᱡᱟᱦᱟᱸ ᱨᱮ ᱠᱟᱜᱚᱡᱽ ᱠᱚᱞᱚᱢ ᱨᱮ ᱱᱚᱝᱠᱟᱱᱟᱜ ᱢᱤᱫᱴᱮᱡ ᱢᱮᱱᱟᱜ ᱛᱟᱵᱚᱱᱟ ᱚᱯᱥᱮᱱ, ᱚᱱᱟ ᱦᱚᱛᱮᱡ ᱛᱮ ᱱᱚᱣᱟ ᱠᱟᱛᱷᱟ ᱯᱮ ᱢᱮᱢᱮᱱ ᱠᱟᱱ ᱛᱟᱵᱚᱱᱟ᱾ ᱟᱵᱚ ᱫᱚᱵᱚᱱ ᱦᱩᱭᱩᱜ ᱠᱟᱱᱟ ᱢᱟᱱᱮ ᱥᱤᱰᱩᱞ ᱠᱟᱥᱴ, ᱥᱤᱰᱩᱞ ᱴᱨᱟᱭᱤᱵᱽ᱾ ᱩᱯᱚᱡᱟᱹᱛᱤ, ᱛᱚᱯᱚᱥᱤᱞᱤ ᱩᱯᱚᱡᱟᱹᱛᱤ᱾ ᱛᱚ ᱚᱱᱟ ᱨᱮᱱᱟᱜ ᱠᱟᱛᱷᱟ ᱦᱩᱭᱩᱜ ᱠᱟᱱᱟ, ᱥᱤᱰᱩᱞ ᱠᱟᱥᱴ, ᱥᱤᱰᱩᱞ ᱴᱨᱟᱭᱤᱵᱽ ᱨᱮᱱᱟᱜ ᱠᱟᱛᱷᱟ ᱫᱚ ᱦᱩᱭᱩᱜ ᱠᱟᱱᱟ ᱢᱟᱱᱮ ᱛᱚᱯᱚᱥᱤᱞᱤ ᱩᱯᱚᱡᱟᱹᱛᱤᱨ ᱛᱟᱹᱞᱤᱠᱟ᱾ ᱦᱮᱸ, ᱦᱮᱸ, ᱦᱮᱸ᱾ ᱦᱮᱸ? ᱛᱚᱯᱚᱥᱤᱞᱤ ᱩᱯᱚᱡᱟᱹᱛᱤᱨ ᱛᱟᱹᱞᱤᱠᱟ᱾ ᱟᱨ ᱚᱱᱟ ᱥᱚᱝᱥᱚᱫ ᱰᱤᱠᱥᱱᱟᱨᱤ ᱨᱮᱦᱚᱸᱧ ᱧᱮᱞ ᱟᱠᱟᱫᱟ, ᱟᱨ ᱟᱹᱫᱤᱵᱟᱹᱥᱤ ᱨᱮᱱᱟᱜ ᱤᱝᱨᱮᱡᱤ ᱫᱚ ᱦᱩᱭᱩᱜ ᱠᱟᱱᱟ ᱤᱱᱰᱤᱡᱤᱱᱟᱥ ᱯᱤᱯᱩᱞ᱾ ᱦᱳᱭ᱾ ᱵᱩᱡᱽ? ᱛᱟᱦᱞᱮ IP ᱵᱚᱱ ᱦᱩᱭ ᱠᱚᱜᱼᱟ ᱛᱚ᱾ ᱦᱮᱸ, ᱛᱟᱦᱞᱮ, ᱦᱮᱸ, ᱤᱱᱰᱤᱡᱤᱱᱟᱥ ᱯᱤᱯᱩᱞ ᱦᱚᱛᱮᱡ ᱛᱮᱜᱮ ᱦᱚᱭᱛᱳ ᱠᱚ ᱞᱟᱹᱭᱫᱟ ᱟᱹᱫᱤᱵᱟᱹᱥᱤ, ᱦᱮᱸ, ᱥᱮ ᱪᱮᱫ ᱦᱚᱛᱮᱡ ᱛᱮᱠᱚ ᱞᱟᱹᱭᱫᱟ? ᱦᱮᱸ, ᱟᱫᱚ ᱟᱹᱫᱤᱵᱟᱹᱥᱤ ᱢᱟ ᱟᱵᱚᱣᱟᱜ ᱢᱟ ᱥᱚᱨᱠᱟᱨ ᱩᱯᱨᱩᱢ ᱜᱮ ᱵᱟᱭ ᱮᱢ ᱠᱟᱜ ᱵᱚᱱᱟ, IP ᱮᱢᱟ ᱵᱚᱱ ᱠᱮᱭᱟᱭ ᱛᱚ᱾ ᱦᱳᱭ, ᱩᱯᱨᱩᱢ ᱛᱚ ᱡᱟᱦᱟᱸᱴᱟᱜ ᱠᱟᱱ ᱛᱟᱢᱟ, ᱚᱱᱟᱴᱟᱜ ᱠᱟᱛᱷᱟ ᱨᱚᱲ ᱢᱮ᱾ ᱱᱤᱛᱚᱜ ᱫᱚ ᱛᱟᱦᱞᱮ ᱩᱯᱚᱡᱟᱹᱛᱤᱨ ᱛᱟᱹᱞᱤᱠᱟ᱾ ᱦᱮᱸ᱾ ST, ST ᱢᱟᱱᱮ ᱛᱚ ᱩᱯᱚᱡᱟᱹᱛᱤᱨ ᱛᱟᱹᱞᱤᱠᱟ᱾ ᱦᱮᱸ, ᱦᱮᱸ, ᱦᱮᱸ᱾ ᱦᱮᱸ? ᱛᱟᱦᱞᱮ ᱟᱢ ᱫᱚ ᱱᱚᱣᱟ ᱠᱟᱛᱷᱟ ᱞᱟᱹᱭ ᱢᱮ, ᱟᱢ ᱫᱚ ᱟᱹᱫᱤᱵᱟᱹᱥᱤ ᱠᱟᱛᱷᱟ ᱫᱚ ᱪᱮᱫᱟᱜ ᱮᱢ ᱨᱚᱲ ᱠᱟᱱᱟ ᱟᱢ ᱫᱚ? ᱦᱮᱸ᱾ ᱡᱮᱦᱮᱛᱩ ᱱᱚᱰᱮ ᱠᱟᱜᱚᱡᱽ ᱠᱚᱞᱚᱢ ᱨᱮ ᱟᱵᱚ ᱵᱟᱵᱚᱱ ᱯᱩᱨᱚᱱ ᱫᱟᱲᱮᱭᱟᱜ ᱠᱟᱱᱟ᱾ ᱥᱮ ᱪᱮᱫ ᱞᱮᱠᱟ? ᱦᱮᱸ, ᱟᱫᱚ ᱚᱱᱮ ᱚᱱᱟᱜᱮ ᱟᱡ ᱯᱚᱨᱤᱥᱠᱟᱨ ᱞᱟᱥᱴ ᱨᱮ ᱚᱱᱠᱟ ᱞᱟᱹᱭ ᱠᱮᱫᱟᱭ, ᱢᱮᱱᱫᱟ, "ᱚ, ᱛᱟᱦᱞᱮ ᱟᱞᱮ ᱦᱚᱸ ᱟᱢᱟᱜ ᱡᱩᱠᱛᱤ ᱟᱸᱡᱚᱢ ᱟᱸᱡᱚᱢ ᱛᱮ ᱟᱞᱮ ᱞᱮ ᱵᱩᱡᱽ ᱧᱟᱢ ᱠᱮᱫᱟ ᱡᱮ ᱱᱚᱜᱼᱚ ᱱᱚᱝᱠᱟ ᱠᱟᱛᱮ ᱥᱟᱱᱛᱟᱲ ᱜᱮ ᱱᱚᱝᱠᱟ ᱟᱞᱮ ᱠᱤᱪᱷᱩ ᱥᱟᱱᱛᱟᱲ ᱢᱩᱸᱰᱟᱹ ᱡᱟᱹᱛᱤ ᱴᱷᱮᱱ ᱞᱮ ᱱᱟᱹᱭᱦᱟᱹᱨ ᱟᱠᱟᱫᱟ, ᱦᱮᱸ, ᱟᱨ ᱱᱚᱜᱼᱚ ᱱᱚᱝᱠᱟ ᱡᱩᱠᱛᱤ ᱠᱟᱛᱮ ᱟᱞᱮ ᱫᱚ ᱚᱸᱰᱮ ᱠᱚ ᱤᱫᱤᱭᱮᱫ ᱞᱮᱭᱟ, ᱦᱮᱸ, ᱟᱜᱟᱢᱤ ᱫᱤᱱ ᱛᱟᱦᱞᱮ ᱜᱷᱚᱨ ᱠᱚᱨᱱᱟ, ᱩᱱᱠᱩ ᱛᱚᱞᱮ ᱵᱟᱞᱟ ᱥᱟᱠᱷᱟ ᱡᱚᱛᱚ ᱜᱮ ᱛᱟᱦᱞᱮ ᱚᱱᱟ ᱫᱷᱚᱨᱚᱢ ᱢᱚᱛ ᱛᱮᱫᱚ ᱪᱟᱞᱟᱜ ᱛᱟᱞᱮᱭᱟ, ᱡᱟᱦᱟᱸ ᱫᱚ ᱯᱚᱨᱮᱱᱤ ᱥᱚᱨᱮᱱ ᱢᱟᱹᱭ ᱦᱚᱸᱭ ᱯᱨᱚᱢᱟᱱ ᱠᱮᱫᱟ, ᱯᱚᱨᱤᱥᱠᱟᱨᱮ ᱞᱟᱹᱭ ᱮᱫᱟ᱾ ᱦᱮᱸ, ᱚᱱᱟ ᱛᱮᱜᱮ ᱤᱧ ᱫᱚᱧ ᱞᱟᱹᱭ ᱠᱟᱫᱟ, ᱞᱟᱦᱟ ᱫᱤᱱ ᱠᱷᱚᱱᱤᱧ ᱞᱟᱹᱭ ᱟᱹᱜᱩ ᱟᱠᱟᱫ ᱜᱮᱭᱟ ᱡᱮ ᱦᱚᱲᱟᱜ ᱢᱟᱱᱮ ᱪᱮᱫ ᱠᱚ ᱢᱮᱱᱟ, ᱜᱷᱮᱣᱲᱟ ᱡᱮᱢᱚᱱ ᱦᱚᱲᱟᱜ ᱚᱲᱟᱜ ᱨᱮ ᱛᱩᱠᱟᱹ ᱵᱮᱱᱟᱣ, ᱵᱟᱥᱟ ᱵᱮᱱᱟᱣ ᱠᱟᱛᱮ ᱜᱤᱫᱟᱹᱨ ᱯᱤᱫᱟᱹᱨ ᱠᱟᱛᱮ ᱚᱱᱟᱜᱮ ᱢᱮᱱᱟ ᱤᱧᱟᱹᱜ ᱚᱲᱟᱜ᱾ ᱚᱱᱠᱟ ᱪᱮᱠᱟ ᱱᱩᱠᱩ ᱟᱵᱚᱨᱮᱱ ᱥᱟᱱᱛᱟᱲ ᱦᱚᱲ ᱦᱚᱯᱚᱱ ᱠᱚᱦᱚᱸ ᱟᱯᱱᱟᱨ ᱫᱷᱚᱨᱚᱢ ᱵᱟᱹᱜᱤ ᱠᱟᱛᱮ ᱦᱚᱲᱟᱜ ᱫᱷᱚᱨᱚᱢ ᱠᱚ ᱟᱯᱱᱟᱨ ᱵᱟᱲᱟᱭᱮᱫᱟ᱾ ᱱᱚᱣᱟ ᱜᱮ ᱠᱟᱱᱟ ᱠᱟᱛᱷᱟ ᱫᱚ᱾ ᱦᱮᱸ, ᱦᱤᱸᱥᱤ ᱪᱮᱬᱮ ᱟᱨ ᱡᱮᱢᱚᱱ ᱠᱤᱱ ᱵᱤᱛᱚᱨᱠᱚ ᱞᱮᱱ ᱫᱚ, ᱱᱩᱠᱤᱱ ᱜᱷᱮᱲᱟ ᱪᱮᱬᱮ, ᱜᱷᱮᱲᱟ ᱪᱮᱬᱮ ᱢᱮᱢᱮᱱ ᱠᱟᱱᱟ, "ᱧᱮᱞ ᱫᱟᱢ ᱤᱧ ᱛᱤᱱ ᱢᱟᱨᱟᱝ ᱚᱲᱟᱜ ᱨᱮ ᱢᱤᱱᱟᱹᱧᱟ, ᱧᱮᱞ ᱫᱟᱢ?" ᱦᱤᱸᱥᱤ ᱪᱮᱬᱮ ᱢᱮᱛᱟᱭ ᱠᱟᱱᱟᱭ, ᱦᱤᱸᱥᱤ ᱪᱮᱬᱮ ᱡᱚᱵᱟᱵ ᱠᱮᱫᱟᱭ, ᱢᱮᱛᱟᱭ ᱠᱟᱱᱟᱭ, "ᱮᱭᱟ ᱯᱚᱨᱵᱷᱚᱜᱟ, ᱟᱢ ᱫᱚ ᱦᱚᱲᱟᱜ ᱚᱲᱟᱜ ᱨᱮ ᱛᱩᱠᱟᱹ ᱵᱟᱥᱟ ᱠᱟᱛᱮᱢ ᱜᱤᱫᱟᱹᱨ ᱯᱤᱫᱟᱹᱨᱮᱫ ᱠᱚᱣᱟ, ᱟᱨ ᱤᱧ ᱫᱚ ᱧᱮᱞᱤᱧ ᱢᱮᱥᱮ, ᱦᱤᱢᱢᱚᱛ ᱵᱟᱞᱟ, ᱫᱤᱞᱫᱟᱨ ᱵᱟᱞᱟ, ᱤᱧ ᱦᱟᱱᱮ ᱠᱷᱤᱡᱩᱨ ᱥᱟᱠᱟᱢ ᱠᱚ ᱟᱹᱜᱩ ᱠᱟᱛᱮ ᱛᱟᱞᱮ ᱫᱟᱨᱮ ᱨᱮ ᱚᱲᱟᱜ ᱤᱧ ᱵᱮᱱᱟᱣᱟ᱾" ᱦᱮᱸ, ᱦᱮᱸ, ᱦᱮᱸ᱾ ᱦᱮᱸ? ᱦᱮᱸ᱾ ᱛᱟᱦᱞᱮ ᱤᱧ ᱫᱚ ᱥᱟᱫᱷᱤᱱ ᱨᱮ ᱢᱤᱱᱟᱹᱧᱟ? ᱦᱮᱸ, ᱦᱮᱸ? ᱟᱢ ᱛᱮ ᱦᱚᱲᱟᱜ ᱚᱲᱟᱜ ᱢᱮ, ᱤᱧ ᱛᱚ ᱥᱟᱫᱷᱤᱱ ᱨᱮ ᱢᱤᱱᱟᱹᱧᱟ, ᱥᱟᱫᱷᱤᱱ ᱤᱧ ᱡᱩᱛ ᱠᱟᱫᱟ ᱤᱧ ᱫᱚ᱾ ᱛᱟᱦᱞᱮ ᱥᱮᱨᱚᱠᱚᱢ ᱟᱵᱚᱨᱮᱱ ᱩᱱᱠᱩ ᱦᱚᱲ ᱦᱚᱯᱚᱱ, ᱥᱟᱱᱛᱟᱲ ᱦᱚᱯᱚᱱ ᱠᱚᱦᱚᱸ ᱡᱟᱦᱟᱸᱭ ᱠᱚ ᱥᱟᱨᱱᱟ ᱫᱷᱚᱨᱚᱢ ᱠᱚ ᱢᱮᱢᱮᱱ ᱠᱟᱱᱟ, ᱱᱚᱣᱟ ᱫᱚ ᱯᱩᱨᱟᱹᱯᱩᱨᱤ ᱦᱚᱲᱟᱜ ᱫᱷᱚᱨᱚᱢ ᱠᱟᱱᱟ, ᱚᱱᱱᱚ ᱦᱚᱲᱟᱜ ᱫᱷᱚᱨᱚᱢ᱾ ᱦᱮᱸ, ᱟᱫᱚ ᱛᱟᱦᱞᱮ ᱟᱞᱟᱝ ᱫᱚ ᱱᱚᱣᱟ ᱫᱚᱞᱟᱝ ᱢᱮᱱᱟ ᱡᱮ ᱦᱚᱲᱟᱜ ᱫᱷᱚᱨᱚᱢ ᱫᱚ ᱚᱱᱟ ᱦᱚᱸ ᱢᱤᱫᱴᱤᱡ ᱥᱟᱹᱨᱤ, ᱢᱟᱱᱮ ᱥᱟᱹᱨᱤ ᱫᱷᱚᱨᱚᱢ ᱠᱟᱱ ᱜᱮᱛᱟ ᱠᱚᱣᱟ ᱩᱱᱠᱩ ᱴᱷᱮᱡ ᱫᱚ, ᱢᱮᱱᱠᱷᱟᱱ ᱥᱟᱱᱛᱟᱲ ᱞᱮᱠᱟ ᱠᱟᱛᱮ ᱫᱚ ᱥᱟᱹᱨᱤ ᱫᱷᱚᱨᱚᱢ᱾ ᱦᱳᱭ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱠᱟᱱᱟ ᱵᱟᱹᱵᱩ᱾ ᱦᱮᱸ᱾ ᱤᱧ ᱫᱚ ᱱᱚᱣᱟ ᱫᱚ ᱜᱚᱴᱟ ᱵᱩᱴᱟᱹ ᱠᱟᱛᱷᱟᱧ ᱨᱚᱲ ᱟᱠᱟᱫᱟ, ᱟᱨ ᱱᱤᱛ ᱦᱚᱧ ᱢᱮᱢᱮᱱᱟ, ᱟᱨ ᱛᱤᱱᱟᱹᱜ ᱫᱤᱱ ᱥᱟᱦᱮᱫ ᱛᱟᱦᱮᱱ ᱛᱤᱧᱟᱹ ᱠᱚᱲᱟᱢ ᱨᱮ, ᱩᱱᱫᱤᱱ ᱫᱷᱟᱹᱵᱤᱡ ᱫᱚᱧ ᱞᱟᱹᱭᱟ, ᱥᱤᱥᱤᱨᱡᱟᱹᱣᱤᱡ ᱥᱤᱨᱡᱚᱱ ᱠᱷᱚᱱ ᱨᱚᱲᱮ ᱮᱢ ᱟᱠᱟᱫᱟ, ᱟᱨ ᱥᱤᱥᱤᱨᱡᱟᱹᱣᱤᱡ ᱚᱱᱟ ᱥᱤᱨᱡᱚᱱ ᱵᱮᱲᱟ ᱠᱷᱚᱱ ᱜᱮ ᱫᱷᱚᱨᱚᱢ ᱦᱚᱸᱭ ᱮᱢ ᱟᱠᱟᱫᱟ᱾ ᱟᱫᱚ ᱟᱢᱮᱢ ᱢᱟᱱᱟᱣᱟ ᱵᱷᱟᱜᱮ, ᱟᱨ ᱵᱟᱢ ᱢᱟᱱᱟᱣᱟ ᱚᱱᱟ ᱫᱚ ᱟᱢ ᱴᱷᱮᱱ᱾ ᱟᱨ ᱡᱩᱫᱤᱢ ᱚᱫᱚᱞ ᱵᱚᱫᱚᱞᱟ, ᱦᱟᱱᱟᱢ ᱧᱩᱛᱩᱢᱟ, ᱱᱟᱣᱟᱢ ᱧᱩᱛᱩᱢᱟ, ᱟᱢ ᱫᱚ ᱫᱷᱚᱨᱚᱢ ᱧᱩᱛᱩᱢ ᱨᱮᱱ ᱫᱚ ᱟᱢ ᱫᱚ ᱚᱠᱚᱭ ᱦᱚᱸᱢ ᱵᱟᱝ ᱠᱟᱱᱟ᱾ ᱱᱚᱣᱟ ᱜᱮ ᱦᱩᱭᱩᱜ ᱠᱟᱱᱟ ᱤᱧ ᱴᱷᱮᱱ, ᱤᱧ ᱯᱟᱦᱴᱟ ᱨᱮᱱᱟᱜ ᱠᱞᱤᱭᱟᱨ ᱠᱟᱛᱷᱟ ᱫᱚ᱾ ᱴᱷᱤᱠ ᱜᱮᱭᱟ, ᱢᱟ ᱛᱮᱦᱮᱧ ᱞᱮᱠᱟ ᱫᱚ ᱟᱹᱰᱤ ᱡᱮᱞᱮᱧᱚᱜ ᱠᱟᱱ ᱛᱟᱞᱟᱝᱟ, ᱩᱱ ᱡᱮᱞᱮᱧ ᱫᱚ ᱵᱟᱝ᱾ ᱟᱹᱰᱤ ᱟᱹᱰᱤ ᱥᱟᱨᱦᱟᱣ ᱱᱚᱣᱟ ᱠᱚ ᱡᱩᱠᱛᱤ ᱮᱢ ᱠᱷᱟᱹᱛᱤᱨ ᱛᱮ, ᱟᱨ ᱤᱧ ᱴᱷᱮᱱ ᱫᱚ ᱥᱟᱨᱟ ᱠᱷᱚᱱ ᱜᱮᱠᱚ ᱯᱷᱳᱱ ᱮᱫᱟ᱾ ᱛᱚ ᱚᱱᱟ ᱦᱳᱣᱟᱴᱥᱮᱯ ᱛᱮ ᱯᱷᱳᱱᱮᱫ ᱠᱷᱟᱹᱛᱤᱨ ᱛᱮ ᱵᱟᱹᱧ ᱨᱮᱠᱚᱨᱰ ᱫᱟᱲᱮᱭᱟᱫᱟ, ᱵᱟᱠᱷᱟᱱ ᱤᱧ ᱟᱲᱟᱜ ᱠᱮᱛᱟᱭᱟ ᱦᱟᱹᱛᱤ, ᱵᱩᱡᱽ ᱫᱟᱢ? ᱴᱷᱤᱠ ᱜᱮᱭᱟ, ᱢᱟ ᱮᱱᱠᱷᱟᱱ ᱥᱟᱱᱟᱢ ᱫᱤᱥᱚᱢ ᱨᱮᱱ ᱧᱮᱧᱮᱞᱤᱭᱟᱹ ᱵᱚᱭᱦᱟ ᱢᱤᱥᱨᱟ ᱠᱚ, ᱭᱩ ᱠᱚ, ᱵᱟᱵᱟ ᱠᱚ, ᱫᱟᱹᱭ ᱠᱚ, ᱫᱟᱫᱟ ᱛᱟᱠᱚ, ᱞᱟᱹᱴᱩ ᱠᱚ ᱯᱟᱦᱴᱟ, ᱤᱧ ᱯᱟᱦᱴᱟ ᱚᱛ ᱡᱟᱯᱟᱜ ᱜᱚᱰ ᱡᱚᱦᱟᱨ ᱥᱟᱺᱜᱤᱧ ᱫᱤᱥᱚᱢ ᱠᱷᱚᱱ, ᱟᱨ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ ᱛᱟᱦᱮᱱᱟ ᱤᱧᱟᱹᱜ ᱚᱱᱛᱚᱨ ᱠᱚᱪᱟᱠ ᱨᱮᱱᱟᱜ ᱛᱷᱩᱢ ᱫᱤᱞ ᱫᱟᱲᱮ᱾ ᱱᱤᱭᱟᱹ ᱠᱚ ᱢᱮᱱ ᱠᱟᱛᱮ ᱱᱚᱰᱮ ᱜᱤᱧ ᱢᱩᱪᱟᱹᱫ ᱟᱹᱞᱤᱧᱟᱜ ᱱᱚᱣᱟ ᱠᱩᱠᱞᱤ ᱨᱚᱯᱚᱲ ᱤᱧ ᱜᱮ ᱵᱤᱥᱥᱚ ᱥᱟᱫᱷᱩ ᱨᱟᱢ ᱯᱨᱚᱪᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱱᱚᱣᱟ ᱫᱷᱟᱹᱨᱛᱤ ᱨᱮ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚ, ᱢᱤᱥᱤ ᱠᱚ, ᱦᱮᱸ, ᱡᱟᱦᱟᱸᱭ ᱡᱟᱦᱟᱸ ᱫᱷᱚᱨᱚᱢ ᱨᱮᱜᱮ ᱵᱚᱱ ᱪᱟᱞᱟᱣ ᱟᱠᱟᱱ, ᱥᱟᱱᱛᱟᱲ ᱠᱷᱚᱱ ᱦᱚᱭᱛᱳ ᱥᱟᱨᱱᱟ ᱦᱳᱠ, ᱵᱤᱫᱤᱱ ᱦᱳᱠ, ᱮᱭ ᱟᱹᱫᱤᱵᱟᱹᱥᱤ ᱦᱳᱠ, ᱠᱷᱨᱤᱥᱴᱟᱱ ᱦᱳᱠ, ᱮᱭ ᱦᱤᱱᱫᱩ ᱦᱳᱠ, ᱡᱚᱭᱱᱚ, ᱵᱳᱫᱷᱚ, ᱡᱟᱦᱟᱸ ᱨᱮᱜᱮ ᱯᱮ ᱪᱟᱞᱟᱣ ᱟᱠᱟᱱ, ᱱᱚᱜᱼᱚ ᱱᱟ ᱡᱩᱠᱛᱤ ᱠᱟᱛᱷᱟ ᱱᱚᱣᱟ ᱞᱤᱧ ᱟᱲᱟᱜ ᱮᱫᱟ ᱡᱮ ᱚᱠᱚᱭ ᱴᱷᱮᱱ ᱦᱚᱸ ᱟᱠᱨᱳᱥ ᱟᱹᱲᱤᱥ ᱵᱮᱡᱟᱨ ᱫᱚ ᱵᱟᱹᱱᱩᱜ ᱛᱟᱹᱞᱤᱧᱟ᱾ ᱛᱚ ᱱᱚᱣᱟ ᱠᱚ ᱡᱩᱠᱛᱤ ᱫᱤᱥᱚᱢ ᱦᱚᱲ ᱥᱟᱢᱟᱝ ᱨᱮ ᱥᱟᱱᱛᱟᱲ ᱡᱟᱹᱛᱤ ᱴᱷᱮᱱ, ᱥᱟᱱᱟᱢ ᱫᱷᱚᱨᱚᱢ ᱥᱟᱱᱛᱟᱲ ᱦᱚᱲ ᱴᱷᱮᱱ ᱱᱚᱣᱟ ᱯᱟᱥᱱᱟᱣ ᱞᱟᱹᱜᱤᱫ ᱛᱮ ᱡᱩᱫᱤ ᱱᱚᱣᱟ ᱡᱮ ᱨᱚᱲ ᱵᱟᱹᱲᱤᱡᱟᱞᱤᱧ, ᱠᱟᱹᱢᱤ ᱵᱟᱹᱲᱤᱡᱟᱞᱤᱧ, ᱧᱮᱞ ᱵᱟᱹᱲᱤᱡᱟᱞᱤᱧ, ᱢᱚᱱᱮ ᱵᱟᱹᱲᱤᱡᱟᱞᱤᱧ, ᱱᱚᱣᱟ ᱠᱚᱫᱚ ᱟᱯᱮ ᱡᱟᱸᱜᱟ ᱡᱟᱯᱟᱲ ᱨᱮ ᱤᱠᱟᱹ ᱦᱚᱸᱞᱤᱧ ᱠᱷᱚᱡ ᱡᱚᱝ ᱠᱟᱱᱟ᱾ ᱛᱚᱵᱮ ᱡᱩᱠᱛᱤ ᱡᱟᱦᱟᱸ ᱠᱚ ᱟᱹᱞᱤᱧ ᱴᱷᱮᱱ ᱯᱚᱥᱟᱜᱚᱜ ᱠᱟᱱᱟ ᱥᱮ ᱤᱧ ᱴᱷᱮᱱ ᱦᱚᱸ ᱯᱚᱥᱟᱜᱚᱜ ᱠᱟᱱᱟ, ᱱᱚᱣᱟ ᱠᱚ ᱡᱩᱠᱛᱤ ᱠᱟᱛᱷᱟ ᱜᱮ ᱯᱟᱥᱱᱟᱣ ᱦᱩᱭᱩᱜ ᱠᱟᱱᱟ᱾ ᱛᱚ ᱡᱟᱠ, ᱱᱚᱣᱟ ᱠᱚ ᱢᱮᱱ ᱠᱟᱛᱮ ᱜᱮ ᱫᱚᱦᱲᱟ ᱜᱟᱨ ᱛᱮ ᱟᱹᱞᱤᱧ ᱯᱟᱦᱴᱟ ᱥᱮᱱ ᱠᱷᱚᱱ ᱱᱚᱣᱟ ᱠᱩᱠᱞᱤ ᱨᱚᱯᱚᱲ ᱛᱟᱞᱟᱛᱮ ᱥᱟᱱᱟᱢ ᱠᱚᱜᱮ ᱥᱟᱱᱛᱟᱲ ᱡᱟᱹᱛᱤ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱜᱮ ᱛᱮᱦᱮᱧᱟᱜ ᱠᱩᱠᱞᱤ ᱨᱚᱯᱚᱲ ᱫᱚ ᱱᱚᱰᱮ ᱜᱮᱞᱤᱧ ᱢᱩᱪᱟᱹᱫ ᱠᱮᱫᱟ᱾ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱥᱟᱱᱟᱢ ᱫᱤᱥᱚᱢ ᱨᱮ ᱭᱩ ᱵᱟᱵᱟ ᱛᱟᱠᱚ, ᱥᱟᱱᱟᱢ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱢᱟ ᱡᱚᱦᱟᱨ ᱜᱮ᱾